ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱥᱟᱱᱛᱟᱲ ᱥᱟᱶᱛᱟ ᱥᱮᱨᱣᱟ ᱨᱮᱱᱟᱜ ᱵᱟᱯᱞᱟ ᱤᱫᱤ ᱠᱟᱛᱮ ᱠᱟᱛᱷᱟ ᱠᱚ᱾ ᱢᱟ ᱛᱚᱵᱮ ᱯᱷᱮᱰ ᱠᱷᱚᱱᱟᱜ ᱢᱩᱪᱟᱹᱫ ᱫᱷᱟᱹᱵᱤᱡ ᱢᱤᱫ ᱢᱚᱱᱮ ᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝ ᱵᱚᱱ ᱟᱭᱩᱢᱟᱹᱱ ᱫᱟᱲᱮᱭᱟᱜᱼᱟ᱾ ᱟᱨ ᱵᱷᱤᱰᱤᱭᱳ ᱡᱩᱫᱤ ᱵᱚᱱ ᱠᱩᱥᱤᱭᱟᱜᱼᱟ, ᱞᱟᱭᱤᱠ ᱥᱮᱭᱟᱨ ᱫᱚ ᱟᱞᱚ ᱵᱚᱱ ᱦᱤᱲᱤᱧ ᱢᱟ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱢᱤᱫ ᱠᱚᱲᱟ ᱢᱤᱫ ᱠᱩᱲᱤ ᱚᱱᱮ ᱛᱤᱨᱤ ᱯᱩᱨᱩᱥ ᱞᱮᱠᱟ ᱛᱮᱠᱚ ᱡᱚᱲᱟ ᱢᱤᱫ ᱞᱮᱠᱤᱱ ᱠᱷᱟᱱ ᱚᱱᱟ ᱫᱚ ᱵᱟᱯᱞᱟ ᱠᱚ ᱢᱮᱛᱟᱜ ᱠᱟᱱᱟ᱾ ᱥᱟᱱᱛᱟᱲ ᱦᱚᱲ ᱠᱚᱣᱟᱜ ᱵᱟᱯᱞᱟ ᱫᱚ ᱯᱟᱹᱦᱤᱞ ᱧᱚᱜ ᱨᱮᱫᱚ ᱯᱚᱱ ᱟᱱᱟ ᱦᱟᱹᱴᱤᱧ ᱛᱮ ᱦᱟᱹᱴᱤᱧ ᱛᱟᱦᱮᱸ ᱠᱟᱱᱟ᱾ ᱚᱱᱟ ᱠᱚᱫᱚ ᱦᱩᱭᱩᱜ ᱠᱟᱱᱟ ᱫᱩᱣᱟᱹᱨ ᱵᱟᱯᱞᱟ, ᱴᱩᱢᱠᱤ ᱫᱤᱯᱤᱞ, ᱚᱨ ᱤᱛᱩᱫ ᱟᱨ ᱠᱚᱸᱰᱮᱞ ᱧᱟᱯᱟᱢ᱾ ᱛᱟᱭᱚᱢ ᱛᱟᱭᱚᱢ ᱛᱮ ᱩᱱᱠᱩ ᱫᱚ ᱟᱨᱦᱚᱸ ᱯᱮ ᱞᱮᱠᱟᱱᱟᱜ ᱦᱟᱹᱴᱤᱧ ᱠᱚ ᱥᱟᱨᱥᱟᱣ ᱠᱮᱫᱼᱟ᱾ ᱚᱱᱟ ᱠᱚᱫᱚ ᱦᱩᱭᱩᱜ ᱠᱟᱱᱟ ᱜᱷᱟᱨᱫᱤ ᱡᱟᱶᱟᱭ ᱵᱟᱯᱞᱟ, ᱥᱟᱸᱜᱷᱟ ᱵᱟᱯᱞᱟ ᱟᱨ ᱠᱤᱨᱤᱧ ᱡᱟᱶᱟᱭ ᱵᱟᱯᱞᱟ᱾ ᱚᱱᱟ ᱞᱮᱠᱟᱛᱮ ᱞᱟᱹᱭ ᱜᱟᱱᱚᱜᱼᱟ, ᱥᱟᱱᱛᱟᱲ ᱦᱚᱲ ᱠᱚᱣᱟᱜ ᱵᱟᱯᱞᱟ ᱫᱚ ᱮᱭᱟᱭ ᱦᱟᱹᱴᱤᱧ ᱛᱮ ᱦᱟᱹᱴᱤᱧ ᱟᱠᱟᱱᱟ᱾ ᱚᱨ ᱤᱛᱩᱫ ᱦᱟᱹᱴᱤᱧᱟᱜ ᱠᱟᱹᱢᱤ ᱫᱚ ᱯᱟᱹᱦᱤᱞ ᱧᱚᱜ ᱨᱮᱫᱚ ᱡᱳᱨ ᱛᱮᱠᱚ ᱠᱟᱹᱢᱤᱭᱮᱫ ᱛᱟᱦᱮᱸᱫ᱾ ᱚᱠᱚᱭ ᱜᱮᱠᱚ ᱠᱩᱥᱤᱭᱟᱠᱚᱣᱟ, ᱩᱱᱠᱩ ᱫᱚ ᱡᱳᱨ ᱠᱟᱛᱮᱫ ᱠᱚ ᱤᱛᱩᱫ ᱟᱠᱚ ᱛᱮ ᱟᱨ ᱠᱚ ᱚᱨ ᱟᱹᱜᱩ ᱠᱚ ᱛᱟᱦᱮᱸᱫ᱾ ᱛᱟᱭᱚᱢ ᱛᱟᱭᱚᱢ ᱛᱮ ᱚᱱᱟ ᱫᱚᱠᱚ ᱟᱹᱨᱩ ᱯᱷᱮᱨᱟᱣ ᱠᱮᱫ ᱛᱮ ᱚᱱᱮ ᱱᱟᱯᱟᱭ ᱚᱠᱚᱡ ᱛᱮ ᱠᱟᱹᱢᱤ ᱛᱟᱞᱟᱛᱮ ᱜᱟᱱ ᱦᱚᱪᱚ ᱨᱮᱱᱟᱜ ᱩᱱ ᱫᱚ ᱤᱛᱩᱫ ᱵᱟᱝ ᱠᱟᱛᱮ ᱚᱨ ᱛᱮᱫ ᱠᱚ ᱫᱚᱦᱚ ᱠᱮᱫᱼᱟ᱾ ᱠᱩᱥᱤ ᱠᱩᱥᱟᱹᱞ ᱞᱮᱱ ᱠᱷᱟᱱ ᱠᱚ ᱚᱨ ᱛᱮ ᱱᱟᱯᱟᱭ ᱚᱠᱚᱡ ᱛᱮ ᱟᱹᱜᱩ ᱨᱮᱱᱟᱜ ᱥᱟᱶᱛᱟ ᱨᱮ ᱢᱤᱫᱴᱟᱝ ᱱᱤᱭᱚᱢ ᱠᱚ ᱛᱚᱞ ᱠᱮᱫᱼᱟ᱾ ᱱᱤᱛᱚᱜ ᱫᱚᱵᱚᱱ ᱟᱸᱡᱚᱢ ᱞᱮᱜᱮ ᱵᱟᱯᱞᱟ ᱡᱚᱲᱟᱣ ᱠᱟᱹᱢᱤ ᱦᱚᱨᱟ᱾ ᱠᱚᱸᱰᱮᱞ ᱧᱟᱯᱟᱢ ᱟᱨ ᱠᱤᱨᱤᱧ ᱡᱟᱶᱟᱭ ᱵᱟᱯᱞᱟ ᱵᱮᱜᱚᱨ ᱮᱴᱟᱜᱟᱜ ᱟᱨᱦᱚᱸ ᱢᱚᱬᱮ ᱞᱮᱠᱟᱱᱟᱜ ᱵᱟᱯᱞᱟ ᱡᱚᱲᱟᱣ ᱞᱟᱹᱜᱤᱫ ᱛᱮᱫᱚ ᱞᱟᱦᱟ ᱫᱚ ᱠᱩᱲᱤ ᱜᱤᱫᱽᱨᱟᱹ ᱠᱚ ᱪᱤᱭᱟᱹ ᱧᱟᱢ ᱠᱚᱣᱟ᱾ ᱚᱱᱟ ᱛᱟᱭᱱᱚᱢ ᱠᱟᱛᱷᱟ ᱤᱫᱤ ᱟᱹᱜᱩ ᱞᱟᱹᱜᱤᱫ ᱥᱮ ᱠᱟᱛᱷᱟ ᱵᱷᱤᱲᱟᱹᱣ ᱞᱟᱹᱜᱤᱫ ᱛᱮ ᱢᱤᱫᱴᱟᱝ ᱦᱚᱲ ᱠᱚ ᱥᱟᱵᱮᱭᱟ᱾ ᱩᱱᱤ ᱫᱚᱠᱚ ᱢᱮᱛᱟᱭ ᱠᱟᱱᱟ ᱨᱟᱭᱵᱟᱨᱤᱡ᱾ ᱩᱱᱤ ᱜᱮ ᱵᱟᱱᱟᱨ ᱯᱟᱦᱴᱟ ᱨᱮᱱᱟᱜ ᱠᱟᱛᱷᱟ ᱠᱚ ᱤᱫᱤ ᱟᱹᱜᱩᱭᱟ᱾ ᱚᱲᱟᱜ ᱡᱚᱲᱟᱣ ᱨᱮᱫᱚ ᱞᱟᱦᱟ ᱫᱚ ᱠᱚᱲᱟ ᱯᱟᱦᱴᱟ ᱨᱮᱱ ᱜᱮ ᱯᱟᱹᱣᱲᱤ ᱫᱚᱠᱚ ᱜᱤᱰᱤᱭᱟ᱾ ᱚᱱᱟ ᱛᱟᱭᱚᱢ ᱠᱩᱲᱤ ᱚᱲᱟᱜ ᱨᱮᱱ ᱦᱚᱲ ᱠᱚ ᱡᱟᱶᱟᱭ ᱧᱮᱧᱮᱞ ᱠᱚ ᱪᱟᱞᱟᱜᱼᱟ᱾ ᱵᱟᱹᱦᱩ ᱡᱟᱶᱟᱭ ᱧᱮᱧᱮᱞ ᱫᱚ ᱡᱚᱲ ᱡᱚᱲ ᱠᱚ ᱪᱟᱞᱟᱜᱼᱟ᱾ ᱡᱟᱶᱟᱭ ᱚᱲᱟᱜ ᱨᱮ ᱛᱤᱱ ᱡᱚᱲ ᱠᱚ ᱪᱟᱞᱟᱜᱼᱟ, ᱵᱟᱹᱦᱩ ᱚᱲᱟᱜ ᱨᱮᱱ ᱫᱚ ᱚᱱᱟ ᱠᱷᱚᱱᱟᱜ ᱢᱤᱫ ᱵᱟᱨ ᱡᱚᱲ ᱡᱟᱹᱥᱛᱤ ᱠᱚ ᱪᱟᱞᱟᱜᱼᱟ᱾ ᱱᱚᱣᱟ ᱜᱮ ᱱᱤᱭᱟᱢ ᱫᱚ ᱠᱟᱱᱟ᱾ ᱚᱠᱟ ᱪᱟᱸᱫᱚ ᱧᱮᱞ ᱧᱮᱯᱮᱞ ᱠᱚ ᱮᱛᱚᱦᱚᱵᱟ, ᱚᱱᱟ ᱪᱟᱸᱫᱚ ᱵᱷᱤᱛᱨᱤ ᱨᱮᱜᱮ ᱚᱱᱟ ᱠᱟᱹᱢᱤ ᱫᱚᱠᱚ ᱯᱩᱨᱟᱹᱣᱟ᱾ ᱧᱮᱞ ᱧᱮᱯᱮᱞ ᱥᱟᱨ ᱥᱟᱹᱜᱩᱱ ᱞᱟᱹᱜᱤᱫ ᱛᱮ ᱪᱟᱸᱫᱚ ᱫᱚ ᱵᱟᱝ ᱠᱚ ᱵᱟᱨ ᱦᱟᱹᱴᱤᱧ ᱦᱚᱪᱚ ᱟᱭᱟ᱾ ᱯᱟᱹᱛᱭᱟᱹᱣ ᱢᱮᱱᱟᱜᱼᱟ, ᱱᱚᱣᱟ ᱛᱮᱫᱚ ᱥᱟᱹᱜᱩᱱ ᱦᱚᱸ ᱵᱟᱹᱲᱤᱡ ᱫᱟᱲᱮᱭᱟᱜᱼᱟ᱾ ᱱᱤᱛᱚᱜ ᱫᱚᱵᱚᱱ ᱟᱸᱡᱚᱢ ᱞᱮᱜᱮ ᱫᱩᱣᱟᱹᱨ ᱵᱟᱯᱞᱟ ᱨᱮᱱᱟᱜ ᱥᱟᱨ ᱥᱟᱹᱜᱩᱱ ᱠᱟᱹᱢᱤ ᱦᱚᱨᱟ᱾ ᱱᱮᱰᱟ ᱜᱚᱴᱟ ᱟᱠᱟᱱ ᱫᱤᱱ ᱜᱚᱱ ᱦᱤᱞᱳᱜ ᱠᱚᱲᱟ ᱥᱮ ᱠᱩᱲᱤ ᱨᱮᱱ ᱟᱭᱳ ᱵᱟᱵᱟ ᱟᱨ ᱵᱟᱝ ᱜᱟᱹᱞᱤᱢ ᱠᱚ ᱥᱟᱹᱜᱩᱱ ᱧᱮᱞ ᱞᱟᱹᱜᱤᱫ ᱛᱮ ᱫᱷᱚᱨᱚᱢ ᱫᱤᱥᱟᱹ ᱠᱟᱛᱮ ᱢᱤᱫ ᱞᱚᱴᱟ ᱫᱟᱜ ᱵᱷᱤᱛᱟᱹᱨ ᱚᱲᱟᱜ ᱨᱮ ᱚᱠᱟᱨᱮ ᱥᱚᱨᱟᱵᱚᱨᱟ ᱚᱱᱠᱟ ᱵᱟᱹᱱᱩᱜ ᱟᱠᱟᱫᱟ, ᱚᱸᱰᱮ ᱠᱚ ᱫᱚᱦᱚ ᱦᱚᱴᱚ ᱠᱟᱜᱼᱟ᱾ ᱞᱚᱴᱟ ᱫᱟᱜ ᱨᱮ ᱵᱟᱨᱭᱟ ᱰᱚᱜᱚᱨ ᱵᱟᱦᱟ ᱠᱚ ᱪᱟᱰᱚ ᱦᱚᱴᱚ ᱠᱟᱜᱼᱟ᱾ ᱩᱰᱩᱠ ᱚᱠᱛᱚ ᱚᱲᱟᱜ ᱨᱮᱱ ᱵᱚᱸᱜᱟ ᱵᱩᱨᱩ ᱠᱚᱠᱚ ᱧᱩᱢ ᱦᱚᱴᱚ ᱠᱟᱠᱚᱣᱟ᱾ ᱥᱟᱹᱜᱩᱱ ᱠᱟᱹᱢᱤ ᱨᱮ ᱟᱞᱚ ᱵᱟᱹᱲᱤᱡ ᱚᱥᱟᱹᱜᱩᱱᱚᱜ ᱢᱟ, ᱚᱱᱟ ᱠᱚᱠᱚ ᱚᱬᱦᱮ ᱦᱚᱴᱚ ᱠᱟᱜᱼᱟ᱾ ᱚᱠᱚᱭ ᱠᱚᱫᱚ ᱫᱷᱚᱨᱚᱢ ᱧᱩᱛᱩᱢ ᱛᱮ ᱯᱮᱨᱮᱡ ᱞᱚᱴᱟ ᱫᱟᱜ ᱫᱚᱲᱚᱢ ᱠᱟᱛᱮ ᱚᱱᱟ ᱯᱷᱮᱰ ᱨᱮ ᱠᱟᱹᱴᱤᱡ ᱥᱟᱦᱟ ᱥᱟᱦᱟ ᱵᱟᱨ ᱴᱷᱮᱱ ᱦᱳᱲᱳ ᱠᱚᱠᱚ ᱪᱩᱨᱩᱡ ᱦᱚᱴᱚ ᱠᱟᱜᱼᱟ, ᱩᱨᱜᱤᱞ ᱦᱚᱴᱚ ᱠᱟᱜᱼᱟ᱾ ᱚᱱᱟ ᱠᱚᱫᱚ ᱡᱟᱦᱟᱱᱟᱜ ᱛᱟᱱᱟᱜ ᱛᱮ ᱦᱟᱹᱨᱩᱵ ᱮᱥᱮᱫ ᱦᱚᱴᱚ ᱠᱟᱜ ᱦᱚᱸ ᱜᱟᱱᱚᱜ ᱜᱮᱭᱟ᱾ ᱟᱫᱚ ᱩᱱᱠᱤᱱ ᱟᱭᱳ ᱵᱟᱵᱟ ᱥᱮ ᱜᱟᱹᱞᱤᱢ ᱠᱤᱱ ᱤᱱᱟᱹ ᱦᱤᱞᱳᱜ ᱫᱚ ᱟᱹᱰᱤ ᱧᱩᱛ ᱧᱩᱛ ᱛᱮ ᱟᱛᱳ ᱨᱮᱱ ᱡᱟᱦᱟᱸᱭ ᱠᱚ ᱦᱚᱲᱟᱜ ᱢᱮᱫ ᱨᱮ ᱟᱞᱚ ᱠᱤᱱ ᱯᱟᱲᱟᱜ ᱢᱟ, ᱚᱱᱠᱟ ᱞᱮᱠᱟ ᱠᱟᱛᱮ ᱟᱛᱳ ᱨᱮᱱᱟᱜ ᱥᱤᱢᱟᱹ ᱠᱤᱱ ᱯᱟᱨᱚᱢ ᱪᱟᱞᱟᱜᱼᱟ᱾ ᱥᱟᱶᱛᱮᱱ ᱠᱚ ᱦᱚᱲ ᱠᱚᱫᱚ ᱵᱮᱲᱟ ᱠᱟᱛᱮ ᱠᱚ ᱩᱰᱩᱠ ᱪᱟᱞᱟᱜᱼᱟ᱾ ᱟᱫᱚ ᱚᱱᱮ ᱞᱟᱦᱟ ᱨᱮᱜᱮ ᱠᱚ ᱜᱟᱞᱢᱟᱨᱟᱣ ᱜᱚᱴᱟ ᱠᱟᱜ ᱴᱷᱟᱶ ᱨᱮ ᱮᱴᱟᱜ ᱢᱟᱹᱦᱡᱟᱹ ᱨᱮ ᱧᱟᱯᱟᱢ ᱢᱤᱫ ᱠᱟᱛᱮ ᱥᱟᱱᱟᱢ ᱠᱚᱜᱮ ᱟᱫᱚ ᱚᱱᱮ ᱱᱟᱣᱟ ᱯᱮᱲᱟ ᱚᱲᱟᱜ ᱥᱮᱫ ᱠᱚ ᱢᱚᱦᱰᱟᱜᱼᱟ᱾ ᱟᱛᱳ ᱨᱮ ᱱᱟᱣᱟ ᱯᱮᱲᱟ ᱠᱚ ᱵᱚᱞᱚᱱ ᱚᱠᱛᱚ ᱡᱟᱦᱟᱱᱟᱜ ᱵᱟᱝ ᱠᱚ ᱴᱷᱟᱜ ᱴᱷᱚᱜᱟ, ᱞᱩᱜᱽᱲᱤᱡ ᱞᱟᱯᱚᱜ ᱛᱟᱥᱮ ᱨᱮ ᱵᱟᱝ ᱠᱚ ᱫᱚᱦᱚ ᱠᱟᱜᱼᱟ, ᱪᱩᱞᱦᱟᱹ ᱨᱮ ᱥᱮᱸᱜᱮᱞ ᱵᱟᱝ ᱠᱚ ᱩᱥᱠᱩᱨᱚᱜᱼᱟ, ᱮᱠᱮᱱ ᱴᱷᱤᱞᱤ ᱵᱟᱝ ᱠᱚ ᱧᱮᱞ ᱦᱚᱪᱚ ᱠᱚᱣᱟ, ᱮᱢᱟᱱ ᱮᱢᱟᱱ ᱱᱚᱝᱠᱟᱱᱟᱜ᱾ ᱢᱤᱫ ᱠᱟᱛᱷᱟ ᱛᱮ ᱵᱟᱝ ᱥᱟᱹᱜᱩᱱ ᱞᱮᱠᱟᱱᱟᱜ ᱪᱮᱫ ᱦᱚᱸ ᱜᱮ ᱚᱱᱠᱟᱱ ᱚᱠᱛᱚ ᱨᱮ ᱩᱱᱠᱩᱣᱟᱜ ᱢᱮᱫ ᱥᱟᱢᱟᱝ ᱠᱚᱨᱮ ᱟᱞᱚ ᱟᱫᱷᱲᱟᱜ ᱢᱟ ᱵᱟᱲᱮ᱾ ᱯᱚᱱ ᱠᱟᱴᱟ ᱜᱚᱡ ᱡᱤᱭᱟᱹᱞᱤ ᱧᱮᱞ ᱫᱚ ᱵᱟᱝ ᱥᱟᱹᱜᱩᱱ ᱨᱮᱱᱟᱜ ᱪᱤᱛᱟᱹᱨ ᱠᱟᱱᱟ᱾ ᱩᱱᱠᱩ ᱜᱚᱡ ᱡᱤᱭᱟᱹᱞᱤ ᱧᱮᱞ ᱫᱚ ᱵᱟᱝ ᱥᱟᱹᱜᱩᱱ ᱨᱮᱱᱟᱜ ᱩᱱᱩᱫᱩᱜ ᱠᱟᱱᱟ᱾ ᱢᱮᱱᱠᱷᱟᱱ ᱥᱟᱹᱜᱩᱱ ᱠᱟᱹᱢᱤ ᱟᱹᱛᱨᱤ ᱚᱠᱛᱚ ᱜᱚᱡ ᱢᱟᱹᱱᱢᱤ ᱧᱮᱞ ᱫᱚ ᱟᱹᱰᱤ ᱜᱮ ᱥᱟᱹᱜᱩᱱᱟ᱾ ᱱᱟᱣᱟ ᱯᱮᱲᱟ ᱠᱚᱫᱚ ᱟᱛᱳ ᱨᱮᱱ ᱡᱚᱜᱽ ᱢᱟᱹᱡᱷᱤ ᱜᱚᱰᱮᱛ ᱟᱛᱮ ᱠᱚ ᱫᱟᱨᱟᱢ ᱥᱟᱢᱵᱟᱣ ᱠᱚᱣᱟ᱾ ᱯᱮᱲᱟ ᱠᱚᱠᱚ ᱵᱚᱞᱚᱭᱮᱱᱟ᱾ ᱟᱫᱚ ᱫᱩᱲᱩᱵ ᱦᱚᱪᱚ ᱠᱟᱛᱮ ᱞᱚᱴᱟ ᱫᱟᱜ ᱠᱚᱠᱚ ᱩᱰᱩᱠ ᱟᱠᱚ ᱛᱮ ᱞᱟᱦᱟ ᱫᱚ ᱟᱛᱳ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ ᱟᱨ ᱚᱲᱟᱜ ᱨᱮᱱ ᱦᱚᱲ ᱠᱚᱠᱚ ᱜᱚᱰ ᱡᱚᱦᱟᱨᱟ᱾ ᱩᱱ ᱨᱮᱜᱮ ᱠᱚᱲᱟ ᱦᱚᱯᱚᱱ ᱯᱟᱦᱴᱟ ᱨᱮᱫᱚ ᱥᱮᱸᱜᱮᱞ ᱥᱟᱠᱟᱢ ᱫᱚᱠᱛᱟ ᱠᱚᱦᱚᱸ ᱠᱚ ᱥᱩᱨ ᱟᱠᱚᱣᱟ᱾ ᱱᱟᱣᱟ ᱯᱮᱲᱟ ᱠᱚ ᱫᱩᱲᱩᱵ ᱠᱚ ᱞᱟᱹᱜᱤᱫ ᱛᱮᱫᱚ ᱱᱟᱯᱟᱭ ᱯᱟᱨᱠᱚᱢ ᱠᱚᱠᱚ ᱵᱮᱞ ᱟᱠᱚᱣᱟ᱾ ᱚᱱᱟ ᱯᱟᱨᱠᱚᱢ ᱠᱚᱨᱮ ᱫᱚ ᱛᱮᱧ ᱠᱚᱨᱮ ᱦᱚᱸ ᱟᱞᱚ ᱮᱛᱚᱢ ᱠᱚᱜ ᱢᱟ ᱵᱟᱲᱮ᱾ ᱚᱱᱟ ᱠᱚ ᱛᱟᱭᱱᱚᱢ ᱟᱫᱚ ᱵᱟᱹᱦᱩ ᱥᱮ ᱡᱟᱶᱟᱭ ᱠᱚ ᱩᱰᱩᱠᱮᱭᱟ᱾ ᱵᱟᱹᱦᱩ ᱡᱟᱶᱟᱭ ᱩᱰᱩᱠ ᱚᱠᱛᱚ ᱢᱤᱫᱴᱟᱝ ᱜᱚᱲᱚᱭᱤᱡ ᱮ ᱛᱟᱦᱮᱱᱟ᱾ ᱞᱚᱴᱟ ᱫᱟᱜ ᱥᱩᱨ ᱠᱟᱛᱮ ᱯᱮᱲᱟ ᱠᱚ ᱴᱷᱮᱱ ᱠᱤᱱ ᱜᱚᱰ ᱯᱩᱨᱟᱹᱣ ᱞᱮᱠᱷᱟᱱ ᱜᱮ ᱟᱫᱚ ᱩᱱᱠᱤᱱ ᱫᱚ ᱚᱲᱟᱜ ᱛᱮᱠᱤᱱ ᱵᱚᱞᱚᱱᱟ᱾ ᱯᱮᱲᱟ ᱠᱚᱦᱚᱸ ᱧᱮᱞ ᱵᱟᱲᱟ ᱠᱟᱛᱮ ᱟᱫᱚ ᱵᱟᱦᱨᱮ ᱥᱮᱫ ᱨᱮ ᱩᱰᱩᱠ ᱠᱟᱛᱮ ᱟᱯᱟᱱ ᱟᱹᱯᱤᱱ ᱢᱩᱫᱽᱨᱮ ᱠᱩᱞᱤ ᱠᱩᱯᱞᱤ ᱞᱟᱹᱜᱤᱫ ᱛᱮᱠᱚ ᱡᱟᱣᱨᱟᱜᱼᱟ᱾ ᱚᱱᱟ ᱫᱚᱠᱚ ᱢᱮᱛᱟᱜ ᱠᱟᱱᱟ ᱠᱩᱢᱵᱟᱹ, ᱱᱮᱛᱟᱨ ᱫᱚᱠᱚ ᱢᱮᱛᱟᱜ ᱠᱟᱱᱟ ᱵᱮᱸᱜᱟᱲ ᱠᱚᱪᱟ᱾ ᱚᱱᱟ ᱠᱩᱢᱵᱟᱹ ᱨᱮ ᱠᱩᱥᱤᱭᱮᱱᱟ ᱠᱚ ᱢᱮᱱᱛᱮ ᱜᱚᱴᱟᱭᱮᱱ ᱠᱷᱟᱱ ᱟᱫᱚ ᱫᱚᱦᱲᱟ ᱛᱮ ᱚᱲᱟᱜ ᱠᱚ ᱵᱚᱞᱚ ᱨᱩᱣᱟᱹᱲᱚᱜᱼᱟ᱾ ᱦᱟᱱᱮ ᱥᱩᱨᱟᱜ ᱠᱚ ᱛᱟᱦᱮᱸ ᱠᱚ ᱞᱚᱴᱟ ᱫᱟᱜ ᱩᱱᱫᱚ ᱟᱫᱚ ᱚᱛ ᱨᱮᱠᱚ ᱦᱤᱨᱤᱡᱟ᱾ ᱤᱱᱟᱹ ᱠᱷᱟᱱ ᱜᱮ ᱟᱫᱚ ᱩᱱᱠᱩ ᱱᱟᱣᱟ ᱯᱮᱲᱟ ᱠᱚᱫᱚ ᱡᱟᱸᱜᱟ ᱠᱚᱠᱚ ᱟᱹᱨᱩᱵ ᱠᱚᱣᱟ᱾ ᱩᱱ ᱨᱮᱫᱚ ᱞᱚᱴᱟ ᱫᱟᱜ ᱟᱱᱛᱮ ᱛᱷᱟᱹᱨᱤ ᱪᱮᱛᱟᱱ ᱨᱮ ᱡᱟᱸᱜᱟ ᱠᱚ ᱟᱹᱨᱩᱵ ᱯᱷᱟᱨᱪᱟ ᱠᱚᱣᱟ᱾ ᱯᱮᱲᱟ ᱠᱚᱣᱟᱜ ᱡᱟᱸᱜᱟ ᱟᱹᱨᱩᱵ ᱯᱷᱟᱨᱪᱟ ᱠᱚ ᱨᱮᱱᱟᱜ ᱫᱟᱜ ᱫᱚ ᱦᱟᱸᱰᱮ ᱱᱟᱰᱮ ᱵᱟᱝ ᱠᱚ ᱟᱨᱮᱡ ᱜᱤᱰᱤ ᱠᱟᱜᱼᱟ᱾ ᱟᱹᱨᱩᱵ ᱛᱟᱭᱱᱚᱢ ᱡᱷᱚᱛᱚᱢ ᱦᱚᱲᱟᱜ ᱡᱟᱸᱜᱟ ᱠᱚᱜᱮ ᱜᱟᱢᱪᱷᱟ ᱛᱮ ᱡᱚᱫ ᱯᱷᱟᱨᱪᱟ ᱠᱟᱜ ᱦᱩᱭᱩᱜᱼᱟ᱾ ᱚᱱᱟ ᱛᱟᱭᱱᱚᱢ ᱟᱫᱚ ᱫᱟᱜ ᱠᱚ ᱧᱩ ᱦᱚᱪᱚ ᱠᱚᱣᱟ᱾ ᱱᱤᱭᱟᱹ ᱠᱷᱟᱱ ᱜᱮ ᱠᱩᱥᱤ ᱠᱩᱥᱟᱹᱞ ᱵᱟᱠᱷᱨᱟ ᱛᱮ ᱠᱟᱹᱢᱤ ᱫᱚ ᱟᱫᱚ ᱢᱩᱪᱟᱹᱫᱚᱜᱼᱟ᱾ ᱱᱤᱛᱚᱜ ᱫᱚᱵᱚᱱ ᱟᱸᱡᱚᱢ ᱞᱮᱜᱮ ᱦᱚᱨᱚᱜ ᱪᱤᱱ ᱥᱮ ᱢᱟᱞᱟ ᱪᱚᱱᱫᱚᱱ᱾ ᱯᱮᱲᱟ ᱠᱚᱫᱚ ᱫᱟᱜ ᱠᱚ ᱧᱩ ᱵᱟᱲᱟ ᱠᱟᱛᱮ ᱠᱩᱥᱤᱭᱟᱠᱟᱫᱮ ᱠᱚ ᱵᱟᱹᱦᱩ ᱥᱮ ᱡᱟᱶᱟᱭ, ᱩᱱᱫᱚ ᱟᱫᱚ ᱦᱚᱨᱚᱜ ᱪᱤᱱ ᱥᱮ ᱢᱟᱞᱟ ᱪᱚᱱᱫᱚᱱ ᱦᱚᱴᱚ ᱠᱟᱭᱟ ᱠᱚ᱾ ᱯᱮᱲᱟ ᱠᱚ ᱛᱷᱟᱨᱮ ᱛᱷᱟᱨ ᱨᱟᱪᱟ ᱨᱮ ᱯᱟᱹᱴᱭᱟᱹ ᱪᱮᱛᱟᱱ ᱨᱮᱠᱚ ᱫᱩᱲᱩᱵᱼᱟ᱾ ᱵᱟᱹᱦᱩ ᱥᱮ ᱡᱟᱶᱟᱭ ᱡᱟᱦᱟᱸᱭ ᱜᱮ ᱚᱱᱮ ᱢᱤᱫᱴᱟᱝ ᱥᱟᱶᱛᱮᱱᱤᱡ ᱦᱚᱲ ᱟᱛᱮ ᱠᱚ ᱩᱰᱩᱠ ᱦᱤᱡᱩᱜᱼᱟ᱾ ᱟᱫᱚ ᱢᱤᱫ ᱢᱩᱪᱟᱹᱫ ᱠᱷᱚᱱᱟᱜ ᱩᱱᱤ ᱵᱟᱹᱦᱩ ᱥᱮ ᱡᱟᱶᱟᱭ ᱜᱚᱰ ᱤᱫᱤᱭᱮ ᱚᱠᱛᱮ ᱡᱷᱚᱛᱚᱢ ᱦᱚᱲ ᱜᱮ ᱩᱱᱤ ᱠᱚ ᱥᱟᱵ ᱫᱩᱲᱩᱵ ᱠᱟᱛᱮ ᱦᱚᱵᱚᱨᱮᱭᱟ ᱠᱚ, ᱥᱩᱱᱩᱢ ᱥᱟᱥᱟᱝ ᱠᱚ ᱚᱡᱚᱜᱮᱭᱟ, ᱪᱚᱜ ᱟᱭᱟ ᱠᱚ ᱟᱨ ᱡᱟᱦᱟᱱᱟᱜ ᱠᱚᱠᱚ ᱮᱢᱟᱭᱟ᱾ ᱡᱟᱦᱟᱸᱭ ᱦᱟᱱᱦᱟᱨᱮ ᱦᱩᱭᱩᱜ ᱞᱟᱹᱜᱤᱫᱚᱜ ᱠᱟᱱᱟ, ᱩᱱᱤ ᱫᱚ ᱦᱚᱴᱚᱜ ᱨᱮ ᱵᱮᱞ ᱢᱟᱞᱟ, ᱰᱟᱸᱰᱟ ᱨᱮ ᱰᱚᱨᱟ ᱟᱨᱟᱣ ᱠᱟᱛᱮ ᱠᱤᱢᱤᱱ ᱥᱮ ᱡᱟᱶᱟᱭ ᱜᱚᱢᱠᱮ ᱫᱚ ᱦᱚᱨᱚᱜ ᱪᱤᱱᱤᱭᱟ᱾ ᱛᱤ ᱠᱟᱹᱴᱩᱵ ᱠᱚᱨᱮ ᱢᱩᱫᱟᱹᱢ ᱦᱚᱸᱠᱚ ᱦᱚᱨᱚᱜ ᱟᱠᱚ ᱜᱮᱭᱟ᱾ ᱱᱟᱣᱟ ᱞᱩᱜᱽᱲᱤᱡ ᱛᱮᱠᱚ ᱫᱷᱩᱛᱤ ᱵᱟᱸᱫᱮ ᱦᱚᱪᱚ ᱠᱚᱣᱟ, ᱟᱨᱟᱜ ᱯᱟᱹᱲ ᱫᱷᱩᱛᱤ ᱥᱟᱹᱲᱤ᱾ ᱚᱱᱠᱟ ᱠᱟᱛᱮ ᱡᱷᱚᱛᱚᱢ ᱦᱚᱲ ᱜᱮ ᱩᱱᱤ ᱵᱟᱹᱦᱩ ᱥᱮ ᱡᱟᱶᱟᱭ ᱜᱚᱰ ᱯᱩᱨᱟᱹᱣ ᱠᱚ ᱠᱷᱟᱱ ᱜᱮ ᱚᱱᱟ ᱠᱟᱹᱢᱤ ᱫᱚ ᱪᱷᱤᱰᱟᱹᱜᱼᱟ᱾ ᱦᱚᱨᱚᱜ ᱪᱤᱱ ᱠᱟᱹᱢᱤ ᱠᱚ ᱦᱩᱭ ᱥᱟᱹᱛ ᱮᱱ ᱠᱷᱟᱱ ᱜᱮ ᱟᱫᱚ ᱱᱟᱣᱟ ᱯᱮᱲᱟ ᱠᱚ ᱛᱩᱯᱩᱱ ᱠᱚ ᱤᱫᱤ ᱠᱚᱣᱟ ᱵᱟᱞᱟᱭ ᱥᱮᱨᱮᱧ ᱛᱟᱞᱟᱛᱮ᱾ ᱤᱱᱟᱹ ᱦᱤᱞᱳᱜ ᱠᱷᱚᱱ ᱜᱮ ᱟᱫᱚ ᱵᱟᱯᱞᱟ ᱨᱚᱢᱚᱡᱽ ᱫᱚᱠᱚ ᱛᱟᱨᱠᱟᱣᱟ᱾ ᱛᱩᱯᱩᱱ ᱠᱷᱚᱱ ᱟᱹᱜᱩ ᱠᱟᱛᱮ ᱟᱫᱚ ᱱᱟᱣᱟ ᱯᱮᱲᱟ ᱠᱚᱠᱚ ᱡᱚᱢ ᱧᱩ ᱦᱚᱪᱚ ᱠᱚᱣᱟ᱾ ᱤᱱᱟᱹ ᱛᱟᱭᱚᱢ ᱟᱫᱚ ᱯᱮᱲᱟ ᱠᱚ ᱵᱤᱫᱟᱹᱭ ᱠᱚᱨᱮᱱᱟᱜ ᱠᱚ ᱛᱳᱲᱡᱳᱲᱟ᱾ ᱱᱟᱣᱟ ᱯᱮᱲᱟ ᱴᱷᱮᱱ ᱪᱟᱞᱟᱜ ᱨᱮᱫᱚ ᱵᱟᱝ ᱠᱚ ᱵᱟᱥᱟᱜᱼᱟ᱾ ᱵᱟᱞᱟᱭ ᱫᱚᱝ ᱠᱚ ᱥᱮᱨᱮᱧ ᱛᱟᱞᱟᱛᱮ ᱫᱚᱢᱮ ᱠᱚ ᱨᱟᱹᱥᱠᱟᱹ ᱨᱚᱢᱚᱡᱽ ᱛᱮ ᱟᱫᱚ ᱠᱚ ᱵᱤᱫᱟᱹᱭ ᱠᱚᱣᱟ᱾ ᱵᱤᱫᱟᱹᱭ ᱚᱠᱛᱚ ᱛᱤᱨᱞᱟᱹ ᱠᱚᱫᱚ ᱨᱚᱫ, ᱱᱟᱹᱠᱤᱡ ᱟᱨ ᱵᱟᱦᱟ ᱠᱚ ᱦᱚᱨᱚᱜ ᱠᱟᱛᱮ ᱠᱚ ᱵᱤᱫᱟᱹᱭ ᱠᱚᱣᱟ᱾ ᱪᱷᱟᱴᱠᱟ ᱨᱮ ᱵᱟᱱᱟᱨ ᱯᱟᱦᱴᱟ ᱨᱮᱱ ᱦᱚᱲ ᱠᱚᱜᱮ ᱠᱩᱸᱰᱞᱟᱹᱝ ᱛᱮᱠᱚ ᱛᱤᱸᱜᱩᱱᱟ᱾ ᱟᱫᱚ ᱜᱚᱰ ᱡᱚᱦᱟᱨ ᱮᱯᱮᱢ ᱪᱟᱯᱟᱞ ᱠᱟᱛᱮ ᱠᱚ ᱵᱤᱫᱟᱹᱭᱚᱜᱼᱟ᱾ ᱡᱟᱶᱟᱭ ᱥᱮ ᱵᱟᱹᱦᱩ ᱚᱱᱟ ᱵᱤᱫᱟᱹᱭ ᱚᱠᱛᱚ ᱨᱮᱫᱚᱭ ᱛᱟᱦᱮᱱᱟ᱾ ᱯᱟᱹᱦᱤᱞ ᱫᱚ ᱱᱚᱣᱟ ᱫᱚ ᱵᱟᱱᱟᱨ ᱯᱟᱦᱴᱟ ᱥᱟᱨ ᱥᱟᱹᱜᱩᱱ ᱧᱮᱞ ᱛᱟᱭᱱᱚᱢ ᱠᱚ ᱠᱟᱹᱢᱤᱭᱮᱫ ᱛᱟᱦᱮᱸᱫ, ᱢᱮᱱᱠᱷᱟᱱ ᱱᱟᱦᱟᱜ ᱚᱱᱟ ᱫᱚ ᱥᱟᱹᱜᱩᱱ ᱠᱚ ᱧᱟᱢ ᱠᱮᱫ ᱠᱷᱚᱱ ᱜᱮ ᱠᱟᱹᱢᱤ ᱫᱚᱠᱚ ᱪᱷᱤᱰᱟᱹᱣ ᱛᱚᱨᱟᱭᱮᱫ ᱠᱟᱱᱟ᱾ ᱱᱤᱛᱚᱜ ᱫᱚᱵᱚᱱ ᱟᱸᱡᱚᱢᱟ ᱚᱲᱟᱜ ᱨᱮ ᱨᱩᱣᱟᱹᱲ ᱠᱟᱛᱮ ᱥᱟᱨ ᱥᱟᱹᱜᱩᱱ ᱜᱚᱴᱟ᱾ ᱵᱟᱹᱦᱩ ᱡᱟᱶᱟᱭ ᱧᱮᱞ ᱨᱮ ᱡᱷᱚᱛᱚᱢᱟᱜ ᱥᱟᱹᱜᱩᱱ ᱧᱮᱞ ᱠᱟᱛᱮ ᱦᱚᱸ ᱟᱨᱦᱚᱸ ᱢᱤᱫᱴᱟᱝ ᱥᱟᱨ ᱥᱟᱹᱜᱩᱱ ᱠᱚ ᱧᱮᱞᱟ᱾ ᱚᱱᱟ ᱫᱚ ᱦᱟᱱᱮ ᱫᱚᱦᱚ ᱦᱚᱴᱚ ᱟᱠᱟᱱ ᱫᱷᱚᱨᱚᱢ ᱧᱩᱛᱩᱢ ᱛᱮ ᱞᱚᱴᱟ ᱫᱟᱜ ᱨᱮ᱾ ᱞᱚᱴᱟ ᱫᱟᱜ ᱟᱸᱡᱮᱫ ᱟᱠᱟᱱ ᱠᱷᱟᱱ ᱥᱮ ᱯᱮᱨᱮᱡ ᱞᱚᱴᱟ ᱫᱟᱜ ᱛᱟᱞᱟ ᱟᱠᱟᱱ ᱠᱷᱟᱱ ᱚᱱᱟ ᱫᱚ ᱵᱟᱝ ᱥᱟᱹᱜᱩᱱ ᱢᱮᱱᱛᱮ ᱜᱮᱠᱚ ᱥᱟᱵᱟ᱾ ᱦᱟᱱᱮ ᱥᱟᱹᱜᱩᱱ ᱞᱚᱴᱟ ᱫᱟᱜ ᱨᱮ ᱵᱟᱨᱭᱟ ᱰᱚᱜᱚᱨ ᱵᱟᱦᱟ ᱯᱷᱟᱨᱟᱠ ᱯᱷᱟᱨᱟᱠ ᱠᱚ ᱪᱟᱰᱚ ᱦᱚᱴᱚ ᱠᱟᱜ ᱛᱟᱦᱮᱸᱫ᱾ ᱦᱮᱡ ᱠᱟᱛᱮ ᱚᱱᱟ ᱯᱷᱟᱨᱟᱠ ᱨᱮᱠᱚ ᱫᱚᱦᱚ ᱞᱮᱫ ᱦᱚᱴᱚ ᱵᱟᱦᱟ ᱠᱤᱱ ᱡᱮᱯᱮᱫ ᱵᱷᱤᱲᱟᱹᱣ ᱟᱠᱟᱱ ᱠᱚ ᱧᱮᱞ ᱞᱮᱠᱷᱟᱱ ᱚᱱᱟ ᱫᱚ ᱟᱹᱰᱤ ᱜᱮ ᱥᱟᱹᱜᱩᱱ ᱥᱮ ᱟᱹᱰᱤ ᱜᱮ ᱱᱟᱯᱟᱭ ᱢᱮᱱᱛᱮ ᱠᱚ ᱢᱚᱱᱮᱭᱟ᱾ ᱪᱩᱨᱩᱡ ᱦᱚᱴᱚ ᱠᱟᱜ ᱵᱷᱤᱱᱟᱹ ᱵᱷᱤᱱᱟᱹ ᱦᱳᱲᱳ ᱦᱚᱸ ᱢᱤᱫ ᱴᱷᱮᱱ ᱵᱷᱤᱲᱟᱹᱣ ᱠᱚᱜ ᱠᱷᱟᱱ ᱚᱱᱟ ᱫᱚ ᱟᱹᱰᱤ ᱜᱮ ᱱᱟᱯᱟᱭ ᱥᱟᱹᱜᱩᱱ ᱨᱮᱱᱟᱜ ᱱᱤᱥᱟᱹᱱ ᱠᱟᱱᱟ ᱢᱮᱱᱛᱮ ᱜᱮᱠᱚ ᱜᱚᱴᱟᱭᱟ᱾ ᱱᱤᱭᱟᱹ ᱛᱟᱭᱚᱢ ᱟᱫᱚ ᱜᱚᱱᱚᱝ ᱯᱚᱱ ᱠᱟᱛᱷᱟ ᱠᱚ ᱜᱟᱯᱟᱞ ᱢᱟᱨᱟᱣ ᱛᱟᱞᱟ ᱛᱮᱠᱚ ᱨᱟᱹᱯᱩᱫ ᱜᱚᱴᱟᱭᱟ᱾ ᱠᱷᱮᱨᱣᱟᱞ ᱥᱟᱶᱛᱟ ᱨᱮᱫᱚ ᱜᱚᱱᱚᱝ ᱴᱟᱠᱟ ᱫᱚ 3 ᱴᱟᱠᱟ, 5 ᱴᱟᱠᱟ, 7 ᱴᱟᱠᱟ ᱟᱨ 12 ᱴᱟᱠᱟ ᱡᱚᱢ ᱨᱮᱱᱟᱜ ᱱᱤᱭᱚᱢ ᱥᱮ ᱪᱚᱞ ᱢᱮᱱᱟᱜ ᱟᱠᱟᱫᱼᱟ᱾ ᱩᱭᱦᱟᱹᱨ ᱛᱟᱦᱮᱱ ᱢᱟ, ᱜᱚᱱᱚᱝ ᱴᱟᱠᱟ ᱫᱚ ᱠᱚᱲᱟ ᱨᱮᱱ ᱟᱯᱟᱛ ᱫᱚ ᱮᱢ ᱦᱩᱭᱩᱜ ᱛᱟᱭᱟ ᱟᱨ ᱠᱩᱲᱤ ᱨᱮᱱ ᱟᱯᱟᱛ ᱫᱚ ᱜᱚᱱᱚᱝ ᱴᱟᱠᱟᱭ ᱡᱚᱢᱟ᱾ 3 ᱴᱟᱠᱟ ᱫᱚ ᱡᱚᱢ ᱰᱩᱵᱩᱡ, 5 ᱴᱟᱠᱟ ᱦᱚᱸ ᱚᱱᱠᱟ ᱞᱮᱠᱟ ᱜᱮ᱾ ᱚᱱᱟ ᱵᱮᱜᱚᱨ 5, 7 ᱟᱨ 12 ᱴᱟᱠᱟ ᱡᱚᱢ ᱞᱮ ᱨᱮᱫᱚ ᱠᱩᱲᱤ ᱨᱮᱱ ᱟᱯᱟᱛ ᱛᱮᱫ ᱟᱡᱤᱡ ᱡᱟᱶᱟᱭ ᱜᱚᱢᱠᱮ ᱛᱮ ᱵᱚᱸᱜᱟ ᱛᱟᱞᱟᱭᱮ ᱚᱠᱛᱚ ᱡᱚᱢ ᱫᱟᱠᱟ ᱨᱮ ᱢᱤᱫᱴᱟᱝ ᱫᱷᱤᱲᱩ ᱜᱟᱹᱭ ᱫᱚ ᱞᱟᱜᱟᱣᱟᱭ ᱜᱮᱭᱟ᱾ ᱱᱚᱣᱟ ᱠᱤᱱ ᱡᱚᱢ ᱪᱟᱯᱮ᱾ ᱱᱤᱛᱚᱜ ᱫᱚᱵᱚᱱ ᱟᱸᱡᱚᱢᱟ ᱴᱟᱠᱟ ᱪᱟᱞ ᱨᱮᱱᱟᱜ ᱱᱤᱭᱟᱢ᱾ ᱠᱚᱲᱟ ᱚᱲᱟᱜ ᱨᱮᱱ ᱦᱚᱲ ᱠᱚᱫᱚ ᱟᱛᱳ ᱨᱮᱱ ᱢᱟᱹᱡᱷᱤ ᱜᱚᱰᱮᱛ ᱠᱚ ᱥᱟᱶ ᱠᱟᱛᱮ ᱠᱩᱲᱤ ᱚᱲᱟᱜ ᱛᱮᱠᱚ ᱪᱟᱞᱟᱜᱼᱟ᱾ ᱚᱸᱰᱮ ᱥᱮᱱ ᱠᱟᱛᱮ ᱚᱱᱟ ᱟᱛᱳ ᱨᱮᱱ ᱢᱟᱹᱡᱷᱤ ᱜᱚᱰᱮᱛ ᱠᱚ ᱥᱟᱢᱟᱝ ᱨᱮ ᱜᱚᱱᱚᱝ ᱴᱟᱠᱟ ᱫᱚᱠᱚ ᱪᱟᱞ ᱦᱚᱴᱚ ᱠᱟᱜᱼᱟ᱾ ᱥᱟᱢᱟᱝ ᱨᱮ ᱞᱚᱴᱟ ᱫᱟᱜ ᱫᱚᱲᱚᱢ ᱠᱟᱛᱮ ᱵᱟᱱᱟᱨ ᱟᱛᱳ ᱨᱮᱱ ᱢᱟᱹᱡᱷᱤ ᱠᱤᱱ ᱥᱟᱢᱟᱝ ᱥᱟᱢᱟᱝ ᱠᱤᱱ ᱫᱩᱲᱩᱵ ᱛᱮ ᱟᱹᱠᱤᱱ ᱜᱮ ᱞᱟᱦᱟ ᱠᱤᱱ ᱮᱯᱮᱢ ᱪᱟᱯᱟᱞᱟ᱾ ᱚᱱᱟ ᱛᱟᱭᱚᱢ ᱠᱩᱲᱤ ᱨᱮᱱ ᱟᱯᱟᱛᱟᱜ ᱛᱤᱨᱮ ᱴᱟᱠᱟ ᱟᱫᱚ ᱠᱚ ᱪᱟᱞᱟ᱾ ᱥᱟᱨ ᱥᱟᱹᱜᱩᱱ ᱜᱚᱱᱚᱝ ᱯᱚᱱ ᱠᱟᱛᱷᱟ ᱠᱚ ᱨᱟᱹᱯᱩᱫ ᱛᱟᱭᱚᱢ ᱜᱚᱱᱚᱝ ᱴᱟᱠᱟ ᱠᱚ ᱪᱟᱯᱟᱞ ᱦᱩᱭ ᱞᱮᱱᱠᱷᱟᱱ ᱜᱮ ᱵᱟᱯᱞᱟ ᱨᱮᱱᱟᱜ ᱱᱮᱰᱟ ᱢᱟᱦᱟ ᱟᱫᱚ ᱠᱚ ᱜᱚᱴᱟᱭᱟ᱾ ᱜᱚᱴᱟ ᱞᱮᱠᱷᱟᱱ ᱚᱱᱟ ᱨᱮᱱᱟᱜ ᱩᱰᱟᱹᱱ ᱜᱤᱨᱟᱹ ᱫᱚ ᱠᱚᱲᱟ ᱯᱟᱦᱴᱟ ᱠᱷᱚᱱ ᱜᱮ ᱠᱩᱲᱤ ᱚᱲᱟᱜ ᱛᱮ ᱞᱟᱦᱟ ᱫᱚᱠᱚ ᱠᱳᱞᱟ᱾ ᱠᱚᱲᱟ ᱚᱲᱟᱜ ᱨᱮᱜᱮ ᱵᱟᱯᱞᱟ ᱜᱤᱨᱟᱹ ᱫᱚ ᱞᱟᱦᱟ ᱛᱚᱞᱚᱜᱚᱜᱼᱟ᱾ ᱞᱟᱹᱭ ᱛᱚᱨᱟ ᱨᱮ ᱛᱟᱦᱮᱱ ᱠᱟᱱᱟ, ᱡᱟᱦᱟᱸᱭ ᱠᱚ ᱵᱟᱯᱞᱟᱭᱮᱫ ᱠᱤᱱᱟ, ᱩᱱᱠᱤᱱ ᱵᱟᱱᱟᱨ ᱜᱮ ᱮᱠᱷᱮᱱ ᱮᱸᱜᱟᱛ ᱟᱯᱟᱛ ᱨᱮᱱ ᱥᱮᱲᱟ ᱠᱤᱱ ᱠᱷᱟᱱ ᱚᱱᱟ ᱵᱟᱯᱞᱟ ᱫᱚ ᱵᱟᱝ ᱱᱟᱯᱟᱭᱟ᱾ ᱟᱨ ᱢᱤᱫᱴᱟᱝ ᱠᱟᱛᱷᱟ ᱦᱚᱸ ᱞᱟᱹᱭ ᱛᱚᱨᱟ ᱞᱟᱹᱠᱛᱤ ᱠᱟᱱᱟ, ᱠᱚᱲᱟ ᱛᱟᱢ ᱠᱩᱲᱤ ᱛᱟᱢ, ᱡᱟᱦᱟᱸᱭ ᱜᱮ ᱢᱤᱫ ᱦᱚᱲ ᱮᱸᱜᱟᱛ ᱟᱯᱟᱛ ᱨᱮᱱ ᱢᱟᱨᱟᱝ ᱠᱤᱱ ᱦᱩᱭ ᱞᱮᱱᱠᱷᱟᱱ ᱡᱷᱮᱸᱴ ᱵᱚᱸᱜᱟ ᱨᱮᱫᱚ ᱚᱱᱟ ᱵᱟᱯᱞᱟ ᱠᱟᱹᱢᱤ ᱟᱹᱛᱨᱤ ᱫᱚ ᱮᱠᱟᱞ ᱜᱮ ᱵᱟᱝ ᱱᱟᱯᱟᱭᱟ᱾ ᱢᱟᱨᱟᱝ ᱠᱚᱫᱚ ᱠᱚ ᱢᱮᱛᱟ ᱠᱚ ᱠᱟᱱᱟ ᱡᱷᱮᱸᱴ ᱵᱮᱴᱟ ᱟᱨ ᱡᱷᱮᱸᱴ ᱵᱤᱴᱤ᱾ ᱢᱮᱱᱠᱷᱟᱱ ᱠᱚᱸᱰᱮᱞ ᱧᱟᱯᱟᱢ ᱨᱮᱫᱚ ᱚᱠᱟ ᱢᱟᱱᱟ ᱵᱟᱪᱚᱠ ᱵᱟᱹᱱᱩᱜ ᱟᱠᱟᱫᱼᱟ᱾ ᱩᱱ ᱚᱠᱛᱚ ᱨᱮᱫᱚ ᱥᱟᱱᱟᱢᱟᱜ ᱜᱮ ᱥᱟᱹᱜᱩᱱᱟ᱾ ᱚᱱᱮ ᱫᱩᱣᱟᱹᱨ ᱵᱟᱯᱞᱟ ᱨᱮ ᱩᱰᱟᱹᱱ ᱜᱤᱨᱟᱹ ᱠᱚᱲᱟ ᱯᱟᱦᱴᱟ ᱠᱷᱚᱱᱟᱜ ᱟᱲᱟᱜ ᱞᱮᱠᱷᱟᱱ ᱜᱮ ᱟᱨ ᱠᱩᱲᱤ ᱚᱲᱟᱜ ᱨᱮᱱ ᱜᱟᱹᱞᱤᱢ ᱠᱚ ᱚᱱᱟ ᱢᱟᱦᱟ ᱜᱮᱠᱚ ᱜᱚᱴᱟᱭᱮᱱᱟ ᱢᱮᱱᱛᱮ ᱠᱚ ᱴᱷᱟᱲ ᱞᱮᱠᱷᱟᱱ, ᱩᱱ ᱫᱚ ᱠᱩᱲᱤ ᱚᱲᱟᱜ ᱠᱷᱚᱱ ᱦᱚᱸ ᱥᱳᱭ ᱮᱱᱟ ᱢᱮᱱᱛᱮ ᱜᱤᱨᱟᱹ ᱠᱚᱠᱚ ᱨᱩᱣᱟᱹᱲᱟ᱾ ᱚᱱᱟ ᱫᱚᱠᱚ ᱢᱮᱛᱟᱜ ᱠᱟᱱᱟ ᱥᱳᱭ ᱜᱤᱨᱟᱹ᱾ ᱟᱫᱚ ᱵᱟᱱᱟᱨ ᱯᱟᱦᱴᱟ ᱜᱮ ᱯᱮᱲᱟ ᱯᱟᱹᱲᱦᱟᱹ ᱚᱲᱟᱜ ᱛᱮ ᱵᱟᱯᱞᱟ ᱜᱤᱨᱟᱹ ᱛᱚᱞ ᱠᱟᱛᱮ ᱠᱚ ᱵᱷᱮᱡᱟᱭᱟ᱾ ᱱᱤᱛᱚᱜ ᱫᱚᱵᱚᱱ ᱟᱸᱡᱚᱢᱟ ᱪᱷᱟᱢᱰᱟ ᱛᱚᱞ ᱨᱮᱱᱟᱜ ᱠᱟᱹᱢᱤ ᱦᱚᱨᱟ ᱠᱚ᱾ ᱵᱟᱯᱞᱟ ᱮᱛᱚᱦᱚᱵ ᱨᱮᱫᱚ ᱟᱛᱳ ᱨᱮᱱ ᱦᱚᱲ ᱠᱚ ᱚᱱᱟ ᱚᱲᱟᱜ ᱨᱮ ᱪᱷᱟᱢᱰᱟ ᱠᱚ ᱛᱚᱞᱟ᱾ ᱩᱱ ᱨᱮᱫᱚ ᱩᱞ ᱰᱷᱟᱹᱣᱨᱟᱹ ᱠᱚᱠᱚ ᱟᱠᱟᱭᱟ᱾ ᱱᱚᱣᱟ ᱞᱟᱹᱜᱤᱫ ᱛᱮ ᱟᱛᱳ ᱦᱚᱲ ᱠᱚ ᱢᱤᱫᱴᱟᱝ ᱦᱟᱺᱰᱤ ᱴᱩᱠᱩᱡ ᱠᱚ ᱧᱟᱢᱟ᱾ ᱪᱷᱟᱢᱰᱟ ᱞᱟᱛᱟᱨ ᱚᱱᱟ ᱛᱟᱞᱟ ᱨᱟᱪᱟ ᱨᱮ ᱢᱤᱫᱴᱟᱝ ᱢᱟᱰᱣᱟ ᱠᱚ ᱛᱚᱞᱚᱜᱚᱜᱼᱟ᱾ ᱚᱸᱰᱮ ᱜᱮ ᱵᱟᱯᱞᱟ ᱧᱩᱛᱩᱢ ᱛᱮ ᱥᱩᱱᱩᱢ ᱥᱟᱥᱟᱝ ᱠᱚ ᱵᱚᱸᱜᱟᱭ ᱦᱩᱭᱩᱜᱼᱟ᱾ ᱛᱟᱞᱟ ᱨᱟᱪᱟ ᱨᱮ ᱢᱤᱫᱴᱟᱝ ᱰᱷᱚᱸᱰᱟ ᱠᱚ ᱛᱟᱲᱟᱣᱟ ᱟᱨ ᱚᱱᱟ ᱰᱷᱚᱸᱰᱟ ᱨᱮ ᱢᱤᱫᱴᱟᱝ ᱥᱟᱨᱡᱚᱢ ᱰᱷᱟᱹᱨᱟᱹᱜ ᱠᱚ ᱵᱤᱫᱟ᱾ ᱚᱱᱟ ᱰᱷᱚᱸᱰᱟ ᱨᱮ ᱯᱮᱭᱟ ᱨᱟᱹᱭᱞᱟᱹ ᱥᱟᱥᱟᱝ, ᱟᱫᱣᱟ ᱪᱟᱣᱞᱮ, ᱫᱷᱩᱵᱤ ᱜᱷᱟᱥ, ᱢᱤᱫᱴᱟᱝ ᱛᱟᱸᱵᱟ ᱯᱚᱭᱥᱟ ᱟᱨ ᱩᱞ ᱥᱟᱠᱟᱢ ᱠᱚ ᱫᱚᱦᱚᱣᱟᱜᱼᱟ᱾ ᱚᱱᱟ ᱛᱟᱭᱱᱚᱢ ᱯᱷᱮᱰ ᱠᱷᱚᱱᱟᱜ ᱠᱷᱚᱲ ᱛᱮ ᱩᱧ ᱥᱮ ᱯᱮᱴᱮᱨ ᱟᱲᱟᱥ ᱛᱮᱠᱚ ᱵᱮᱫᱷᱟᱣ ᱨᱟᱠᱟᱵᱟ ᱟᱨ ᱠᱚ ᱦᱟᱥᱟᱣᱟᱜᱼᱟ᱾ ᱚᱠᱚᱭ ᱠᱚᱫᱚ ᱫᱟᱹᱣᱲᱟᱹ ᱞᱮᱠᱟ ᱦᱟᱥᱟ ᱛᱮᱠᱚ ᱛᱮᱭᱟᱨᱟ, ᱚᱠᱚᱭ ᱠᱚᱫᱚ ᱥᱟᱨᱡᱚᱢ ᱰᱷᱟᱹᱨᱟᱹᱜ ᱥᱟᱶᱛᱮ ᱢᱟᱛᱠᱚᱢ ᱟᱨ ᱥᱮᱠᱨᱮᱡ ᱦᱚᱸᱠᱚ ᱵᱤᱫ ᱥᱟᱞᱟᱜᱟ᱾ ᱱᱚᱜᱼᱚᱭ ᱱᱚᱣᱟ ᱜᱮᱠᱚ ᱢᱮᱛᱟᱜ ᱠᱟᱱᱟ ᱵᱟᱯᱞᱟ ᱢᱟᱰᱣᱟ ᱫᱚ᱾ ᱚᱱᱟ ᱢᱟᱰᱣᱟ ᱠᱷᱩᱱᱴᱤ ᱴᱷᱮᱱ ᱜᱮ ᱛᱮᱛᱨᱮ ᱠᱩᱲᱤ ᱠᱚ ᱟᱫᱚ ᱟᱫᱣᱟ ᱪᱟᱣᱞᱮ ᱠᱚ ᱥᱮᱴᱮᱡ ᱩᱰᱩᱠᱟ᱾ ᱪᱷᱟᱢᱰᱟ ᱞᱟᱛᱟᱨ ᱟᱯᱟᱛ ᱦᱚᱲ ᱫᱚ ᱦᱟᱯᱲᱟᱢ ᱠᱚ ᱧᱩᱛᱩᱢ ᱛᱮ ᱦᱟᱺᱰᱤ ᱟᱫᱚ ᱪᱚᱰᱚᱨᱟ ᱟᱨᱮ ᱵᱟᱠᱷᱮᱲᱟ᱾ ᱤᱱᱟᱹ ᱛᱟᱭᱚᱢ ᱵᱟᱹᱦᱩ ᱛᱟᱢ ᱡᱟᱶᱟᱭ ᱛᱟᱢ ᱵᱟᱱᱟᱨ ᱯᱟᱦᱴᱟ ᱜᱮ ᱰᱟᱹᱰᱤ ᱵᱟᱝᱠᱷᱟᱱ ᱯᱩᱠᱷᱨᱤ ᱠᱷᱚᱱ ᱫᱟᱜ ᱠᱚ ᱵᱟᱯᱞᱟ ᱟᱹᱜᱩᱭ ᱛᱮ ᱢᱟᱰᱣᱟ ᱠᱷᱩᱱᱴᱤ ᱴᱷᱮᱱ ᱪᱩᱨᱩᱡ ᱦᱳᱲᱳ ᱪᱮᱛᱟᱱ ᱨᱮᱠᱚ ᱫᱚᱲᱚᱢᱟ᱾ ᱚᱱᱟ ᱵᱟᱯᱞᱟ ᱟᱹᱜᱩ ᱠᱟᱛᱮ ᱱᱟ ᱵᱟᱹᱦᱩ ᱟᱨ ᱵᱟᱝ ᱡᱟᱶᱟᱭ ᱵᱟᱱᱟᱨ ᱯᱟᱦᱴᱟ ᱜᱮ ᱠᱷᱟᱱᱰᱟ ᱫᱟᱜ ᱥᱮ ᱛᱟᱨᱟᱲᱤ ᱫᱟᱜ ᱠᱚ ᱡᱚᱨᱚ ᱟᱹᱠᱤᱱᱟ᱾ ᱱᱤᱛᱚᱜ ᱫᱚᱵᱚᱱ ᱟᱸᱡᱚᱢ ᱞᱮᱜᱮ ᱫᱟᱜ ᱵᱟᱯᱞᱟ ᱨᱮᱱᱟᱜ ᱱᱮᱭᱟᱢ᱾ ᱡᱚᱜᱽ ᱢᱟᱹᱡᱷᱤ ᱫᱚ ᱵᱟᱨᱭᱟ ᱠᱩᱲᱤ ᱜᱤᱫᱽᱨᱟᱹ, ᱛᱮᱛᱨᱮ ᱠᱩᱲᱤ ᱦᱚᱸ ᱜᱟᱱᱚᱜ ᱜᱮᱭᱟ, ᱥᱟᱹᱜᱩᱱ ᱥᱩᱯᱟᱹᱲᱤ ᱫᱤᱯᱤᱞ ᱦᱚᱪᱚ ᱠᱤᱱᱟ᱾ ᱚᱱᱟ ᱥᱟᱹᱜᱩᱱ ᱥᱩᱯᱟᱹᱲᱤ ᱠᱤᱱ ᱨᱮ ᱛᱟᱦᱮᱱᱟ ᱢᱤᱫ ᱯᱟᱹᱭᱞᱟᱹ ᱠᱟᱛᱮ ᱦᱳᱲᱳ᱾ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱨᱤᱱᱤᱡ ᱮᱸᱜᱟᱛ ᱫᱚ ᱢᱤᱫᱴᱟᱝ ᱛᱟᱲᱣᱟᱨᱤ ᱥᱟᱵᱟ, ᱥᱟᱶᱛᱮ ᱚᱱᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱨᱮᱱ ᱢᱟᱨᱟᱝ ᱟᱭᱳ, ᱦᱚᱯᱚᱱ ᱟᱭᱳ, ᱱᱚᱝᱠᱟᱱ ᱥᱟᱹᱜᱟᱹᱭᱟᱱ ᱠᱚ ᱠᱚᱨᱮᱱ ᱢᱤᱫ ᱦᱚᱲ ᱫᱚ ᱟᱜᱼᱥᱟᱨ ᱮ ᱥᱟᱵᱟ᱾ ᱥᱟᱨ ᱫᱚ ᱯᱩᱱᱭᱟ ᱛᱟᱦᱮᱱᱟ᱾ ᱡᱚᱜᱽ ᱢᱟᱹᱡᱷᱤ ᱫᱚ ᱢᱤᱫ ᱪᱩᱠᱟᱹᱜ ᱛᱟᱝ ᱦᱟᱺᱰᱤ ᱟᱨ ᱢᱤᱫ ᱪᱩᱠᱟᱹᱜ ᱵᱚᱰᱚᱡ ᱦᱟᱺᱰᱤ, ᱢᱤᱫᱴᱟᱝ ᱯᱷᱩᱲᱩᱜ ᱨᱮ ᱥᱩᱱᱩᱢ ᱥᱤᱸᱫᱩᱨ, ᱱᱟᱹᱴᱩᱣᱟᱹ ᱥᱩᱛᱟᱹᱢ, ᱯᱮᱭᱟ ᱠᱟᱹᱣᱰᱤ ᱟᱨ ᱯᱮᱭᱟ ᱛᱟᱸᱵᱟ ᱯᱚᱭᱥᱟᱭ ᱤᱫᱤ ᱛᱚᱨᱟᱭᱟ᱾ ᱫᱟᱜ ᱵᱟᱯᱞᱟ ᱪᱟᱞᱟᱜ ᱚᱠᱛᱚ ᱚᱱᱟ ᱥᱟᱹᱜᱩᱱ ᱥᱩᱯᱟᱹᱲᱤ ᱫᱤᱯᱤᱞ ᱠᱟᱛᱮ ᱛᱮᱛᱨᱮ ᱠᱩᱲᱤ ᱠᱤᱱ ᱯᱟᱱᱛᱮ ᱛᱮᱠᱚ ᱛᱤᱸᱜᱩ ᱦᱚᱪᱚ ᱠᱤᱱᱟ ᱟᱨ ᱟᱹᱠᱤᱱᱟᱜ ᱚᱱᱟ ᱫᱤᱯᱤᱞ ᱠᱟᱜ ᱠᱤᱱ ᱥᱟᱹᱜᱩᱱ ᱥᱩᱯᱟᱹᱲᱤ ᱫᱚ ᱵᱟᱹᱦᱩ ᱠᱩᱲᱤ ᱞᱟᱹᱜᱤᱫ ᱠᱤᱨᱤᱧ ᱠᱟᱜ ᱥᱤᱸᱫᱩᱨ ᱞᱩᱜᱽᱲᱤ ᱛᱮ ᱢᱤᱫ ᱥᱟᱶ ᱛᱮᱠᱚ ᱟᱨᱣᱟᱞ ᱮᱥᱮᱫ ᱠᱟᱜᱼᱟ᱾ ᱠᱩᱲᱤ ᱜᱤᱫᱽᱨᱟᱹ ᱚᱲᱟᱜ ᱨᱮᱱᱟᱜ ᱦᱚᱸ ᱚᱱᱠᱟ ᱜᱮ ᱵᱟᱯᱞᱟ ᱟᱹᱜᱩᱭ ᱠᱚ ᱚᱠᱛᱚ ᱫᱚ ᱱᱟᱣᱟᱱᱟᱜ ᱥᱟᱥᱟᱝ ᱛᱮ ᱜᱟᱵᱟᱣ ᱥᱟᱹᱲᱤ ᱛᱮᱠᱚ ᱟᱨᱣᱟᱞ ᱮᱥᱮᱫᱟ᱾ ᱚᱱᱠᱟ ᱜᱮ ᱟᱫᱚ ᱩᱱᱠᱤᱱ ᱠᱩᱲᱤ ᱜᱤᱫᱽᱨᱟᱹ ᱠᱤᱱ ᱥᱩᱛᱟᱹᱢ ᱠᱟᱦᱰᱩᱢ ᱪᱮᱛᱟᱱ ᱨᱮ ᱚᱱᱟ ᱥᱟᱹᱜᱩᱱ ᱥᱩᱯᱟᱹᱲᱤ ᱫᱤᱯᱤᱞ ᱠᱟᱛᱮ ᱠᱤᱱ ᱛᱟᱲᱟᱢ ᱠᱟᱜᱼᱟ᱾ ᱚᱱᱟ ᱛᱟᱲᱟᱢ ᱨᱮ ᱮᱸᱜᱟᱛ ᱦᱟᱹᱨᱤ ᱛᱟᱨᱣᱟᱲᱤ ᱦᱟᱵᱟᱜ ᱠᱟᱛᱮ ᱞᱟᱦᱟ ᱪᱟᱞᱟᱜᱼᱟ᱾ ᱚᱱᱟ ᱛᱟᱭᱚᱢ ᱨᱮ ᱟᱜ ᱥᱟᱨ ᱥᱟᱵ ᱟᱠᱟᱫ ᱮ ᱩᱱᱤ, ᱤᱱᱟᱹ ᱛᱟᱭᱚᱢ ᱨᱮ ᱟᱫᱚ ᱮᱴᱟᱜ ᱥᱟᱱᱟᱢ ᱠᱚᱜᱮ ᱠᱚ ᱛᱟᱦᱮᱱᱟ᱾ ᱫᱟᱜ ᱜᱷᱟᱴ ᱥᱩᱨ ᱨᱮ ᱢᱤᱫᱴᱟᱝ ᱯᱩᱠᱷᱨᱤ ᱛᱮᱭᱟᱨ ᱞᱟᱹᱜᱤᱫ ᱛᱮ ᱥᱟᱫᱚᱢ ᱟᱨ ᱠᱩᱲᱤ ᱜᱤᱫᱽᱨᱟᱹ ᱯᱟᱦᱴᱟ ᱠᱷᱟᱱ ᱛᱮᱧᱟᱝ ᱛᱮ ᱢᱤᱫᱴᱟᱝ ᱠᱩᱰᱤ ᱜᱚᱜ ᱦᱚᱪᱚ ᱠᱟᱛᱮ ᱠᱚ ᱤᱫᱤ ᱛᱚᱨᱟᱭᱮᱭᱟ᱾ ᱫᱟᱜ ᱜᱷᱟᱴ ᱛᱮᱠᱚ ᱥᱮᱴᱮᱨ ᱞᱮᱱᱠᱷᱟᱱ ᱚᱸᱰᱮ ᱟᱫᱚ ᱯᱩᱠᱷᱨᱤ ᱠᱚ ᱛᱮᱭᱟᱨᱟ᱾ ᱡᱚᱜᱽ ᱢᱟᱹᱡᱷᱤ ᱫᱚ ᱚᱱᱮ ᱛᱮᱭᱟᱨᱮᱱ ᱱᱟᱣᱟ ᱯᱩᱠᱷᱨᱤ ᱨᱮ ᱟᱫᱚ ᱥᱩᱨ ᱨᱮ ᱢᱮᱱᱟᱜ ᱟᱱ ᱰᱟᱹᱰᱤ ᱵᱟᱝᱠᱷᱟᱱ ᱢᱟᱨᱮ ᱯᱩᱠᱷᱨᱤ ᱠᱷᱚᱱ ᱯᱮ ᱞᱚᱴᱟ ᱢᱚᱬᱮ ᱞᱚᱴᱟ ᱵᱟᱝ ᱨᱮᱫᱚ ᱞᱮᱠᱷᱟ ᱨᱮ ᱵᱤᱡᱚᱲᱚᱜ ᱢᱟ, ᱚᱱᱠᱟ ᱞᱚ ᱨᱟᱠᱟᱵ ᱠᱟᱛᱮ ᱚᱸᱰᱮ ᱫᱩᱞᱟ᱾ ᱯᱩᱵ ᱥᱮᱫ ᱥᱟᱢᱟᱝ ᱠᱟᱛᱮ ᱛᱮᱭᱟᱨ ᱟᱠᱟᱱ ᱯᱩᱠᱷᱨᱤ ᱨᱮᱱᱟᱜ ᱯᱮ ᱠᱚᱬ ᱨᱮ ᱦᱟᱥᱟᱭ ᱯᱩᱸᱡᱤᱭᱟ᱾ ᱚᱱᱟ ᱯᱮ ᱴᱷᱮᱱ ᱯᱩᱸᱡᱤ ᱟᱠᱟᱫ ᱦᱟᱥᱟ ᱨᱮ ᱥᱟᱨ ᱮ ᱵᱤᱫᱟ᱾ ᱯᱮᱱᱮ ᱜᱚᱴᱟᱝ ᱯᱩᱸᱡᱤ ᱪᱮᱛᱟᱱ ᱨᱮᱜᱮ ᱢᱤᱢᱤᱫ ᱜᱚᱴᱟᱝ ᱠᱟᱛᱮ ᱠᱟᱹᱣᱰᱤ ᱟᱨ ᱛᱟᱸᱵᱟ ᱯᱚᱭᱥᱟᱭ ᱫᱚᱦᱚᱣᱟᱜᱼᱟ᱾ ᱚᱱᱟ ᱛᱟᱭᱚᱢ ᱯᱮᱭᱟ ᱥᱟᱨ ᱯᱮ ᱠᱷᱤ ᱱᱟᱹᱴᱩᱣᱟᱹ ᱥᱩᱛᱟᱹᱢ ᱛᱮ ᱟᱨᱟᱣ ᱢᱤᱫᱟ᱾ ᱯᱮ ᱠᱷᱤ ᱯᱩᱨᱟᱹᱣ ᱞᱮᱱᱠᱷᱟᱱ ᱜᱮ ᱱᱟᱹᱴᱩᱣᱟᱹ ᱥᱩᱛᱟᱹᱢ ᱨᱮᱱᱟᱜ ᱞᱟᱹᱴᱤ ᱛᱮᱫ ᱫᱚ ᱚᱛ ᱨᱮ ᱵᱤᱫ ᱠᱟᱜᱼᱟ᱾ ᱥᱤᱧ ᱵᱚᱸᱜᱟ ᱫᱤᱥᱟᱹ ᱠᱟᱛᱮ ᱯᱮᱭᱟ ᱥᱟᱨ ᱨᱮ ᱥᱤᱸᱫᱩᱨ ᱮ ᱴᱤᱰᱟᱹᱜᱟᱜᱼᱟ᱾ ᱚᱛ ᱨᱮ ᱢᱟᱨᱟᱝ ᱵᱩᱨᱩ, ᱢᱟᱹᱡᱷᱤ ᱵᱚᱸᱜᱟ ᱟᱨ ᱯᱟᱨᱜᱟᱱᱟ ᱵᱚᱸᱜᱟ ᱧᱩᱛᱩᱢ ᱛᱮ ᱯᱮ ᱴᱤᱰᱟᱹᱜ ᱠᱟᱛᱮ ᱥᱩᱱᱩᱢ ᱥᱤᱸᱫᱩᱨ ᱮ ᱟᱬᱜᱚᱭᱟ᱾ ᱢᱟᱨᱟᱝ ᱵᱩᱨᱩ ᱧᱩᱛᱩᱢ ᱛᱮ ᱛᱟᱝ ᱦᱟᱺᱰᱤ, ᱢᱟᱹᱡᱷᱤ ᱵᱚᱸᱜᱟ ᱟᱨ ᱯᱟᱨᱜᱟᱱᱟ ᱵᱚᱸᱜᱟ ᱧᱩᱛᱩᱢ ᱛᱮ ᱵᱚᱰᱚᱡ ᱦᱟᱺᱰᱤ ᱚᱸᱰᱮ ᱪᱚᱰᱚᱨᱟ᱾ ᱤᱱᱟᱹ ᱠᱷᱟᱱ ᱜᱮ ᱯᱩᱠᱷᱨᱤ ᱛᱷᱟᱯᱚᱱ ᱥᱮ ᱜᱷᱟᱴ ᱠᱤᱨᱤᱧ ᱠᱟᱹᱢᱤ ᱫᱚ ᱥᱟᱹᱛᱚᱜᱼᱟ᱾ ᱚᱱᱟ ᱛᱷᱟᱯᱚᱱ ᱠᱮᱫ ᱯᱩᱠᱷᱨᱤ ᱫᱷᱟᱨᱮ ᱫᱷᱟᱨᱮ ᱛᱮ ᱥᱟᱱᱟᱢ ᱠᱚ ᱯᱮ ᱫᱷᱟᱣ ᱟᱫᱚ ᱠᱚ ᱟᱹᱪᱩᱨᱟ᱾ ᱩᱱ ᱚᱠᱛᱚ ᱜᱮ ᱚᱱᱮ ᱵᱮᱱᱟᱣ ᱟᱠᱟᱫ ᱠᱚ ᱯᱩᱠᱷᱨᱤ ᱫᱟᱜ ᱥᱮᱫ ᱟᱜ ᱥᱟᱨ ᱦᱚᱸᱠᱚ ᱦᱟᱵᱟᱜᱟ᱾ ᱡᱚᱜᱽ ᱢᱟᱹᱡᱷᱤ ᱫᱚ ᱯᱟᱱᱛᱮ ᱛᱮ ᱩᱱᱠᱤᱱ ᱠᱩᱲᱤ ᱜᱤᱫᱽᱨᱟᱹ ᱠᱤᱱ ᱚᱱᱟ ᱥᱩᱯᱟᱹᱲᱤ ᱨᱮ ᱢᱮᱱᱟᱜ ᱟᱱ ᱦᱚᱲ ᱫᱚ ᱜᱚᱪᱟ ᱦᱚᱪᱚ ᱠᱟᱛᱮ ᱚᱱᱟ ᱮᱠᱮᱱ ᱥᱩᱯᱟᱹᱲᱤ ᱠᱤᱱ ᱟᱫᱚ ᱚᱛ ᱨᱮ ᱫᱚᱦᱚ ᱦᱚᱪᱚ ᱠᱤᱱ ᱛᱮ ᱚᱱᱟ ᱨᱮ ᱯᱮ ᱯᱷᱩᱲᱩᱜ ᱠᱟᱛᱮ ᱫᱟᱜ ᱚᱱᱟ ᱛᱮᱭᱟᱨ ᱟᱠᱟᱱ ᱯᱩᱠᱷᱨᱤ ᱨᱮᱱᱟᱜ ᱞᱚ ᱨᱟᱠᱟᱵ ᱠᱟᱛᱮ ᱫᱩᱞᱟᱜᱼᱟ᱾ ᱚᱱᱟ ᱛᱟᱭᱚᱢ ᱯᱩᱠᱷᱨᱤ ᱫᱟᱜ ᱥᱮ ᱰᱟᱹᱰᱤ ᱫᱟᱜ ᱛᱮ ᱥᱩᱯᱟᱹᱲᱤ ᱠᱤᱱ ᱫᱚᱠᱚ ᱯᱮᱨᱮᱡ ᱥᱟᱰᱮᱨ ᱛᱮ ᱢᱤᱫ ᱥᱟᱶᱛᱮ ᱩᱱᱠᱤᱱ ᱠᱩᱲᱤ ᱜᱤᱫᱽᱨᱟᱹ ᱠᱤᱱ ᱠᱚ ᱫᱤᱯᱤᱞ ᱦᱚᱪᱚ ᱠᱤᱱᱟ᱾ ᱫᱟᱜ ᱜᱷᱟᱴ ᱠᱷᱚᱱ ᱫᱟᱜ ᱵᱟᱯᱞᱟ ᱠᱟᱛᱮ ᱠᱚ ᱟᱹᱜᱩ ᱞᱮ ᱨᱮᱫᱚ ᱚᱱᱟ ᱠᱤᱱ ᱥᱩᱯᱟᱹᱲᱤ ᱠᱤᱱ ᱫᱚ ᱟᱫᱚ ᱛᱮᱭᱟᱨ ᱟᱠᱟᱫ ᱢᱟᱰᱣᱟ ᱠᱷᱩᱱᱴᱤ ᱥᱩᱨ ᱨᱮ ᱯᱩᱵ ᱥᱮᱫ ᱥᱟᱢᱟᱝ ᱠᱟᱛᱮ ᱥᱩᱨ ᱥᱩᱨ ᱠᱚ ᱫᱚᱲᱚᱢᱟ᱾ ᱫᱚᱲᱚᱢ ᱞᱟᱦᱟᱨᱮ ᱚᱱᱮ ᱫᱟᱜ ᱞᱚ ᱚᱠᱛᱚ ᱩᱱᱠᱤᱱ ᱠᱩᱲᱤ ᱜᱤᱫᱽᱨᱟᱹ ᱠᱤᱱ ᱚᱱᱮ ᱜᱚᱪᱷᱟ ᱞᱮᱫ ᱠᱤᱱ ᱚᱱᱟ ᱦᱳᱲᱳ ᱫᱚ ᱢᱟᱰᱣᱟ ᱥᱩᱨ ᱨᱮ ᱵᱟᱨ ᱴᱷᱮᱱ ᱯᱩᱸᱡᱤ ᱦᱩᱭᱩᱜᱼᱟ᱾ ᱚᱱᱮ ᱯᱩᱸᱡᱤ ᱟᱠᱟᱫ ᱦᱳᱲᱳ ᱪᱮᱛᱟᱱ ᱨᱮ ᱟᱫᱚ ᱚᱱᱟ ᱥᱩᱯᱟᱹᱲᱤ ᱠᱤᱱ ᱫᱚ ᱫᱚᱲᱚᱢ ᱦᱩᱭᱩᱜᱼᱟ᱾ ᱠᱷᱮᱨᱣᱟᱞ ᱫᱷᱚᱨᱚᱢ ᱫᱤᱥᱟᱹ ᱠᱟᱛᱮ ᱡᱟᱦᱮᱨ ᱵᱚᱸᱜᱟ ᱥᱟᱱᱛᱟᱲ ᱠᱚᱣᱟᱜ ᱵᱟᱯᱞᱟ ᱚᱠᱛᱚ ᱫᱟᱜ ᱵᱟᱯᱞᱟ ᱨᱮᱱᱟᱜ ᱱᱮᱭᱟᱢ ᱫᱚ ᱱᱚᱣᱟ ᱜᱮ ᱠᱟᱱᱟ᱾ ᱱᱚᱣᱟ ᱵᱟᱯᱞᱟ ᱨᱮᱜᱮ ᱠᱟᱹᱢᱤ ᱨᱮ ᱞᱟᱜᱟᱣ ᱞᱟᱹᱜᱤᱫ ᱛᱮ ᱩᱞ ᱰᱷᱟᱹᱣᱨᱟᱹᱜ ᱦᱚᱸᱠᱚ ᱵᱟᱯᱞᱟ ᱟᱹᱜᱩᱭᱟ᱾ ᱚᱱᱟ ᱨᱮᱱᱟᱜ ᱱᱮᱭᱟᱢ ᱛᱮᱫ ᱫᱚ ᱱᱚᱜᱼᱚᱭ ᱱᱚᱝᱠᱟ᱾ ᱩᱞ ᱫᱟᱨᱮ ᱯᱮ ᱠᱷᱤᱱ ᱱᱟᱹᱴᱩᱣ ᱥᱩᱛᱟᱹᱢ ᱛᱮᱠᱚ ᱵᱮᱫᱷᱟᱣᱟ᱾ ᱡᱟᱶᱟᱭ ᱵᱟᱹᱵᱩ ᱜᱷᱚᱲᱟ ᱠᱟᱛᱮ ᱯᱮ ᱫᱷᱟᱣ ᱚᱱᱟ ᱩᱞ ᱫᱟᱨᱮ ᱫᱷᱟᱨᱮ ᱛᱮᱠᱚ ᱟᱹᱪᱩᱨᱚᱜᱼᱟ᱾ ᱚᱱᱟ ᱫᱟᱨᱮ ᱨᱮᱱᱟᱜ ᱢᱤᱫᱴᱟᱝ ᱰᱷᱟᱹᱨᱟᱹᱜ ᱥᱟᱶ ᱡᱟᱶᱟᱭ ᱵᱟᱹᱵᱩᱣᱟᱜ ᱡᱟᱸᱜᱟ ᱠᱟᱹᱴᱩᱵ ᱚᱱᱮ ᱯᱮ ᱠᱷᱤᱱ ᱱᱟᱹᱴᱩᱣ ᱥᱩᱛᱟᱹᱢ ᱛᱮ ᱜᱟᱜ ᱡᱚᱲᱟᱣ ᱦᱩᱭᱩᱜᱼᱟ᱾ ᱚᱱᱠᱟ ᱠᱟᱛᱮ ᱟᱫᱚ ᱩᱱᱤ ᱡᱟᱶᱟᱭ ᱵᱟᱹᱵᱩ ᱫᱚ ᱚᱱᱟ ᱰᱷᱟᱹᱨᱟᱹᱜ ᱢᱤᱫ ᱥᱮᱛᱟᱦᱮᱫ ᱛᱮ ᱟᱡᱟᱜ ᱡᱟᱹᱛᱤ ᱛᱮ ᱜᱮᱫ ᱛᱚᱯᱟᱜ ᱜᱚᱜ ᱠᱟᱜᱼᱟ᱾ ᱚᱱᱟ ᱰᱟᱹᱨ ᱨᱮᱱᱟᱜ ᱥᱟᱠᱟᱢ ᱜᱮ ᱛᱤ ᱥᱳᱯᱳ ᱨᱮ ᱥᱟᱴᱱᱟ ᱛᱚᱞᱮ ᱤᱛᱩᱫ ᱥᱤᱸᱫᱩᱨ ᱚᱠᱛᱚ ᱫᱟᱜ ᱤᱨᱪᱤ ᱠᱟᱹᱢᱤ ᱨᱮ ᱚᱱᱟ ᱰᱟᱹᱨ ᱜᱮᱠᱚ ᱞᱟᱜᱟᱣᱟᱜᱼᱟ᱾ ᱰᱟᱹᱨ ᱜᱮᱫ ᱦᱟᱛᱟᱣ ᱞᱮᱠᱷᱟᱱ ᱜᱮ ᱡᱟᱶᱟᱭ ᱵᱟᱹᱵᱩ ᱟᱫᱚ ᱚᱱᱟ ᱩᱞ ᱫᱟᱨᱮ ᱥᱟᱶ ᱮ ᱦᱟᱯᱲᱩᱵᱚᱜᱼᱟ ᱟᱨ ᱮ ᱜᱚᱰᱟᱜᱼᱟ᱾ ᱫᱟᱜ ᱟᱨ ᱩᱞ ᱰᱷᱟᱹᱨᱟᱹᱜ ᱵᱟᱯᱞᱟ ᱠᱟᱛᱮ ᱟᱹᱜᱩ ᱛᱟᱭᱱᱚᱢ ᱚᱱᱟ ᱥᱟᱹᱜᱩᱱ ᱥᱩᱯᱟᱹᱲᱤ ᱠᱤᱱ ᱫᱚᱲᱚᱢ ᱟᱠᱟᱫ ᱥᱟᱢᱟᱝ ᱨᱮᱜᱮ ᱩᱱᱠᱤᱱ ᱵᱟᱹᱦᱩ ᱥᱮ ᱡᱟᱶᱟᱭ ᱠᱤᱱ ᱫᱚ ᱥᱟᱴᱱᱟ ᱠᱚ ᱛᱚᱞ ᱟᱹᱠᱤᱱᱟ᱾ ᱩᱞ ᱥᱟᱠᱟᱢ ᱨᱮ ᱫᱷᱩᱵᱤ ᱜᱷᱟᱥ ᱟᱨ ᱟᱫᱽᱣᱟ ᱪᱟᱣᱞᱮ ᱨᱮᱫ ᱠᱟᱛᱮ ᱥᱩᱛᱟᱹᱢ ᱛᱮ ᱛᱚᱞ ᱜᱩᱲᱩ ᱯᱩᱴᱞᱩ ᱠᱟᱛᱮ ᱠᱩᱲᱤ ᱜᱤᱫᱽᱨᱟᱹ ᱠᱷᱟᱱ ᱞᱮᱸᱜᱟ ᱛᱤ ᱨᱮ ᱟᱨ ᱠᱚᱲᱟ ᱜᱤᱫᱽᱨᱟᱹ ᱠᱷᱟᱱ ᱡᱚᱡᱚᱢ ᱛᱤ ᱨᱮᱠᱚ ᱛᱚᱞ ᱟᱹᱠᱤᱱᱟ᱾ ᱱᱚᱣᱟ ᱵᱟᱠᱷᱨᱟ ᱛᱮ ᱚᱱᱟ ᱟᱫᱽᱣᱟ ᱪᱟᱣᱞᱮ ᱥᱮᱴᱮᱡ ᱩᱰᱩᱠ ᱠᱟᱛᱮ ᱛᱚᱞ ᱟᱠᱚ ᱨᱮᱱᱟᱜ ᱱᱤᱭᱚᱢ ᱫᱚ ᱱᱚᱜᱼᱚᱭ ᱱᱚᱝᱠᱟ ᱠᱟᱱᱟ᱾ ᱵᱟᱹᱦᱩ ᱡᱟᱶᱟᱭ ᱵᱟᱱᱟᱨ ᱯᱟᱦᱴᱟ ᱨᱮᱜᱮ ᱩᱱᱤ ᱵᱟᱹᱦᱩ ᱥᱮ ᱡᱟᱶᱟᱭ ᱥᱟᱶᱛᱮ ᱛᱮᱛᱨᱮ ᱠᱩᱲᱤ ᱠᱚ ᱚᱱᱟ ᱢᱟᱰᱣᱟ ᱠᱷᱩᱱᱴᱤ ᱥᱩᱨ ᱛᱮᱠᱚ ᱛᱤᱸᱜᱩ ᱦᱚᱪᱚ ᱠᱚᱣᱟ᱾ ᱡᱚᱜᱽ ᱢᱟᱹᱡᱷᱤ ᱯᱮ ᱠᱷᱤᱱ ᱱᱟᱹᱴᱩᱣ ᱥᱩᱛᱟᱹᱢ ᱛᱮ ᱩᱱᱤ ᱵᱟᱹᱦᱩ ᱥᱮ ᱡᱟᱶᱟᱭ ᱥᱟᱶᱛᱮ ᱩᱱᱠᱩ ᱛᱮᱛᱨᱮ ᱠᱩᱲᱤ ᱠᱚᱣᱟᱜ ᱞᱮᱸᱜᱟ ᱛᱤ ᱨᱮᱱᱟᱜ ᱥᱤᱵ ᱠᱟᱹᱴᱩᱵ ᱚᱱᱟ ᱢᱟᱰᱣᱟ ᱠᱷᱩᱱᱴᱤ ᱨᱮᱠᱚ ᱪᱷᱟᱸᱫᱟ ᱥᱟᱞᱟᱜᱟ᱾ ᱯᱮ ᱠᱷᱤ ᱯᱩᱨᱟᱹᱣ ᱞᱮᱱ ᱨᱮᱫᱚ ᱚᱱᱟ ᱥᱩᱛᱟᱹᱢ ᱫᱚ ᱵᱟᱹᱦᱩ ᱥᱮ ᱡᱟᱶᱟᱭᱟᱜ ᱞᱮᱸᱜᱟ ᱡᱟᱸᱜᱟ ᱨᱮᱱᱟᱜ ᱥᱤᱵ ᱠᱟᱹᱴᱩᱵ ᱨᱮ ᱪᱷᱟᱸᱫᱟᱭᱟ᱾ ᱚᱸᱰᱮ ᱠᱷᱚᱱ ᱞᱮᱸᱜᱟ ᱞᱩᱛᱩᱨ ᱨᱮ ᱚᱱᱟ ᱥᱩᱛᱟᱹᱢ ᱫᱚ ᱯᱮ ᱠᱷᱤ ᱟᱬᱜᱚ ᱨᱟᱠᱟᱵ ᱛᱟᱞᱟᱛᱮ ᱪᱷᱟᱸᱫᱟ ᱡᱚᱲᱟᱣ ᱦᱩᱭᱩᱜᱼᱟ᱾ ᱤᱱᱟᱹ ᱛᱟᱭᱱᱚᱢ ᱡᱚᱜᱽ ᱢᱟᱹᱡᱷᱤ ᱫᱚ ᱩᱱᱠᱩ ᱛᱮᱛᱨᱮ ᱠᱩᱲᱤ ᱠᱚ ᱟᱠᱚᱣᱟᱜ ᱞᱮᱸᱜᱟ ᱛᱤ ᱨᱮᱱᱟᱜ ᱮᱸᱜᱟ ᱠᱟᱹᱴᱩᱵ ᱟᱨ ᱥᱤᱵ ᱠᱟᱹᱴᱩᱵ ᱛᱮ ᱚᱱᱮ ᱥᱟᱹᱜᱩᱱ ᱥᱩᱯᱟᱹᱲᱤ ᱫᱚᱲᱚᱢ ᱟᱠᱟᱫ ᱴᱷᱮᱱᱟᱜ ᱦᱳᱲᱳ ᱠᱷᱚᱱ ᱜᱚᱴᱟᱞ ᱛᱮ ᱯᱮᱭᱟ ᱠᱟᱛᱮ ᱟᱫᱽᱣᱟ ᱪᱟᱣᱞᱮ ᱥᱮᱴᱮᱡ ᱩᱰᱩᱠ ᱦᱚᱪᱚ ᱠᱚᱣᱟ᱾ ᱩᱰᱩᱠ ᱚᱠᱛᱚ ᱜᱮᱡᱮᱨ ᱞᱮᱱᱠᱷᱟᱱ ᱜᱮ ᱚᱱᱟ ᱠᱟᱹᱢᱤ ᱨᱮ ᱞᱟᱜᱟᱣ ᱫᱚ ᱵᱟᱝ ᱜᱟᱱᱚᱜᱼᱟ᱾ ᱦᱟᱱᱮ ᱵᱟᱹᱦᱩ ᱥᱮ ᱡᱟᱶᱟᱭ ᱠᱤᱱ ᱨᱮ ᱡᱟᱸᱜᱟ ᱨᱮᱱᱟᱜ ᱥᱤᱵ ᱠᱟᱹᱴᱩᱵ ᱠᱷᱚᱱ ᱞᱩᱛᱩᱨ ᱦᱟᱹᱵᱤᱡ ᱛᱤᱡ ᱞᱮᱱ ᱯᱮ ᱠᱷᱤᱱ ᱱᱟᱹᱴᱩᱣ ᱥᱩᱛᱟᱹᱢ ᱩᱱᱨᱮ ᱟᱫᱚ ᱩᱧ ᱢᱤᱫ ᱠᱟᱛᱮ ᱚᱱᱟ ᱥᱩᱛᱟᱹᱢ ᱛᱮ ᱚᱱᱮ ᱯᱮᱱᱮ ᱛᱮᱛᱨᱮ ᱠᱩᱲᱤ ᱴᱷᱮᱱᱟᱜ ᱟᱨᱮ ᱜᱚᱴᱟᱝ ᱟᱫᱽᱣᱟ ᱪᱟᱣᱞᱮ ᱩᱞ ᱥᱟᱠᱟᱢ ᱨᱮ ᱫᱷᱩᱵᱤ ᱜᱷᱟᱥ ᱥᱟᱶ ᱨᱮᱫ ᱢᱤᱫ ᱠᱟᱛᱮ ᱟᱫᱚ ᱛᱤ ᱨᱮᱠᱚ ᱛᱚᱞ ᱟᱹᱠᱤᱱᱟ᱾ ᱱᱤᱛᱚᱜ ᱫᱚᱵᱚᱱ ᱟᱸᱡᱚᱢᱟ ᱠᱷᱟᱸᱰᱟ ᱫᱟᱜ ᱡᱚᱨᱚ ᱟᱠᱚ ᱨᱮᱱᱟᱜ ᱱᱮᱭᱟᱢ᱾ ᱚᱲᱟᱜ ᱪᱷᱟᱴᱠᱟ ᱨᱮ ᱢᱤᱫᱴᱟᱝ ᱯᱩᱠᱷᱨᱤ ᱠᱚ ᱞᱟᱭᱟ᱾ ᱚᱱᱟ ᱯᱩᱠᱷᱨᱤ ᱫᱚ ᱯᱩᱨᱩᱵ ᱯᱚᱪᱷᱤᱢ ᱛᱮ ᱡᱮᱞᱮᱧ ᱫᱚ ᱛᱟᱦᱮᱱᱟ᱾ ᱱᱚᱣᱟ ᱦᱚᱸ ᱦᱟᱱᱮ ᱫᱟᱜ ᱵᱟᱯᱞᱟ ᱚᱠᱛᱚ ᱚᱠᱟ ᱞᱮᱠᱟ ᱞᱟᱜ ᱠᱟᱛᱮ ᱛᱷᱟᱯᱚᱱ ᱞᱟᱹᱜᱤᱫ ᱛᱮᱠᱚ ᱠᱟᱹᱢᱤ ᱞᱮᱫ ᱠᱟᱱᱟ, ᱚᱱᱠᱟ ᱜᱮᱠᱚ ᱠᱟᱹᱢᱤᱭᱟ᱾ ᱢᱮᱱᱠᱷᱟᱱ ᱞᱚᱴᱟ ᱫᱟᱜ ᱛᱮᱫ ᱫᱚ ᱵᱟᱝ ᱠᱚ ᱫᱩᱞ ᱯᱮᱨᱮᱡᱟ᱾ ᱱᱚᱰᱮ ᱫᱚ ᱚᱱᱮ ᱞᱟ ᱟᱠᱟᱫ ᱜᱷᱟᱰᱞᱟ ᱪᱮᱛᱟᱱ ᱨᱮ ᱯᱩᱨᱩᱵ ᱯᱚᱪᱷᱤᱢ ᱵᱟᱨᱭᱟ ᱟᱲᱟᱨ ᱠᱚ ᱫᱚᱦᱚᱭᱟ᱾ ᱚᱱᱟ ᱪᱮᱛᱟᱱ ᱨᱮ ᱟᱯᱟᱛ ᱦᱚᱲ ᱫᱚ ᱯᱩᱵ ᱥᱮᱫ ᱥᱟᱢᱟᱝ ᱠᱟᱛᱮ ᱮ ᱛᱤᱸᱜᱩᱱᱟ ᱟᱨ ᱢᱤᱫᱴᱟᱝ ᱛᱟᱲᱣᱟᱨᱤ ᱵᱚᱦᱚᱜ ᱪᱮᱛᱟᱱ ᱛᱮ ᱥᱟᱵ ᱛᱟᱭᱮᱨ ᱠᱟᱜᱼᱟ᱾ ᱟᱫᱚ ᱚᱱᱟ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱫᱚ ᱟᱯᱟᱛᱟᱜ ᱛᱟᱭᱚᱢ ᱥᱮᱫ ᱨᱮ ᱩᱱᱤ ᱦᱚᱸ ᱚᱱᱟ ᱪᱮᱛᱟᱱ ᱨᱮ ᱛᱤᱸᱜᱩᱱᱟ᱾ ᱚᱱᱠᱟᱱ ᱚᱠᱛᱚ ᱨᱮ ᱡᱚᱜᱽ ᱢᱟᱹᱡᱷᱤ ᱫᱚ ᱵᱟᱯᱞᱟ ᱟᱹᱜᱩ ᱟᱠᱟᱫ ᱥᱟᱹᱜᱩᱱ ᱴᱷᱤᱞᱤ ᱨᱮᱱᱟᱜ ᱢᱤᱫ ᱞᱚᱴᱟ ᱫᱟᱜ ᱩᱱᱤ ᱟᱯᱟᱛ ᱮ ᱥᱟᱵ ᱛᱟᱭᱮᱨ ᱟᱠᱟᱫ ᱛᱟᱨᱣᱟᱲᱤ ᱪᱮᱛᱟᱱ ᱨᱮ ᱫᱩᱞᱟ᱾ ᱩᱱᱨᱮ ᱛᱚᱛᱠᱟ ᱥᱮᱫ ᱛᱤᱨᱩᱵ ᱟᱠᱟᱫ ᱛᱟᱨᱣᱟᱲᱤ ᱛᱮ ᱫᱟᱜ ᱞᱤᱸᱡᱤ ᱟᱬᱜᱚ ᱚᱠᱛᱚ ᱛᱟᱭᱚᱢ ᱥᱮᱫ ᱨᱮ ᱛᱟᱦᱮᱱ ᱩᱱᱤ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱫᱚ ᱛᱤᱨᱩᱵ ᱠᱟᱛᱮ ᱟᱡᱟᱜ ᱵᱚᱦᱚᱜ ᱨᱮ ᱚᱱᱟ ᱫᱟᱜ ᱮ ᱟᱛᱟᱝᱟ᱾ ᱵᱚᱦᱚᱜ ᱠᱷᱚᱱ ᱡᱚᱨᱚ ᱟᱬᱜᱚ ᱫᱟᱜ ᱛᱮ ᱩᱱᱨᱮ ᱩᱱᱤ ᱫᱚ ᱢᱮᱫᱦᱟ ᱠᱚᱭ ᱟᱵ ᱟᱬᱜᱚᱭ ᱛᱟᱭᱟ᱾ ᱩᱭᱦᱟᱹᱨ ᱛᱟᱦᱮᱱ ᱢᱟ, ᱠᱷᱟᱸᱰᱟ ᱫᱟᱜ ᱡᱚᱨᱚ ᱟᱠᱚ ᱛᱟᱭᱚᱢ ᱠᱷᱚᱱ ᱜᱮ ᱚᱱᱮ ᱡᱚᱲᱟᱣᱚᱜ ᱠᱟᱱ ᱛᱟᱦᱮᱸᱫ ᱵᱟᱯᱞᱟ ᱡᱟᱦᱟᱸ ᱠᱷᱟᱹᱛᱤᱨ ᱜᱮ ᱨᱟᱹᱯᱩᱫ ᱞᱮᱱᱠᱷᱟᱱ ᱩᱱᱠᱤᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱫᱚ ᱪᱷᱟᱹᱰᱣᱤ ᱞᱮᱠᱟ ᱛᱮᱠᱤᱱ ᱞᱮᱠᱷᱟᱜᱼᱟ᱾ ᱠᱩᱲᱤ ᱜᱤᱫᱽᱨᱟᱹ ᱫᱚ ᱟᱨᱦᱚᱸ ᱠᱚ ᱞᱟᱹᱭ ᱟᱠᱟᱫᱼᱟ, ᱦᱚᱨᱚᱜ ᱪᱤᱱ ᱛᱟᱭᱱᱚᱢ ᱠᱷᱚᱱ ᱜᱮ ᱚᱱᱟ ᱵᱟᱯᱞᱟ ᱨᱟᱹᱯᱩᱫ ᱞᱮᱱᱠᱷᱟᱱ ᱩᱱᱤ ᱫᱚ ᱪᱷᱟᱹᱰᱣᱤ ᱢᱮᱱᱛᱮᱭ ᱥᱟᱵᱚᱜᱼᱟ᱾ ᱚᱱᱟᱛᱮ ᱯᱟᱹᱦᱤᱞ ᱫᱚ ᱥᱟᱨ ᱥᱟᱹᱜᱩᱱ ᱧᱮᱞ ᱜᱚᱴᱟ ᱠᱟᱛᱮ ᱜᱚᱱᱚᱝ ᱯᱚᱱ ᱵᱟᱠᱷᱨᱟ ᱛᱮ ᱜᱟᱞᱢᱟᱨᱟᱣ ᱛᱚᱯᱟᱜ ᱠᱟᱛᱮ ᱜᱚᱱᱚᱝ ᱴᱟᱠᱟ ᱪᱟᱞ ᱟᱨ ᱦᱚᱨᱚᱜ ᱪᱤᱱ ᱠᱟᱹᱢᱤ ᱦᱚᱸᱠᱚ ᱪᱤᱠᱟᱹᱲ ᱛᱟᱦᱮᱸᱫ᱾ ᱵᱟᱰᱟᱭ ᱨᱮ ᱛᱟᱦᱮᱱ ᱢᱟ, ᱚᱱᱟ ᱦᱟᱹᱴᱤᱧ ᱪᱷᱟᱹᱰᱣᱤ ᱠᱩᱲᱤ ᱦᱚᱯᱚᱱ ᱫᱚ ᱫᱚᱦᱲᱟ ᱡᱟᱦᱟᱸ ᱨᱮ ᱵᱟᱯᱞᱟ ᱥᱤᱠᱲᱤ ᱛᱮ ᱟᱨᱦᱚᱸ ᱠᱚ ᱪᱷᱟᱸᱫᱟ ᱞᱮᱱ ᱨᱮᱫᱚ, ᱩᱱ ᱚᱠᱛᱚ ᱩᱱᱠᱩᱣᱟᱜ ᱤᱛᱩᱫ ᱥᱤᱸᱫᱩᱨ ᱠᱟᱹᱢᱤ ᱫᱚ ᱫᱟᱹᱣᱲᱟᱹ ᱪᱮᱛᱟᱱ ᱨᱮᱜᱮ ᱦᱩᱭᱩᱜᱼᱟ᱾ ᱱᱩᱠᱩ ᱫᱚ ᱵᱚᱸᱜᱟ ᱵᱩᱨᱩ ᱥᱟᱱᱟᱢᱟᱜ ᱠᱟᱹᱢᱤ ᱨᱮᱜᱮ ᱠᱚ ᱞᱟᱜᱟᱜᱼᱟ᱾ ᱢᱮᱱᱠᱷᱟᱱ ᱵᱚᱦᱚᱜ ᱪᱷᱟᱹᱰᱣᱤ ᱢᱮᱱᱮᱛ ᱫᱚ ᱡᱟᱦᱟᱸᱭ ᱚᱱᱮ ᱢᱤᱫ ᱫᱷᱟᱣ ᱤᱛᱩᱫ ᱞᱮᱫᱮᱭᱟ, ᱚᱱᱠᱟᱱ ᱠᱚᱫᱚ ᱮᱴᱟᱜ ᱨᱮ ᱫᱚᱦᱲᱟ ᱛᱮ ᱟᱨᱦᱚᱸ ᱠᱚ ᱜᱚᱝ ᱞᱮᱱᱠᱷᱟᱱ ᱩᱱᱠᱩ ᱫᱚ ᱚᱱᱟ ᱚᱲᱟᱜ ᱨᱮ ᱵᱚᱸᱜᱟ ᱵᱩᱨᱩ ᱵᱟᱠᱷᱨᱟ ᱛᱮ ᱠᱟᱹᱢᱤ ᱠᱚᱨᱮ ᱫᱚ ᱵᱟᱝ ᱠᱚ ᱞᱟᱜᱟᱜᱼᱟ᱾ ᱱᱤᱛᱚᱜ ᱫᱚᱵᱚᱱ ᱟᱸᱡᱚᱢᱟ ᱛᱟᱨᱣᱟᱲᱤ ᱫᱟᱜ ᱥᱮ ᱠᱷᱟᱸᱰᱟ ᱫᱟᱜ ᱡᱚᱨᱚ ᱟᱠᱚ ᱨᱮᱱᱟᱜ ᱛᱮᱛᱮᱫ᱾ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱵᱟᱱᱟ ᱦᱚᱲ ᱜᱮ ᱠᱷᱟᱸᱰᱟ ᱫᱟᱜ ᱠᱚ ᱡᱚᱨᱚ ᱟᱹᱠᱤᱱᱟ᱾ ᱚᱱᱟ ᱫᱚ ᱦᱩᱭᱩᱜ ᱠᱟᱱᱟ, ᱩᱱᱠᱤᱱ ᱚᱱᱮ ᱜᱷᱟᱨᱚᱸᱡᱽ ᱡᱤᱭᱚᱱ ᱨᱮ ᱠᱷᱟᱸᱫᱽᱞᱮᱜ ᱠᱤᱱ ᱞᱟᱦᱟᱨᱮ ᱟᱭᱳ ᱵᱟᱵᱟ ᱠᱤᱱ ᱫᱚ ᱩᱱᱠᱤᱱ ᱟᱯᱟᱥᱩᱞ ᱨᱮᱱᱟᱜ ᱫᱟᱲᱮ ᱠᱤᱱ ᱚᱨᱥᱚᱝ ᱟᱹᱠᱤᱱ ᱠᱟᱱᱟ᱾ ᱥᱤᱧ ᱵᱚᱸᱜᱟ ᱥᱟᱹᱠᱷᱤ ᱫᱚᱦᱚ ᱠᱟᱛᱮ ᱠᱷᱟᱸᱰᱟ ᱫᱟᱜ ᱥᱮ ᱛᱟᱨᱣᱟᱲᱤ ᱫᱟᱜ ᱩᱱᱠᱤᱱ ᱫᱚ ᱡᱚᱨᱚ ᱟᱹᱠᱤᱱ ᱦᱩᱭᱩᱜᱼᱟ᱾ ᱠᱷᱟᱸᱰᱟ ᱛᱟᱨᱣᱟᱲᱤᱭᱟᱜ ᱟᱸᱜ ᱥᱟᱨ ᱱᱚᱣᱟ ᱠᱚᱫᱚ ᱠᱷᱮᱨᱣᱟᱞ ᱡᱟᱹᱛᱤ ᱦᱚᱲ ᱠᱚᱣᱟᱜ ᱫᱩᱠ ᱵᱤᱯᱚᱫ ᱠᱷᱚᱱ ᱫᱩᱜ ᱫᱟᱨᱟᱢ ᱨᱮᱱᱟᱜ ᱦᱟᱹᱛᱭᱟᱹᱨ ᱠᱚ ᱠᱟᱱᱟ᱾ ᱚᱱᱟ ᱚᱠᱛᱚ ᱨᱮᱜᱮ ᱚᱱᱟ ᱫᱟᱜ ᱡᱚᱨᱚ ᱟᱹᱠᱤᱱ ᱛᱟᱞᱟᱛᱮ ᱩᱱᱠᱤᱱ ᱪᱮᱛᱟᱱ ᱨᱮ ᱮᱸᱜᱟᱛ ᱟᱯᱟᱛᱟᱜ ᱛᱷᱩᱢ ᱫᱟᱲᱮ ᱦᱚᱸ ᱮᱢ ᱪᱟᱞᱚᱜᱚᱜ ᱠᱟᱱᱟ᱾ ᱱᱤᱛᱚᱜ ᱫᱚᱵᱚᱱ ᱟᱸᱡᱚᱢᱟ ᱥᱩᱱᱩᱢ ᱥᱟᱥᱟᱝ ᱟᱨ ᱡᱚᱲ ᱚᱡᱚᱜ ᱨᱮᱱᱟᱜ ᱱᱮᱭᱟᱢ᱾ ᱥᱟᱥᱟᱝ ᱫᱚ ᱦᱚᱲᱢᱚᱭ ᱯᱚᱦᱟᱞᱟ᱾ ᱥᱟᱥᱟᱝ ᱫᱚ ᱦᱚᱲᱢᱚ ᱠᱷᱚᱱ ᱨᱳᱜᱽ ᱟᱡᱟᱨᱮ ᱥᱟᱦᱟᱭᱟ᱾ ᱥᱟᱥᱟᱝ ᱫᱚ ᱥᱟᱹᱜᱩᱱᱮ ᱡᱤᱭᱟᱹᱲᱟ᱾ ᱯᱮ ᱢᱟᱦᱟ ᱛᱟᱦᱮᱱ ᱠᱷᱚᱱ ᱥᱩᱱᱩᱢ ᱥᱟᱥᱟᱝ ᱫᱚᱠᱚ ᱚᱡᱚᱜ ᱠᱚᱣᱟ᱾ ᱵᱟᱹᱦᱩ ᱥᱮ ᱡᱟᱶᱟᱭᱟᱜ ᱦᱚᱲᱢᱚ ᱨᱮ ᱥᱩᱱᱩᱢ ᱥᱟᱥᱟᱝ ᱧᱩᱨ ᱞᱮᱱᱠᱷᱟᱱ ᱜᱮ ᱟᱫᱚ ᱩᱱᱠᱩ ᱫᱚ ᱟᱛᱳ ᱨᱮᱱᱟᱜ ᱥᱤᱢᱟᱹ ᱵᱟᱝ ᱠᱚ ᱯᱟᱨᱚᱢ ᱦᱚᱪᱚ ᱠᱚᱣᱟ᱾ ᱢᱤᱫ ᱧᱤᱫᱟᱹ ᱵᱷᱤᱛᱨᱤ ᱛᱮᱦᱚᱸ ᱚᱲᱟᱜ ᱵᱷᱤᱛᱨᱤ ᱟᱨ ᱨᱟᱪᱟ ᱨᱮ ᱛᱤᱭᱳᱜ ᱩᱰᱩᱠ ᱠᱟᱛᱮ ᱯᱮ ᱫᱷᱟᱣ ᱚᱡᱚᱜ ᱞᱮᱠᱚ ᱨᱮᱦᱚᱸ ᱠᱷᱟᱴᱚ ᱢᱟᱪᱷᱟᱛᱮ ᱠᱟᱹᱢᱤ ᱫᱚ ᱥᱤᱜᱤᱞᱚᱜ ᱜᱮᱭᱟ᱾ ᱡᱟᱶᱟᱭ ᱥᱮ ᱵᱟᱹᱦᱩ ᱥᱩᱱᱩᱢ ᱥᱟᱥᱟᱝ ᱚᱡᱚᱜ ᱞᱟᱦᱟᱨᱮ ᱟᱭᱳ ᱵᱟᱵᱟ ᱥᱟᱶᱛᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱱᱚᱝᱠᱟ ᱯᱮ ᱡᱚᱲ ᱵᱟᱝᱠᱷᱟᱱ ᱢᱚᱬᱮ ᱡᱚᱲ ᱚᱡᱚᱜ ᱞᱟᱦᱟ ᱠᱚ ᱦᱩᱭᱩᱜᱼᱟ᱾ ᱡᱚᱲ ᱚᱡᱚᱜ ᱥᱟᱥᱟᱝ ᱫᱚ ᱵᱟᱪᱷᱟᱣ ᱠᱟᱛᱮ ᱠᱚ ᱨᱤᱫᱟ᱾ ᱡᱟᱦᱟᱸ ᱥᱟᱥᱟᱝ ᱫᱚ ᱨᱤᱫ ᱦᱩᱭᱩᱜᱼᱟ, ᱚᱱᱟ ᱫᱚ ᱵᱩᱪᱟᱹ ᱥᱮ ᱪᱟᱝᱲᱟ ᱱᱚᱝᱠᱟ ᱫᱚ ᱟᱞᱚ ᱦᱩᱭᱩᱜ ᱢᱟ ᱵᱟᱲᱮ᱾ ᱟᱨ ᱨᱤᱫ ᱠᱟᱛᱮ ᱫᱚᱦᱚᱭ ᱞᱟᱹᱜᱤᱫ ᱛᱮ ᱚᱠᱟ ᱯᱷᱩᱲᱩᱜ ᱯᱟᱹᱴᱤ ᱦᱩᱭᱩᱜᱼᱟ, ᱚᱱᱟ ᱥᱟᱠᱟᱢ ᱠᱚᱦᱚᱸ ᱧᱮᱞ ᱦᱩᱭᱩᱜᱼᱟ᱾ ᱚᱱᱟ ᱠᱚᱨᱮᱱᱟᱜ ᱥᱤᱨ ᱠᱚᱦᱚᱸ ᱟᱞᱚ ᱮᱯᱲᱮ ᱠᱚᱜ ᱢᱟ ᱵᱟᱲᱮ᱾ ᱛᱤᱛᱨᱤ ᱠᱩᱲᱤ ᱯᱮ ᱦᱚᱲ ᱯᱮᱭᱟ ᱥᱟᱥᱟᱝ ᱨᱤᱫ ᱫᱷᱤᱨᱤ ᱢᱤᱫ ᱛᱷᱟᱨ ᱛᱮ ᱫᱚᱦᱚ ᱠᱟᱛᱮ ᱵᱮᱲᱟ ᱨᱟᱠᱟᱵ ᱥᱮᱫ ᱥᱟᱢᱟᱝ ᱠᱟᱛᱮ ᱥᱟᱥᱟᱝ ᱫᱚᱠᱚ ᱨᱤᱫ ᱦᱚᱪᱚ ᱠᱚᱣᱟ᱾ ᱤᱱᱟᱹ ᱚᱠᱛᱚ ᱨᱮᱠᱚ ᱥᱮᱨᱮᱧ ᱫᱩᱨᱟᱹᱝᱟ᱾ ᱥᱟᱥᱟᱝ ᱨᱤᱫ ᱠᱟᱹᱢᱤ ᱪᱩᱠᱟᱹᱣ ᱞᱮᱱᱠᱷᱟᱱ ᱜᱮ ᱟᱫᱚ ᱡᱚᱲ ᱠᱚ ᱚᱡᱚᱜ ᱠᱚᱣᱟ᱾ ᱡᱚᱲ ᱚᱡᱚᱜ ᱞᱟᱦᱟᱨᱮ ᱱᱟᱭᱠᱮ ᱚᱱᱟ ᱥᱩᱱᱩᱢ ᱥᱟᱥᱟᱝ ᱫᱚ ᱢᱟᱰᱣᱟ ᱠᱷᱩᱱᱴᱤ ᱯᱷᱮᱰ ᱨᱮ ᱵᱚᱸᱜᱟᱭᱟ᱾ ᱚᱱᱠᱟ ᱠᱟᱛᱮ ᱱᱟᱭᱠᱮ ᱟᱫᱚ ᱯᱷᱩᱲᱩᱜ ᱨᱮ ᱢᱮᱱᱟᱜ ᱟᱱ ᱥᱩᱱᱩᱢ ᱥᱟᱥᱟᱝ ᱮ ᱵᱚᱸᱜᱟᱭ ᱮᱛᱚᱦᱚᱵ ᱠᱮᱜᱼᱟ᱾ ᱢᱤᱫᱴᱟᱝ ᱯᱷᱩᱲᱩᱜ ᱨᱮᱱᱟᱜ ᱥᱩᱱᱩᱢ ᱥᱟᱥᱟᱝ ᱫᱚ ᱢᱟᱨᱟᱝ ᱵᱩᱨᱩ ᱧᱩᱛᱩᱢ ᱛᱮ ᱵᱚᱸᱜᱟᱭᱟᱭ᱾ ᱩᱱ ᱚᱠᱛᱚ ᱨᱮᱠᱚ ᱵᱟᱠᱷᱮᱲᱟ᱾ ᱫᱚᱥᱟᱨ ᱯᱷᱩᱲᱩᱜ ᱨᱮᱱᱟᱜ ᱫᱚ ᱡᱟᱦᱮᱨ ᱟᱭᱳ ᱧᱩᱛᱩᱢ ᱛᱮ᱾ ᱩᱱ ᱚᱠᱛᱚ ᱨᱮᱱᱟᱜ ᱵᱟᱠᱷᱮᱲ ᱦᱚᱸ ᱚᱱᱠᱟ ᱜᱮ, ᱢᱮᱱᱠᱷᱟᱱ ᱩᱱ ᱨᱮᱱᱟᱜ ᱵᱟᱠᱷᱮᱲ ᱮᱛᱚᱦᱚᱵ ᱨᱮᱫᱚ ᱢᱟᱨᱟᱝ ᱵᱩᱨᱩ ᱠᱟᱛᱷᱟ ᱵᱟᱝ ᱞᱟᱹᱭ ᱠᱟᱛᱮ ᱡᱟᱦᱮᱨ ᱮᱨᱟᱣᱟᱜ ᱧᱩᱛᱩᱢ ᱞᱟᱹᱭ ᱦᱩᱭᱩᱜᱼᱟ᱾ ᱛᱮᱥᱟᱨ ᱯᱷᱩᱲᱩᱜ ᱫᱚ ᱛᱤᱠᱤᱱ ᱥᱤᱧ ᱞᱟᱭᱮᱨ ᱥᱤᱧ ᱧᱩᱛᱩᱢ ᱛᱮ ᱵᱚᱸᱜᱟᱭᱟᱭ᱾ ᱩᱱ ᱚᱠᱛᱚ ᱵᱟᱨᱭᱟ ᱛᱤ ᱛᱮ ᱥᱟᱥᱟᱝ ᱨᱟᱠᱟᱵ ᱠᱟᱛᱮ ᱛᱤ ᱯᱟᱴᱮᱫ ᱠᱟᱛᱮ ᱵᱚᱸᱜᱟᱭᱟ ᱟᱨᱮ ᱵᱟᱠᱷᱮᱲᱟ᱾ ᱥᱩᱱᱩᱢ ᱥᱟᱥᱟᱝ ᱠᱚ ᱵᱚᱸᱜᱟ ᱵᱟᱲᱟᱭᱮᱱ ᱠᱷᱟᱱ ᱟᱫᱚ ᱡᱚᱲ ᱚᱡᱚᱜ ᱠᱚ ᱮᱛᱚᱦᱚᱵᱟ᱾ ᱯᱩᱭᱞᱩ ᱩᱛᱟᱹᱨ ᱫᱚ ᱩᱱᱠᱩ ᱞᱟᱦᱟᱛᱮ ᱞᱟᱹᱭ ᱟᱠᱟᱱ ᱯᱮ ᱵᱟᱝᱠᱷᱟᱱ ᱢᱚᱬᱮ ᱡᱚᱲ ᱛᱟᱞᱟ ᱨᱟᱪᱟ ᱨᱮ ᱜᱟᱢᱪᱷᱟ ᱠᱚ ᱟᱴᱮᱫ ᱛᱮᱠᱚ ᱚᱡᱚᱜ ᱠᱚᱣᱟ᱾ ᱛᱮᱛᱨᱮ ᱠᱩᱲᱤ ᱠᱚ ᱢᱤᱫᱴᱟᱝ ᱛᱷᱟᱹᱨᱤ ᱨᱮ ᱪᱟᱣᱞᱮ ᱥᱩᱞᱛᱟᱹ ᱥᱮᱸᱜᱮᱞ, ᱢᱤᱫᱴᱟᱝ ᱯᱷᱩᱲᱩᱜ ᱨᱮ ᱟᱫᱽᱣᱟ ᱪᱟᱣᱞᱮ, ᱢᱤᱫᱴᱟᱝ ᱯᱷᱩᱲᱩᱜ ᱨᱮ ᱫᱷᱩᱵᱤ ᱜᱷᱟᱥ, ᱵᱟᱨᱭᱟ ᱯᱷᱩᱲᱩᱜ ᱨᱮ ᱥᱩᱱᱩᱢ ᱟᱨ ᱥᱟᱥᱟᱝ, ᱟᱨᱦᱚᱸ ᱢᱤᱫᱴᱟᱝ ᱥᱟᱠᱟᱢ ᱨᱮ ᱡᱷᱩᱨᱟᱹ ᱥᱤᱸᱫᱩᱨ ᱥᱟᱡᱟᱣ ᱠᱟᱛᱮ ᱠᱚ ᱩᱰᱩᱠ ᱦᱤᱡᱩᱜᱼᱟ᱾ ᱢᱤᱫ ᱞᱚᱴᱟ ᱫᱟᱜ ᱫᱚᱠᱚ ᱥᱚᱸᱜᱮ ᱠᱟᱜᱼᱟ᱾ ᱠᱚᱲᱟ ᱠᱚᱫᱚ ᱛᱩᱢᱫᱟᱜ ᱠᱚ ᱨᱩ ᱥᱟᱰᱮᱭᱟ᱾ ᱩᱱᱨᱮ ᱟᱴᱮᱫ ᱠᱟᱜ ᱜᱟᱢᱪᱷᱟ ᱨᱮ ᱦᱟᱱᱮ ᱞᱟᱦᱟ ᱥᱮᱫ ᱨᱮ ᱞᱟᱹᱭ ᱟᱠᱟᱱ ᱡᱚᱲ ᱟᱫᱚ ᱡᱚᱲ ᱡᱚᱲ ᱠᱚ ᱫᱩᱲᱩᱵ ᱦᱚᱪᱚ ᱠᱟᱛᱮ ᱚᱡᱚᱜ ᱠᱚᱣᱟ᱾ ᱩᱱᱨᱮ ᱟᱫᱚ ᱟᱭᱳ ᱦᱚᱲ ᱠᱚᱠᱚ ᱥᱮᱨᱮᱧᱟ᱾ ᱱᱚᱛᱮ ᱛᱮᱛᱨᱮ ᱠᱩᱲᱤ ᱠᱚ ᱥᱩᱱᱩᱢ ᱥᱟᱥᱟᱝ ᱚᱡᱚᱜ ᱠᱚ ᱮᱛᱚᱦᱚᱵᱟ᱾ ᱛᱤ ᱡᱟᱸᱜᱟ ᱢᱮᱫᱦᱟᱸ ᱜᱚᱴᱟ ᱠᱚ ᱚᱡᱚᱜ ᱠᱚᱣᱟ᱾ ᱵᱚᱦᱚᱜ ᱨᱮᱦᱚᱸ ᱥᱩᱱᱩᱢ ᱠᱚᱠᱚ ᱚᱡᱚᱜ ᱟᱠᱚ ᱛᱮ ᱟᱫᱚ ᱠᱚ ᱱᱟᱹᱠᱤᱡ ᱯᱷᱟᱨᱪᱟ ᱠᱚᱣᱟ ᱟᱨ ᱵᱟᱦᱟ ᱠᱚᱠᱚ ᱦᱚᱨᱚᱜ ᱟᱠᱚᱣᱟ᱾ ᱱᱟᱹᱠᱤᱡ ᱫᱚ ᱠᱚᱲᱟ ᱠᱚᱫᱚ ᱫᱮᱨᱮᱧ ᱱᱟᱹᱠᱤᱡ ᱟᱨ ᱠᱩᱲᱤ ᱦᱚᱯᱚᱱ ᱫᱚ ᱠᱟᱴ ᱱᱟᱹᱠᱤᱡ᱾ ᱵᱟᱦᱟ ᱫᱚ ᱠᱚᱲᱟ ᱯᱟᱦᱴᱟ ᱫᱚ ᱢᱚᱞᱚᱝ ᱟᱨ ᱞᱩᱛᱩᱨ ᱨᱮ, ᱚᱱᱟ ᱦᱩᱭᱮᱱ ᱠᱷᱟᱱ ᱜᱮ ᱟᱫᱚ ᱵᱟᱨ ᱛᱤ ᱛᱮ ᱠᱟᱹᱴᱤᱡ ᱧᱚᱜ ᱟᱫᱣᱟ ᱪᱟᱣᱞᱮ ᱟᱨ ᱫᱷᱩᱵᱤ ᱜᱷᱟᱥ ᱥᱟᱵ ᱠᱟᱛᱮ ᱛᱤ ᱠᱤᱱ ᱯᱟᱴᱮᱫ ᱠᱟᱛᱮ ᱡᱟᱸᱜᱟ ᱨᱮ ᱛᱤ ᱴᱷᱮᱱ ᱟᱨ ᱛᱟᱨᱮᱱ ᱴᱷᱮᱱ ᱡᱚᱯᱚᱜ ᱠᱟᱛᱮ ᱵᱚᱦᱚᱜ ᱥᱮᱫ ᱛᱮ ᱛᱟᱭᱚᱢ ᱥᱮᱫ ᱠᱚ ᱪᱟᱯᱟᱫ ᱯᱟᱨᱚᱢᱟ᱾ ᱛᱷᱟᱹᱨᱤ ᱪᱮᱛᱟᱱ ᱨᱮ ᱡᱳᱞᱳᱜ ᱥᱩᱞᱛᱟᱹ ᱥᱮᱸᱜᱮᱞ ᱢᱮᱥᱟ ᱚᱱᱟ ᱛᱷᱟᱹᱨᱤ ᱫᱚ ᱵᱟᱨ ᱛᱤ ᱛᱮ ᱥᱟᱵ ᱠᱟᱛᱮ ᱚᱛ ᱠᱷᱚᱱᱟᱜ ᱮᱛᱚᱢ ᱥᱮᱫ ᱠᱷᱚᱱ ᱵᱚᱦᱚᱜ ᱪᱮᱛᱟᱱ ᱛᱮ ᱠᱚᱸᱭᱮ ᱥᱮᱫ ᱟᱹᱪᱩᱨ ᱠᱟᱛᱮ ᱚᱛ ᱨᱮ ᱫᱚᱲᱚᱢ ᱠᱟᱛᱮ ᱟᱨᱦᱚᱸ ᱚᱱᱮ ᱠᱚᱸᱭᱮ ᱥᱮᱫ ᱠᱷᱚᱱ ᱮᱛᱚᱢ ᱥᱮᱫ ᱵᱚᱦᱚᱜ ᱪᱮᱛᱟᱱ ᱛᱮ ᱤᱫᱤ ᱠᱟᱛᱮ ᱚᱛ ᱨᱮ ᱫᱚᱲᱚᱢ ᱯᱮ ᱫᱷᱟᱣ ᱯᱩᱨᱟᱹᱜᱼᱟ᱾ ᱚᱱᱮ ᱮᱛᱚᱢ ᱥᱮᱫ ᱠᱷᱚᱱ ᱠᱚᱸᱭᱮ ᱥᱮᱫ ᱛᱮ ᱚᱛ ᱨᱮ ᱫᱚᱦᱚ ᱠᱟᱛᱮ ᱱᱚᱝᱠᱟ ᱜᱮ ᱯᱮ ᱡᱚᱲ ᱵᱟᱝᱠᱷᱟᱱ ᱢᱚᱬᱮ ᱡᱚᱲ ᱠᱚ ᱚᱡᱚᱜ ᱠᱚᱣᱟ᱾ ᱡᱚᱲ ᱚᱡᱚᱜ ᱦᱩᱭ ᱞᱮᱱᱠᱷᱟᱱ ᱟᱫᱚ ᱛᱮᱛᱨᱮ ᱠᱩᱲᱤ ᱠᱚᱫᱚ ᱚᱲᱟᱜ ᱛᱮᱠᱚ ᱵᱚᱞᱚ ᱨᱩᱣᱟᱹᱲᱚᱜᱼᱟ᱾ ᱱᱤᱛᱚᱜ ᱫᱚᱵᱚᱱ ᱟᱸᱡᱚᱢ ᱞᱮᱜᱮ ᱥᱩᱱᱩᱢ ᱥᱟᱥᱟᱝ ᱚᱡᱚᱜ ᱨᱮᱱᱟᱜ ᱱᱮᱭᱟᱢ᱾ ᱵᱟᱰᱟᱭ ᱨᱮ ᱛᱟᱦᱮᱱ ᱢᱟ, ᱡᱟᱶᱟᱭ ᱠᱚᱲᱟ ᱚᱱᱮ ᱥᱩᱱᱩᱢ ᱥᱟᱥᱟᱝ ᱵᱟᱝ ᱠᱚ ᱚᱡᱚᱜ ᱦᱟᱹᱵᱤᱡ ᱵᱟᱹᱦᱩ ᱚᱲᱟᱜ ᱨᱮᱱ ᱫᱚ ᱥᱩᱱᱩᱢ ᱥᱟᱥᱟᱝ ᱚᱡᱚᱜ ᱠᱟᱹᱢᱤ ᱫᱚ ᱵᱟᱝ ᱠᱚ ᱮᱛᱚᱦᱚᱵ ᱫᱟᱲᱮᱭᱟᱜᱼᱟ᱾ ᱤᱱᱟᱹ ᱦᱤᱞᱳᱜ ᱜᱮ ᱯᱮᱲᱟ ᱯᱟᱹᱲᱦᱟᱹ ᱠᱚᱦᱚᱸ ᱵᱟᱹᱦᱩ ᱡᱟᱶᱟᱭ ᱟᱵᱲᱟ ᱫᱟᱠᱟ ᱠᱚ ᱡᱚᱢ ᱦᱚᱪᱚ ᱠᱤᱱᱟ᱾ ᱨᱟᱢᱲᱟ ᱢᱮᱥᱟ ᱠᱟᱛᱮ ᱤᱥᱤᱱ ᱥᱚᱲᱮ ᱫᱟᱠᱟ ᱟᱡᱚ ᱠᱟᱛᱮ ᱡᱚᱢ ᱦᱚᱪᱚ ᱛᱟᱞᱟᱛᱮ ᱩᱱᱠᱤᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱤᱱᱟᱜ ᱟᱵᱲᱟ ᱫᱚᱠᱚ ᱪᱟᱵᱟᱭ ᱛᱟᱹᱠᱤᱱᱟ᱾ ᱞᱟᱹᱰᱩ ᱠᱚᱦᱚᱸ ᱩᱱ ᱚᱠᱛᱚ ᱨᱮ ᱟᱡᱚ ᱟᱠᱚ ᱫᱚ ᱜᱟᱱᱚᱜ ᱜᱮᱭᱟ᱾ ᱟᱵᱲᱟ ᱫᱟᱠᱟ ᱥᱮ ᱞᱟᱹᱰᱩ ᱠᱚ ᱟᱡᱚ ᱠᱟᱛᱮ ᱡᱚᱢ ᱦᱚᱪᱚ ᱛᱟᱭᱱᱚᱢ ᱡᱟᱦᱟᱱᱟᱜ ᱮᱢ ᱛᱮᱱᱟᱜ ᱛᱟᱦᱮᱱ ᱠᱷᱟᱱ ᱩᱱ ᱨᱮᱜᱮ ᱠᱚ ᱪᱟᱞ ᱟᱠᱚᱣᱟ᱾ ᱥᱩᱱᱩᱢ ᱥᱟᱥᱟᱝ ᱚᱡᱚᱜ ᱨᱮᱫᱚ ᱚᱲᱟᱜ ᱵᱷᱤᱛᱨᱤ ᱠᱷᱚᱱ ᱦᱤᱞᱤᱛ ᱛᱮ ᱛᱤᱭᱳᱜ ᱩᱰᱩᱠ ᱠᱤᱱᱟ᱾ ᱵᱟᱱᱟᱨ ᱯᱟᱦᱴᱟ ᱨᱮᱜᱮ ᱥᱩᱱᱩᱢ ᱥᱟᱥᱟᱝ ᱚᱡᱚᱜ ᱚᱠᱛᱚ ᱫᱚ ᱦᱤᱞᱤᱛ ᱟᱛᱮ ᱜᱮᱠᱚ ᱟᱹᱭᱩᱨ ᱩᱰᱩᱠ ᱦᱚᱪᱚ ᱠᱚᱣᱟ᱾ ᱩᱰᱩᱠ ᱚᱠᱛᱚ ᱦᱤᱞᱤᱛ ᱫᱚ ᱢᱤᱫ ᱞᱚᱴᱟ ᱫᱟᱜ ᱡᱚᱡᱚᱢ ᱛᱤ ᱛᱮ ᱥᱟᱵ ᱠᱟᱜᱼᱟ᱾ ᱛᱟᱲᱟᱢ ᱛᱟᱲᱟᱢ ᱛᱮ ᱱᱟᱥᱮ ᱱᱟᱥᱮ ᱚᱱᱟ ᱞᱚᱴᱟ ᱨᱮᱱᱟᱜ ᱫᱟᱜ ᱩᱱᱤ ᱫᱚ ᱚᱛ ᱚᱛ ᱛᱮ ᱦᱤᱨᱤᱡ ᱤᱫᱤᱭᱟ᱾ ᱛᱟᱭᱚᱢ ᱩᱛᱟᱹᱨ ᱨᱮᱠᱚ ᱛᱤᱨᱭᱟᱹᱣ ᱠᱚᱜᱼᱟ ᱛᱮᱛᱨᱮ ᱠᱩᱲᱤ ᱠᱚ᱾ ᱩᱱᱠᱩ ᱫᱚ ᱦᱟᱱᱮ ᱡᱚᱲ ᱚᱡᱚᱜ ᱚᱠᱛᱚ ᱚᱠᱟ ᱞᱮᱠᱟ ᱛᱟᱦᱮᱸ ᱠᱟᱱ ᱥᱟᱡᱟᱣ ᱢᱤᱫᱴᱟᱝ ᱛᱷᱟᱹᱨᱤ ᱚᱱᱠᱟ ᱜᱮ ᱥᱟᱡᱟᱣ ᱠᱟᱛᱮ ᱠᱚ ᱩᱰᱩᱠᱚᱜᱼᱟ᱾ ᱩᱱᱠᱩᱣᱟᱜ ᱢᱤᱫ ᱦᱚᱲᱟᱜ ᱦᱚᱵᱚᱨ ᱨᱮ ᱛᱟᱦᱮᱱᱟ ᱢᱤᱫ ᱟᱹᱴᱤ ᱪᱮᱨᱚ ᱥᱟᱶᱛᱮ ᱢᱤᱫᱴᱟᱝ ᱯᱮ ᱯᱟᱹᱴᱤ ᱵᱟᱝᱠᱷᱟᱱ ᱢᱚᱬᱮ ᱯᱟᱹᱴᱤ ᱵᱤᱱ ᱢᱩᱲᱭᱟᱹᱣ ᱠᱤᱛᱟᱹ ᱯᱟᱹᱴᱭᱟᱹ᱾ ᱡᱟᱶᱟᱭ ᱠᱚᱲᱟ ᱯᱟᱦᱴᱟ ᱠᱷᱟᱱ ᱥᱟᱶᱛᱮ ᱡᱟᱶᱟᱭ ᱛᱟᱭᱚᱢ ᱨᱮᱫᱚ ᱞᱩᱢᱛᱤ ᱛᱟᱦᱮᱱᱟ᱾ ᱡᱟᱶᱟᱭᱟᱜ ᱛᱤ ᱨᱮᱫᱚ ᱥᱩᱯᱟᱹᱨᱤ ᱜᱮᱫ ᱡᱟᱹᱛᱤ ᱟᱨ ᱵᱟᱹᱦᱩ ᱠᱩᱲᱤᱭᱟᱜ ᱛᱤ ᱨᱮᱫᱚ ᱠᱟᱡᱽᱞᱟ ᱟᱹᱴᱤ ᱥᱟᱵ ᱨᱮ ᱛᱟᱦᱮᱱᱟ᱾ ᱱᱚᱣᱟ ᱫᱚ ᱦᱟᱱᱮ ᱥᱟᱴᱱᱟ ᱛᱚᱞᱟᱠᱤᱱ ᱚᱠᱛᱚ ᱠᱷᱚᱱ ᱵᱟᱝ ᱨᱮᱫᱚ ᱥᱩᱱᱩᱢ ᱥᱟᱥᱟᱝ ᱚᱡᱚᱜ ᱦᱤᱞᱳᱜ ᱠᱷᱚᱱ ᱫᱚᱠᱤᱱ ᱥᱟᱵ ᱠᱟᱜ ᱜᱮᱭᱟ᱾ ᱚᱱᱟ ᱫᱚ ᱵᱟᱯᱞᱟ ᱠᱟᱹᱢᱤ ᱵᱟᱝ ᱢᱩᱪᱟᱹᱫᱚᱜ ᱦᱟᱹᱵᱤᱡ ᱫᱚᱠᱤᱱ ᱥᱟᱶ ᱠᱟᱜ ᱜᱮᱭᱟ᱾ ᱥᱩᱱᱩᱢ ᱥᱟᱥᱟᱝ ᱚᱡᱚᱜ ᱞᱟᱹᱜᱤᱫ ᱚᱲᱟᱜ ᱵᱷᱤᱛᱨᱤ ᱠᱷᱚᱱ ᱩᱰᱩᱠ ᱚᱠᱛᱚ ᱫᱩᱣᱟᱹᱨ ᱨᱮᱱᱟᱜ ᱥᱟᱹᱲᱤᱢ ᱥᱟᱹᱛ ᱨᱮ ᱢᱤᱫᱴᱟᱝ ᱜᱟᱢᱪᱷᱟ ᱠᱚ ᱟᱨᱣᱟᱞᱟ᱾ ᱩᱰᱩᱠ ᱚᱠᱛᱚ ᱠᱚ ᱥᱮᱨᱮᱧᱟ᱾ ᱦᱤᱞᱤᱛᱟᱜ ᱟᱹᱭᱩᱨ ᱛᱟᱞᱟᱛᱮ ᱡᱷᱚᱛᱚᱢ ᱠᱚᱜᱮ ᱛᱟᱞᱟ ᱨᱟᱪᱟᱨᱮ ᱥᱮᱴᱮᱨ ᱠᱟᱛᱮ ᱢᱟᱰᱣᱟ ᱫᱷᱟᱨᱮ ᱫᱷᱟᱨᱮ ᱛᱮ ᱯᱮ ᱫᱷᱟᱣ ᱵᱟᱝᱠᱷᱟᱱ ᱢᱚᱬᱮ ᱫᱷᱟᱣ ᱠᱚ ᱟᱹᱪᱩᱨᱚᱜᱼᱟ᱾ ᱚᱱᱟ ᱛᱟᱭᱚᱢ ᱢᱟᱰᱣᱟ ᱫᱚ ᱯᱩᱵ ᱥᱮᱫ ᱥᱟᱢᱟᱝ ᱨᱮ ᱫᱚᱦᱚ ᱠᱟᱛᱮ ᱡᱟᱶᱟᱭ ᱟᱨ ᱞᱩᱢᱛᱤ ᱠᱚ ᱫᱩᱲᱩᱵ ᱠᱤᱱᱟ᱾ ᱯᱟᱹᱴᱭᱟᱹ ᱫᱚ ᱦᱟᱱᱮ ᱢᱤᱫ ᱟᱹᱴᱤ ᱪᱮᱨᱚ ᱚᱛ ᱨᱮ ᱫᱚᱦᱚ ᱠᱟᱛᱮ ᱚᱱᱟ ᱪᱮᱛᱟᱱ ᱨᱮᱠᱚ ᱟᱴᱮᱫᱟ᱾ ᱫᱤᱞᱤᱯ ᱫᱚ ᱯᱟᱱᱛᱮ ᱨᱮᱜᱮ ᱜᱟᱸᱰᱚ ᱪᱮᱛᱟᱱ ᱨᱮ ᱩᱱᱠᱤᱱᱟᱜ ᱮᱛᱚᱢ ᱥᱮᱫ ᱨᱮ ᱫᱩᱲᱩᱵ ᱟᱭ᱾ ᱵᱟᱹᱦᱩ ᱚᱲᱟᱜ ᱯᱟᱦᱴᱟ ᱦᱚᱸ ᱚᱱᱠᱟ ᱜᱮ᱾ ᱟᱫᱚ ᱛᱮᱛᱨᱮ ᱠᱩᱲᱤ ᱠᱚ ᱥᱩᱱᱩᱢ ᱥᱟᱥᱟᱝ ᱚᱡᱚᱜ ᱠᱚ ᱮᱛᱚᱦᱚᱵᱟ᱾ ᱞᱟᱦᱟ ᱫᱚ ᱦᱤᱞᱤ, ᱩᱱᱤ ᱚᱡᱚᱜ ᱠᱟᱛᱮ ᱦᱟᱱᱮ ᱞᱟᱦᱟᱛᱮ ᱡᱚᱲ ᱚᱡᱚᱜ ᱚᱠᱛᱚ ᱞᱮᱠᱟ ᱱᱟᱹᱠᱤᱡ ᱵᱟᱲᱟ ᱠᱟᱛᱮ ᱵᱟᱦᱟ ᱠᱚᱠᱚ ᱦᱚᱨᱚᱜ ᱟᱭ ᱛᱮᱠᱚ ᱪᱩᱢᱟᱹᱲᱟ ᱟᱭᱟ᱾ ᱚᱱᱟ ᱛᱟᱭᱚᱢ ᱡᱟᱶᱟᱭ ᱞᱩᱢᱛᱤ ᱠᱚ ᱚᱡᱚᱜ ᱠᱤᱱᱟ, ᱩᱱ ᱚᱠᱛᱚ ᱠᱚ ᱥᱮᱨᱮᱧᱟ᱾ ᱚᱱᱠᱟ ᱜᱮ ᱡᱟᱸᱜᱟ ᱠᱷᱟᱱ ᱯᱟᱭᱮ ᱢᱟᱠᱷᱟᱭ ᱛᱮ, ᱫᱮᱭᱟ ᱨᱮ ᱠᱷᱟᱱ ᱯᱤᱴᱷᱮ ᱢᱟᱠᱷᱟᱭ ᱛᱮ, ᱚᱱᱠᱟ ᱠᱚ ᱥᱮᱨᱮᱧᱟ ᱟᱨ ᱠᱚ ᱚᱡᱚᱜ ᱜᱮᱭᱟ᱾ ᱚᱡᱚᱜ ᱯᱩᱨᱟᱹᱣ ᱠᱟᱛᱮ ᱟᱫᱚ ᱠᱚ ᱱᱟᱹᱠᱤᱡᱮᱭᱟ ᱟᱨ ᱠᱚ ᱪᱩᱢᱟᱹᱲᱟ ᱟᱭᱟ᱾ ᱚᱱᱟ ᱠᱚ ᱦᱩᱭ ᱞᱮᱱᱠᱷᱟᱱ ᱟᱫᱚ ᱚᱲᱟᱜ ᱛᱮᱠᱚ ᱵᱚᱞᱚᱱᱟ᱾ ᱵᱚᱞᱚᱱ ᱚᱠᱛᱚ ᱦᱚᱸ ᱫᱩᱣᱟᱹᱨ ᱪᱮᱛᱟᱱ ᱥᱟᱹᱲᱤᱢ ᱥᱟᱛᱮᱨ ᱜᱟᱢᱪᱷᱟ ᱠᱚ ᱟᱨᱣᱟᱞᱟ᱾ ᱱᱚᱝᱠᱟ ᱜᱮ ᱯᱮ ᱢᱟᱦᱟ ᱵᱟᱝᱠᱷᱟᱱ ᱢᱚᱬᱮ ᱢᱟᱦᱟ ᱟᱨ ᱵᱟᱝ ᱨᱮᱫᱚ ᱢᱤᱫ ᱧᱤᱫᱟᱹ ᱵᱷᱤᱛᱤᱨ ᱛᱮ ᱯᱮ ᱫᱷᱟᱣ ᱵᱟᱝᱠᱷᱟᱱ ᱢᱚᱬᱮ ᱫᱷᱟᱣ ᱩᱰᱩᱠ ᱵᱚᱞᱚ ᱛᱟᱞᱟᱛᱮ ᱠᱟᱹᱢᱤ ᱫᱚᱠᱚ ᱪᱷᱤᱰᱟᱹᱣᱟ᱾ ᱱᱤᱭᱟᱹ ᱠᱷᱟᱱ ᱜᱮ ᱥᱩᱱᱩᱢ ᱥᱟᱥᱟᱝ ᱚᱡᱚᱜ ᱵᱟᱠᱷᱨᱟ ᱛᱮ ᱠᱟᱹᱢᱤ ᱫᱚ ᱪᱤᱠᱟᱹᱲᱚᱜᱼᱟ᱾ ᱱᱤᱛᱚᱜ ᱫᱚᱵᱚᱱ ᱟᱸᱡᱚᱢᱟ ᱵᱟᱹᱨᱭᱟᱹᱛ ᱩᱰᱩᱠ ᱪᱟᱞᱟᱣ ᱨᱮᱱᱟᱜ ᱱᱤᱭᱟᱢ᱾ ᱫᱩᱞ ᱫᱩᱞ ᱵᱟᱹᱨᱭᱟᱹᱛ ᱠᱚᱠᱚ ᱥᱟᱡᱟᱜᱼᱟ, ᱛᱩᱢᱫᱟᱜ ᱴᱟᱢᱟᱠ ᱠᱚᱠᱚ ᱥᱟᱯᱲᱟᱣᱟ᱾ ᱠᱚᱲᱟ ᱨᱮᱱ ᱟᱯᱟᱛ ᱥᱮ ᱜᱟᱹᱞᱤᱢ ᱫᱚ ᱵᱷᱤᱛᱟᱹᱨ ᱚᱲᱟᱜ ᱨᱮ ᱦᱟᱯᱲᱟᱢ ᱠᱚ ᱧᱩᱛᱩᱢ ᱛᱮ ᱵᱚᱰᱚᱡ ᱦᱟᱺᱰᱤ ᱪᱚᱰᱚᱨ ᱦᱚᱴᱚ ᱠᱟᱜᱼᱟ᱾ ᱱᱚᱣᱟ ᱛᱟᱭᱱᱚᱢ ᱜᱚᱱᱚᱝ ᱴᱟᱠᱟ ᱴᱷᱮᱢᱟ ᱠᱟᱛᱮ ᱞᱟᱦᱟ ᱨᱮᱜᱮ ᱞᱟᱹᱭ ᱢᱮᱱᱟᱜ ᱟᱠᱟᱜᱼᱟ, ᱥᱟᱨ ᱥᱟᱹᱜᱩᱱ ᱛᱟᱭᱱᱚᱢ ᱜᱚᱱᱚᱝ ᱴᱟᱠᱟ ᱪᱟᱞ ᱨᱮᱫᱚ ᱠᱚ ᱩᱱ ᱚᱠᱛᱚ ᱡᱷᱚᱛᱚᱢ ᱴᱟᱠᱟ ᱫᱚ ᱵᱟᱝ ᱠᱚ ᱮᱯᱮᱢ ᱪᱟᱯᱟᱞᱟ᱾ ᱱᱟᱥᱮᱱᱟᱜ ᱨᱮᱦᱚᱸ ᱚᱱᱟ ᱫᱚ ᱥᱟᱨᱮᱡ ᱛᱟᱦᱮᱱᱟ᱾ ᱚᱱᱟ ᱥᱟᱨᱮᱡ ᱴᱟᱠᱟ ᱜᱮ ᱵᱟᱯᱞᱟ ᱚᱠᱛᱚ ᱪᱷᱟᱢᱰᱟ ᱞᱟᱛᱟᱨ ᱨᱮᱠᱚ ᱮᱯᱮᱢ ᱪᱟᱯᱟᱞᱟ᱾ ᱢᱤᱫᱴᱟᱝ ᱫᱟᱹᱣᱲᱟᱹ, ᱢᱤᱫᱴᱟᱝ ᱢᱮᱨᱚᱢ, ᱚᱱᱟ ᱥᱟᱶᱛᱮ ᱵᱟᱹᱨᱭᱟᱹᱛ ᱠᱚ ᱞᱟᱹᱜᱤᱫ ᱛᱮ ᱫᱟᱠᱟ ᱪᱟᱣᱞᱮ, ᱥᱤᱸᱫᱩᱨ ᱞᱩᱜᱽᱲᱤᱡ, ᱢᱚᱬᱮ ᱢᱚᱠᱟ ᱠᱚᱲᱟ ᱟᱨ ᱮᱭᱟᱭ ᱢᱚᱠᱟ ᱵᱟᱹᱦᱩ ᱠᱩᱲᱤ, ᱵᱤᱱ ᱯᱟᱹᱲ, ᱠᱚᱲᱟ ᱮᱭᱟᱭ ᱢᱚᱠᱟ ᱟᱨ ᱵᱟᱹᱦᱩ ᱠᱩᱲᱤ ᱞᱟᱹᱜᱤᱫ ᱟᱨᱮ ᱢᱚᱠᱟ ᱵᱮᱵᱷᱟᱨ ᱫᱚ ᱜᱟᱱᱚᱜ ᱜᱮᱭᱟ᱾ ᱡᱚᱜᱽ ᱢᱟᱹᱡᱷᱤ ᱥᱤᱨᱯᱟᱹ, ᱢᱤᱫᱴᱟᱝ ᱫᱷᱩᱛᱤ, ᱵᱟᱞᱟ ᱱᱟᱹᱠᱤᱡ, ᱵᱟᱞᱟ ᱟᱨᱥᱤ, ᱵᱟᱞᱟ ᱪᱩᱠᱟᱹᱜ ᱥᱩᱱᱩᱢ, ᱵᱟᱞᱟ ᱪᱟᱹᱨᱤᱡ, ᱵᱟᱞᱟ ᱴᱩᱭᱟᱹᱜ ᱠᱤᱭᱟᱹ ᱥᱤᱸᱫᱩᱨ, ᱟᱨᱦᱚᱸ ᱢᱤᱫ ᱵᱟᱨ ᱚᱱᱠᱟᱱᱟᱜ ᱥᱮᱨᱣᱟ ᱞᱮᱠᱟᱛᱮ ᱵᱟᱹᱦᱩ ᱯᱟᱦᱴᱟ ᱨᱮᱠᱚ ᱧᱟᱢ ᱫᱮᱱᱟ ᱯᱟᱣᱱᱟ ᱠᱚ ᱥᱟᱵ ᱥᱟᱯᱲᱟᱣ ᱠᱟᱛᱮ ᱨᱟᱹᱦᱤ ᱵᱟᱝᱠᱷᱟᱱ ᱰᱟᱝᱨᱟ ᱜᱟᱹᱰᱤ ᱡᱚᱲᱟᱣ ᱠᱟᱛᱮ ᱵᱟᱯᱞᱟ ᱠᱚ ᱩᱰᱩᱠ ᱪᱟᱞᱟᱜᱼᱟ᱾ ᱚᱲᱟᱜ ᱠᱷᱚᱱ ᱩᱰᱩᱠ ᱚᱠᱛᱚ ᱡᱟᱶᱟᱭ ᱠᱚᱲᱟ ᱫᱚ ᱦᱮᱢ ᱤᱫᱤ ᱠᱟᱛᱮ ᱢᱟᱹᱡᱷᱤ ᱛᱷᱟᱱ ᱨᱮ ᱜᱩᱲ ᱛᱟᱵᱮᱱ ᱟᱡᱚ ᱠᱟᱛᱮ ᱚᱸᱰᱮ ᱠᱷᱚᱱ ᱦᱮᱢ ᱵᱟᱝᱠᱷᱟᱱ ᱥᱟᱫᱚᱢ ᱪᱮᱛᱟᱱ ᱛᱮ ᱠᱩᱞᱦᱤ ᱢᱩᱪᱟᱹᱫ ᱦᱟᱹᱵᱤᱡ ᱪᱟᱞᱟᱣ ᱠᱟᱛᱮ ᱜᱟᱹᱰᱤ ᱨᱮ ᱵᱟᱝᱠᱷᱟᱱ ᱨᱟᱹᱦᱤ ᱪᱮᱛᱟᱱ ᱨᱮ ᱫᱮᱡᱚᱜ ᱟᱭ᱾ ᱞᱩᱢᱛᱤ ᱫᱚ ᱥᱟᱶ ᱨᱮᱜᱮ ᱛᱟᱦᱮᱱᱟᱭ᱾ ᱵᱟᱹᱨᱭᱟᱹᱛ ᱠᱚ ᱥᱟᱶ ᱥᱟᱫᱚᱢ ᱦᱚᱸᱭ ᱪᱟᱞᱟᱜᱼᱟ᱾ ᱱᱚᱣᱟ ᱥᱟᱶᱛᱮ ᱢᱤᱫᱴᱟᱝ ᱠᱟᱛᱷᱟ ᱞᱟᱹᱭ ᱛᱚᱨᱟ ᱨᱮ ᱛᱟᱦᱮᱱ ᱠᱟᱱᱟ, ᱡᱟᱶᱟᱭ ᱠᱚᱲᱟ ᱵᱟᱹᱦᱩ ᱟᱹᱜᱩ ᱩᱰᱩᱠ ᱪᱟᱞᱟᱣ ᱚᱠᱛᱚ ᱚᱲᱟᱜ ᱠᱷᱚᱱᱟᱜ ᱚᱠᱟ ᱦᱚᱨ ᱛᱮ ᱠᱩᱞᱦᱤ ᱢᱩᱪᱟᱹᱫ ᱥᱮᱴᱮᱨᱚᱜᱼᱟᱭ, ᱵᱟᱹᱦᱩ ᱥᱟᱶ ᱠᱟᱛᱮ ᱚᱲᱟᱜ ᱵᱚᱞᱚᱱ ᱚᱠᱛᱚ ᱫᱚ ᱚᱱᱟ ᱦᱚᱨ ᱵᱟᱹᱜᱤ ᱠᱟᱛᱮ ᱮᱴᱟᱜ ᱦᱚᱨ ᱛᱮ ᱩᱱᱤ ᱫᱚᱭ ᱵᱚᱞᱚᱱᱟ᱾ ᱱᱤᱛᱚᱜ ᱫᱚᱵᱚᱱ ᱟᱸᱡᱚᱢᱟ ᱵᱟᱹᱨᱭᱟᱹᱛ ᱩᱰᱩᱠ ᱪᱟᱞᱟᱜ ᱨᱮ ᱟᱨᱦᱚᱸ ᱞᱟᱹᱠᱛᱤᱭᱟᱱ ᱱᱮᱭᱟᱢ ᱛᱮᱫ ᱠᱚ᱾ ᱩᱰᱩᱠ ᱞᱟᱦᱟᱨᱮ ᱡᱟᱶᱟᱭ ᱵᱟᱹᱵᱩ ᱨᱮᱱ ᱟᱯᱟᱛ ᱦᱚᱲ ᱫᱚ 1 ᱴᱟᱠᱟ ᱠᱟᱹᱣᱰᱤ ᱡᱟᱶᱟᱭ ᱵᱟᱹᱵᱩ ᱢᱮᱱᱮᱛ ᱟᱡᱤᱡ ᱜᱤᱫᱽᱨᱟᱹ ᱛᱤ ᱨᱮ ᱪᱟᱞᱟ᱾ ᱡᱟᱶᱟᱭ ᱵᱟᱹᱵᱩ ᱫᱚ ᱵᱟᱹᱦᱩ ᱟᱹᱜᱩ ᱞᱟᱹᱜᱤᱫ ᱛᱮ ᱩᱰᱩᱠ ᱪᱟᱞᱟᱜ ᱞᱟᱦᱟ ᱨᱮ ᱚᱲᱟᱜ ᱵᱷᱤᱛᱨᱤ ᱥᱮᱫ ᱵᱚᱞᱚ ᱠᱟᱛᱮ ᱦᱟᱯᱲᱟᱢ ᱠᱚ ᱜᱚᱰ ᱵᱟᱲᱟ ᱦᱚᱴᱚ ᱟᱠᱚᱣᱟ᱾ ᱚᱱᱟ ᱛᱟᱭᱱᱚᱢ ᱮᱸᱜᱟᱛ ᱛᱚᱣᱟ ᱫᱩᱫᱩ ᱠᱟᱛᱮ, ᱚᱱᱟ ᱫᱚ ᱱᱚᱝᱠᱟ, ᱮᱸᱜᱟᱛᱟᱜ ᱠᱚᱲᱟᱢ ᱛᱚᱣᱟ ᱴᱷᱮᱱ ᱢᱚᱪᱟᱭ ᱤᱫᱤ ᱡᱚᱯᱚᱜᱟ, ᱡᱮᱞᱮᱠᱟ ᱮᱸᱜᱟᱛ ᱯᱟᱹᱦᱤᱞ ᱜᱤᱫᱽᱨᱟᱹᱭ ᱫᱩᱫᱩᱣᱟᱭ ᱛᱟᱦᱮᱸᱫ, ᱩᱱᱤ ᱫᱚᱭ ᱩᱰᱩᱠ ᱪᱟᱞᱟᱜᱼᱟ᱾ ᱚᱱᱮ ᱫᱩᱫᱩᱭ ᱚᱠᱛᱚ ᱩᱱᱤ ᱜᱤᱫᱽᱨᱟᱹ ᱫᱚ ᱮᱸᱜᱟᱛᱟᱜ ᱛᱤᱨᱮ ᱦᱟᱱᱮ ᱟᱯᱟᱛ ᱴᱷᱮᱱ ᱠᱷᱚᱱᱮ ᱧᱟᱢ ᱞᱮᱫ 1 ᱴᱟᱠᱟ ᱚᱱᱟᱭ ᱪᱟᱞ ᱦᱚᱴᱚ ᱠᱟᱜᱼᱟ᱾ ᱚᱠᱚᱭ ᱠᱚᱫᱚ ᱢᱚᱪᱟ ᱨᱮ ᱠᱚᱯᱮᱫ ᱨᱮ ᱛᱟᱦᱮᱱᱟ, ᱚᱱᱟ ᱴᱟᱠᱟ ᱫᱩᱫᱩᱭ ᱚᱠᱛᱚ ᱮᱸᱜᱟᱛᱟᱜ ᱛᱤ ᱨᱮᱠᱚ ᱩᱞᱟᱹ ᱦᱚᱴᱚ ᱠᱟᱜᱼᱟ᱾ ᱤᱱᱟᱹ ᱛᱟᱭᱱᱚᱢ ᱦᱤᱞᱤᱛ ᱥᱟᱶᱛᱮ ᱟᱨ ᱵᱟᱨ ᱦᱚᱲ ᱢᱤᱫ ᱠᱟᱛᱮ ᱡᱟᱶᱟᱭ, ᱞᱩᱢᱛᱤ ᱟᱨ ᱥᱟᱫᱚᱢ ᱠᱚ ᱦᱮᱢ ᱤᱫᱤ ᱠᱚᱣᱟ ᱢᱟᱹᱡᱷᱤ ᱛᱷᱟᱱ ᱛᱮ᱾ ᱚᱸᱰᱮ ᱯᱟᱹᱴᱭᱟᱹ ᱪᱮᱛᱟᱱ ᱨᱮ ᱯᱮᱱᱮ ᱦᱚᱲ ᱯᱟᱱᱛᱮ ᱛᱮ ᱯᱩᱵ ᱥᱮᱫ ᱥᱟᱢᱟᱝ ᱠᱟᱛᱮ ᱠᱚ ᱫᱩᱲᱩᱵ ᱠᱚᱣᱟ᱾ ᱜᱩᱲ ᱛᱟᱵᱮᱱ ᱚᱸᱰᱮ ᱠᱚ ᱟᱡᱚ ᱟᱠᱚᱣᱟ᱾ ᱚᱱᱟ ᱛᱟᱭᱱᱚᱢ ᱥᱟᱱᱟᱢ ᱠᱚᱜᱮ ᱚᱱᱮ ᱢᱟᱹᱡᱷᱤ ᱛᱷᱟᱱ ᱨᱮ ᱟᱫᱚ ᱠᱚ ᱜᱚᱸᱰᱟ᱾ ᱢᱟᱹᱡᱷᱤ ᱥᱟᱶᱛᱮ ᱥᱟᱱᱟᱢ ᱠᱚᱜᱮ ᱠᱚ ᱜᱚᱸᱰ ᱵᱟᱲᱟ ᱦᱚᱴᱚ ᱟᱠᱚ ᱛᱮ ᱠᱩᱞᱦᱤ ᱢᱩᱪᱟᱹᱫ ᱛᱮᱠᱚ ᱤᱫᱤ ᱦᱚᱴᱚ ᱠᱟᱠᱚᱣᱟ᱾ ᱚᱸᱰᱮ ᱠᱷᱚᱱ ᱜᱮ ᱚᱱᱮ ᱟᱫᱚ ᱥᱟᱯᱲᱟᱣ ᱟᱠᱟᱱ ᱠᱚ ᱵᱟᱹᱨᱭᱟᱹᱛ ᱠᱚ ᱥᱟᱶ ᱵᱟᱹᱦᱩ ᱟᱹᱜᱩ ᱟᱫᱚ ᱠᱚ ᱪᱟᱞᱟᱜᱼᱟ᱾ ᱵᱟᱹᱨᱭᱟᱹᱛ ᱠᱚ ᱥᱟᱹᱛ ᱥᱟᱯᱲᱟᱣ ᱠᱟᱛᱮ ᱵᱟᱹᱦᱩ ᱟᱹᱜᱩ ᱞᱟᱹᱜᱤᱫ ᱠᱚ ᱨᱮᱞᱟᱜᱼᱟ᱾ ᱨᱟᱭᱵᱟᱨᱤᱡ ᱫᱚ ᱫᱟᱹᱣᱲᱟᱹ ᱫᱤᱯᱤᱞ ᱠᱟᱛᱮ ᱚᱱᱮ ᱵᱟᱹᱨᱭᱟᱹᱛ ᱠᱚᱲᱟ ᱠᱚᱭ ᱟᱹᱭᱩᱨ ᱤᱫᱤ ᱠᱚᱣᱟ᱾ ᱩᱱᱤ ᱜᱮ ᱥᱟᱱᱟᱢ ᱠᱚ ᱚᱱᱮ ᱵᱟᱹᱦᱩ ᱚᱲᱟᱜ ᱛᱮ ᱪᱟᱞᱟᱜ ᱦᱚᱨᱮ ᱩᱫᱩᱜ ᱤᱫᱤᱭᱟᱠᱚᱣᱟ᱾ ᱵᱟᱹᱨᱭᱟᱹᱛ ᱠᱚ ᱦᱚᱨ ᱛᱮ ᱪᱟᱞᱟᱜ ᱦᱤᱡᱩᱜ ᱨᱮ ᱡᱟᱦᱟᱸ ᱟᱛᱳ ᱠᱚᱠᱚ ᱧᱟᱢᱟ, ᱚᱱᱟ ᱦᱚᱨ ᱡᱟᱯᱟᱜ ᱟᱛᱳ ᱠᱚᱨᱮᱱ ᱛᱤᱨᱞᱟᱹ ᱦᱚᱯᱚᱱ ᱠᱚ ᱦᱚᱨ ᱨᱮ ᱯᱟᱹᱴᱭᱟᱹ ᱟᱴᱮᱫ ᱠᱟᱛᱮ ᱡᱟᱶᱟᱭ ᱫᱚ ᱦᱮᱢᱮ ᱟᱬᱜᱚ ᱠᱟᱛᱮ ᱜᱩᱲ ᱛᱟᱵᱮᱱ ᱠᱚ ᱟᱡᱚᱣᱟᱭᱟ᱾ ᱚᱱᱟ ᱫᱚᱠᱚ ᱢᱮᱛᱟᱜ ᱠᱟᱱᱟ ᱫᱷᱟᱜᱟᱲ ᱢᱟᱹᱴᱤ᱾ ᱚᱱᱟ ᱵᱟᱠᱷᱨᱟ ᱛᱮ ᱚᱸᱰᱮ ᱯᱮ ᱟᱠᱷᱲᱟ ᱵᱟᱝᱠᱷᱟᱱ ᱢᱚᱬᱮ ᱟᱠᱷᱲᱟ ᱫᱚᱝ ᱠᱚ ᱮᱱᱮᱡᱼᱟ᱾ ᱱᱤᱛᱚᱜ ᱫᱚᱵᱚᱱ ᱟᱸᱡᱚᱢ ᱞᱮᱜᱮ ᱵᱟᱹᱨᱭᱟᱹᱛ ᱠᱚ ᱵᱟᱹᱦᱩ ᱚᱲᱟᱜ ᱨᱮᱠᱚ ᱥᱮᱴᱮᱨ ᱞᱮᱱ ᱨᱮ ᱩᱱ ᱚᱠᱛᱚ ᱨᱮᱱᱟᱜ ᱠᱟᱹᱢᱤ ᱠᱚ᱾ ᱵᱟᱹᱨᱭᱟᱹᱛ ᱠᱚᱠᱚ ᱥᱮᱴᱮᱨ ᱞᱮᱱᱠᱷᱟᱱ ᱜᱮ ᱟᱛᱳ ᱢᱚᱬᱮ ᱦᱚᱲ ᱠᱚᱫᱚ ᱠᱩᱞᱦᱤ ᱢᱩᱪᱟᱹᱫ ᱦᱟᱹᱵᱤᱡ ᱠᱚ ᱦᱤᱡᱩᱜᱼᱟ, ᱩᱱᱠᱩ ᱫᱟᱨᱟᱢ ᱤᱫᱤ ᱠᱚ ᱞᱟᱹᱜᱤᱫ ᱛᱮ᱾ ᱚᱸᱰᱮ ᱠᱷᱚᱱ ᱫᱟᱨᱟᱢ ᱤᱫᱤ ᱠᱟᱛᱮ ᱥᱟᱱᱟᱢ ᱵᱟᱹᱨᱭᱟᱹᱛ ᱠᱚ ᱥᱟᱶᱛᱮ ᱡᱟᱶᱟᱭ ᱠᱚᱲᱟ ᱦᱚᱸ ᱟᱛᱳ ᱨᱮᱱᱟᱜ ᱢᱤᱫᱴᱟᱝ ᱱᱟᱯᱟᱭ ᱴᱷᱟᱶ ᱨᱮᱠᱚ ᱰᱮᱨᱟ ᱠᱚᱣᱟ᱾ ᱯᱟᱹᱦᱤᱞ ᱠᱷᱚᱱ ᱜᱮ ᱠᱷᱮᱨᱣᱟᱞ ᱠᱚᱣᱟᱜ ᱱᱮᱭᱟᱢ ᱨᱮ ᱢᱮᱱᱟᱜ ᱟᱠᱟᱫᱟ, ᱵᱟᱹᱨᱭᱟᱹᱛ ᱠᱚ ᱠᱩᱞᱦᱤ ᱢᱩᱪᱟᱹᱫ ᱠᱷᱚᱱ ᱫᱟᱨᱟᱢ ᱟᱹᱜᱩ ᱞᱟᱹᱜᱤᱫ ᱛᱮᱠᱚ ᱪᱟᱞᱟᱜ ᱨᱮᱫᱚ ᱯᱟᱹᱴᱭᱟᱹ ᱞᱚᱴᱟ ᱫᱟᱜ ᱥᱟᱶᱛᱮ ᱦᱟᱯᱟ ᱠᱚ ᱛᱟᱨᱣᱟᱲᱤ ᱠᱚᱠᱚ ᱤᱫᱤ ᱛᱚᱨᱟᱭᱟ᱾ ᱟᱫᱚ ᱚᱱᱮ ᱫᱟᱨᱟᱢ ᱟᱹᱜᱩ ᱠᱟᱛᱮ ᱡᱟᱦᱟᱸ ᱨᱮᱠᱚ ᱰᱮᱨᱟ ᱠᱮᱫ ᱠᱚ, ᱚᱸᱰᱮ ᱢᱤᱫ ᱴᱷᱮᱱ ᱯᱟᱹᱴᱭᱟᱹ ᱟᱴᱮᱫ ᱠᱟᱛᱮ ᱟᱛᱳ ᱦᱚᱲ ᱯᱟᱦᱴᱟ ᱠᱷᱚᱱ ᱵᱟᱹᱨᱭᱟᱹᱛ ᱠᱚᱠᱚ ᱫᱩᱲᱩᱵ ᱠᱚᱣᱟ᱾ ᱞᱚᱴᱟ ᱫᱟᱜ ᱥᱩᱨ ᱠᱟᱛᱮ ᱠᱚ ᱜᱚᱰ ᱡᱚᱦᱟᱨ ᱟᱠᱚᱣᱟ᱾ ᱫᱚᱠᱛᱟ ᱥᱟᱠᱟᱢ ᱵᱩᱸᱫᱤ ᱥᱮᱸᱜᱮᱞ ᱠᱚᱠᱚ ᱥᱩᱨ ᱟᱠᱚᱣᱟ᱾ ᱱᱚᱝᱠᱟ ᱠᱟᱛᱮ ᱜᱮ ᱟᱛᱳ ᱨᱮᱱ ᱢᱟᱹᱡᱷᱤ ᱜᱚᱰᱮᱛ ᱠᱚ ᱯᱟᱦᱴᱟ ᱠᱷᱚᱱ ᱩᱱᱠᱩ ᱵᱟᱹᱨᱭᱟᱹᱛ ᱠᱚᱫᱚ ᱢᱟᱹᱱ ᱪᱟᱞ ᱟᱠᱚ ᱦᱩᱭᱩᱜᱼᱟ᱾ ᱠᱩᱲᱤ ᱟᱛᱳ ᱨᱮᱠᱚ ᱰᱮᱨᱟ ᱠᱚ ᱵᱟᱹᱨᱭᱟᱹᱛ ᱠᱚᱫᱚ ᱫᱟᱠᱟ ᱩᱛᱩ ᱞᱟᱹᱜᱤᱫ ᱴᱩᱠᱩᱡ ᱪᱮᱞᱟᱝ ᱟᱨ ᱥᱟᱦᱟᱱ ᱫᱚ ᱠᱩᱲᱤ ᱚᱲᱟᱜ ᱯᱟᱦᱴᱟ ᱠᱷᱚᱱ ᱜᱮ ᱮᱢ ᱦᱩᱭᱩᱜ ᱛᱟᱠᱚᱣᱟ᱾ ᱵᱟᱹᱨᱭᱟᱹᱛ ᱠᱚᱠᱚ ᱥᱮᱴᱮᱨ ᱞᱮᱱ ᱨᱮᱜᱮ ᱟᱛᱳ ᱨᱮᱱ ᱵᱟᱵᱟ ᱦᱚᱲ ᱠᱚᱫᱚ ᱛᱩᱢᱫᱟᱜ ᱴᱟᱢᱟᱠ ᱟᱨ ᱟᱭᱳ ᱦᱚᱲ ᱠᱚᱫᱚ ᱞᱚᱴᱟ ᱫᱟᱜ ᱟᱨ ᱛᱷᱟᱹᱨᱤ ᱨᱮ ᱛᱚᱣᱟ ᱛᱟᱵᱮᱱ ᱟᱛᱮ ᱡᱟᱶᱟᱭ ᱫᱟᱨᱟᱢ ᱠᱚ ᱩᱰᱩᱠ ᱦᱩᱭᱩᱜᱼᱟ᱾ ᱚᱱᱟ ᱫᱚᱠᱚ ᱢᱮᱛᱟᱜ ᱠᱟᱱᱟ ᱫᱟᱨᱟᱢ ᱫᱟᱜ᱾ ᱫᱟᱨᱟᱢ ᱫᱟᱜ ᱦᱩᱭ ᱚᱠᱛᱚ ᱚᱱᱮ ᱡᱟᱶᱟᱭ ᱠᱚ ᱟᱡᱚᱭ ᱚᱠᱛᱚ ᱠᱚ ᱥᱮᱨᱮᱧᱟ᱾ ᱱᱚᱝᱠᱟ ᱜᱮ ᱥᱮᱨᱮᱧ ᱛᱟᱞᱟᱛᱮ ᱜᱩᱲ ᱛᱟᱵᱮᱱ ᱟᱡᱚ ᱵᱟᱲᱟ ᱦᱩᱭ ᱞᱮᱱᱠᱷᱟᱱ ᱜᱮ ᱡᱟᱶᱟᱭ ᱨᱮᱱ ᱟᱡᱷᱱᱟᱨ ᱛᱮᱫ ᱛᱮᱠᱚ ᱡᱟᱶᱟᱭ ᱫᱚᱠᱚ ᱛᱩᱯᱩ ᱩᱢᱮᱭᱟ᱾ ᱛᱩᱯᱩ ᱦᱩᱭ ᱞᱮᱱᱠᱷᱟᱱ ᱡᱟᱶᱟᱭ ᱫᱚ ᱯᱟᱞᱟᱴᱚᱜ ᱞᱟᱹᱜᱤᱫ ᱱᱟᱣᱟ ᱫᱷᱩᱛᱤ ᱫᱚ ᱵᱟᱹᱦᱩ ᱚᱲᱟᱜ ᱠᱷᱚᱱ ᱜᱮ ᱮᱢ ᱦᱩᱭᱩᱜ ᱛᱟᱠᱚᱣᱟ᱾ ᱟᱨ ᱚᱱᱮ ᱩᱱᱤ ᱡᱟᱶᱟᱭ ᱵᱟᱹᱵᱩ ᱡᱟᱦᱟᱸ ᱫᱷᱩᱛᱤ ᱞᱚᱦᱚᱫ ᱠᱮᱜᱼᱟ, ᱚᱱᱟ ᱟᱹᱡᱟᱹᱲᱤ ᱞᱮᱱᱠᱷᱟᱱ ᱜᱮ ᱚᱱᱟ ᱫᱚ ᱩᱱᱠᱩ ᱟᱡᱷᱱᱟᱨ ᱛᱮᱫ ᱛᱮᱠᱚ ᱜᱮᱠᱚ ᱦᱟᱛᱟᱣ ᱡᱚᱝᱟ᱾ ᱚᱱᱟ ᱫᱚᱠᱚ ᱢᱮᱛᱟᱜᱼᱟ ᱵᱷᱤᱰᱤ ᱞᱩᱜᱽᱲᱤᱡ᱾ ᱱᱤᱛᱚᱜ ᱫᱚᱵᱚᱱ ᱟᱸᱡᱚᱢᱟ ᱥᱟᱞᱦᱟ ᱵᱩᱱᱦᱟᱹᱭ᱾ ᱛᱩᱯᱩ ᱯᱷᱟᱨᱪᱟ ᱞᱮᱱᱠᱷᱟᱱ ᱜᱮ ᱟᱨ ᱫᱚ ᱥᱟᱞᱦᱟ ᱵᱩᱱᱦᱟᱹᱭ ᱠᱟᱹᱢᱤ ᱨᱮᱠᱚ ᱥᱟᱵᱟ᱾ ᱡᱟᱶᱟᱭ ᱵᱟᱹᱵᱩ ᱫᱚ ᱥᱟᱫᱚᱢ ᱪᱮᱛᱟᱱ ᱨᱮ ᱟᱨ ᱵᱟᱹᱦᱩ ᱠᱩᱲᱤ ᱨᱮᱱ ᱫᱟᱫᱟᱛ ᱵᱟᱝᱠᱷᱟᱱ ᱵᱚᱠᱚᱛ, ᱩᱱᱤ ᱦᱚᱸ ᱛᱮᱧᱟᱝ ᱵᱟᱝᱠᱷᱟᱱ ᱠᱩᱢᱟᱹᱛᱟᱜ ᱛᱟᱨᱮᱱ ᱪᱮᱛᱟᱱ ᱨᱮ ᱜᱷᱚᱲᱟᱜᱼᱟ᱾ ᱵᱟᱱᱟ ᱦᱚᱲ ᱜᱮ ᱨᱟᱢᱲᱟ ᱢᱮᱥᱟ ᱟᱫᱽᱣᱟ ᱪᱟᱣᱞᱮ ᱛᱮ ᱮᱨ ᱮᱯᱮᱨ ᱟᱛᱮ ᱟᱹᱪᱩᱨ ᱟᱹᱪᱩᱨ ᱛᱮᱠᱤᱱ ᱧᱟᱯᱟᱢᱟᱠᱤᱱ᱾ ᱮᱯᱮᱨᱚᱜ ᱚᱠᱛᱚ ᱪᱷᱟᱢᱰᱟ ᱞᱟᱛᱟᱨ ᱨᱮ ᱯᱮ ᱫᱷᱟᱣ ᱵᱟᱝᱠᱷᱟᱱ ᱢᱚᱬᱮ ᱫᱷᱟᱣ ᱠᱚ ᱟᱹᱪᱩᱨ ᱠᱤᱱᱟ᱾ ᱜᱷᱚᱲᱟ ᱪᱮᱛᱟᱱ ᱠᱷᱚᱱ ᱜᱮ ᱥᱩᱨ ᱥᱩᱨ ᱧᱟᱯᱟᱢ ᱠᱟᱛᱮ ᱯᱟᱱ ᱯᱩᱸᱜᱤ ᱠᱤᱱ ᱮᱯᱮᱢ ᱪᱟᱯᱟᱞᱚᱜᱼᱟ᱾ ᱟᱹᱠᱤᱱᱟᱜ ᱵᱚᱦᱚᱜ ᱨᱮᱱᱟᱜ ᱫᱟᱲᱦᱤ ᱠᱤᱱ ᱩᱪᱟᱹᱲ ᱱᱟᱪᱟᱲ ᱛᱟᱹᱠᱤᱱᱟ᱾ ᱚᱱᱟ ᱛᱟᱭᱚᱢ ᱦᱟᱯᱲᱩᱵ ᱠᱟᱛᱮ ᱥᱩᱞᱩᱠ ᱥᱟᱹᱜᱟᱹᱭ ᱠᱤᱱ ᱦᱟᱹᱴᱤᱧ ᱡᱚᱝᱟ᱾ ᱤᱱᱟᱹ ᱠᱷᱟᱱ ᱜᱮ ᱟᱫᱚ ᱜᱷᱚᱲᱟ ᱠᱷᱚᱱ ᱠᱚ ᱟᱬᱜᱚ ᱠᱤᱱᱟ᱾ ᱱᱚᱝᱠᱟ ᱠᱟᱛᱮ ᱜᱮ ᱥᱟᱞᱦᱟ ᱵᱩᱱᱦᱟᱹᱭ ᱠᱟᱹᱢᱤ ᱫᱚ ᱥᱤᱜᱤᱞᱚᱜᱼᱟ᱾ ᱱᱤᱭᱟᱹ ᱛᱟᱭᱚᱢ ᱤᱛᱩᱫ ᱥᱤᱸᱫᱩᱨ ᱠᱟᱹᱢᱤ ᱠᱚ ᱚᱫᱽᱜᱮᱞ ᱞᱟᱦᱟᱭ ᱨᱮ ᱜᱚᱱᱚᱝ ᱯᱚᱱ ᱮᱯᱮᱢ ᱪᱟᱯᱟᱞ ᱞᱟᱹᱜᱤᱫ ᱛᱮ ᱵᱟᱹᱨᱭᱟᱹᱛ ᱠᱚ ᱪᱷᱟᱢᱰᱟ ᱞᱟᱛᱟᱨ ᱥᱮᱫ ᱠᱚ ᱟᱫᱚ ᱟᱹᱭᱩᱨᱚᱜᱼᱟ᱾ ᱩᱱᱜᱮ ᱠᱩᱲᱤ ᱚᱲᱟᱜ ᱨᱮᱱ ᱦᱚᱲ ᱠᱚ ᱮᱯᱮᱥᱮᱫ ᱥᱮᱨᱮᱧ ᱛᱟᱞᱟᱛᱮ ᱵᱟᱹᱨᱭᱟᱹᱛ ᱠᱚᱠᱚ ᱮᱥᱮᱫ ᱤᱫᱤ ᱠᱚᱣᱟ᱾ ᱱᱚᱝᱠᱟ ᱜᱮ ᱥᱮᱨᱮᱧ ᱥᱮᱨᱮᱧ ᱛᱮ ᱥᱟᱱᱟᱢ ᱠᱚᱜᱮ ᱟᱫᱚ ᱪᱷᱟᱢᱰᱟ ᱞᱟᱛᱟᱨ ᱛᱮᱠᱚ ᱟᱹᱭᱩᱨ ᱥᱮᱴᱮᱨᱚᱜᱼᱟ᱾ ᱱᱤᱛᱚᱜ ᱫᱚᱵᱚᱱ ᱟᱸᱡᱚᱢᱟ ᱜᱚᱱᱚᱝ ᱯᱚᱱ ᱮᱯᱮᱢ ᱪᱟᱯᱟᱞ᱾ ᱱᱚᱣᱟ ᱞᱟᱹᱜᱤᱫ ᱛᱮ ᱵᱟᱱᱟᱨ ᱟᱛᱳ ᱨᱮᱱ ᱢᱟᱹᱡᱷᱤ ᱢᱟᱯᱟᱡᱷᱤ ᱠᱚ ᱢᱤᱫ ᱴᱷᱮᱱ ᱠᱚ ᱫᱩᱲᱩᱵ ᱧᱟᱯᱟᱢᱟ᱾ ᱠᱚᱲᱟ ᱟᱛᱳ ᱨᱮᱱ ᱠᱚᱫᱚ ᱠᱚ ᱪᱟᱞᱟ, ᱠᱩᱲᱤ ᱟᱛᱳ ᱨᱮᱱ ᱠᱚᱫᱚ ᱠᱚ ᱥᱟᱵᱟ᱾ ᱛᱟᱞᱟ ᱨᱮ ᱢᱤᱫ ᱞᱚᱴᱟ ᱫᱟᱜ ᱫᱚᱲᱚᱢ ᱠᱟᱛᱮ ᱥᱟᱢᱟᱝ ᱥᱟᱢᱟᱝ ᱠᱚ ᱫᱩᱲᱩᱵᱼᱟ᱾ ᱯᱮᱨᱮᱡ ᱞᱚᱴᱟ ᱫᱟᱜ ᱫᱚᱲᱚᱢ ᱨᱮᱱᱟᱜ ᱛᱮᱛᱮᱫ ᱛᱮᱫ ᱫᱚ ᱦᱩᱭᱩᱜ ᱠᱟᱱᱟ, ᱥᱤᱧ ᱵᱚᱸᱜᱟ ᱚᱱᱮ ᱫᱷᱚᱨᱚᱢ ᱠᱚ ᱥᱟᱹᱠᱷᱤ ᱠᱮᱫᱮᱭᱟ᱾ ᱜᱚᱱᱚᱝ ᱯᱚᱱ ᱮᱯᱮᱢ ᱪᱟᱯᱟᱞ ᱞᱟᱦᱟᱨᱮ ᱵᱟᱱᱟᱨ ᱟᱛᱳ ᱨᱮᱱ ᱢᱟᱹᱡᱷᱤ ᱠᱤᱱ ᱫᱚ 1 ᱴᱟᱠᱟ ᱥᱚᱢᱟᱱ ᱥᱚᱢᱟᱱ ᱦᱟᱹᱴᱤᱧ ᱠᱟᱛᱮ ᱚᱱᱟ ᱛᱟᱞᱟ ᱛᱮᱜᱮ ᱵᱟᱱᱟ ᱦᱚᱲ ᱠᱤᱱ ᱛᱚᱯᱚᱞ ᱢᱤᱫᱚᱜᱼᱟ᱾ ᱱᱚᱣᱟ ᱫᱚᱠᱚ ᱢᱮᱛᱟᱜ ᱠᱟᱱᱟ ᱡᱟᱦᱮᱨ ᱫᱟᱨᱮ ᱦᱟᱹᱴᱤᱧ᱾ ᱡᱟᱦᱮᱨ ᱫᱟᱨᱮ ᱵᱟᱠᱷᱨᱟ ᱛᱮᱫᱚ 1 ᱴᱟᱠᱟ ᱜᱮ ᱥᱟᱶᱛᱟ ᱨᱮ ᱴᱷᱟᱲᱚ ᱛᱟᱦᱮᱸ ᱠᱟᱱᱟ᱾ ᱱᱟᱦᱟᱜ ᱚᱱᱟ ᱫᱚ 2 ᱴᱟᱠᱟ ᱫᱚᱦᱚ ᱠᱟᱛᱮ ᱚᱱᱟ ᱜᱮ 1 ᱴᱟᱠᱟ ᱠᱟᱛᱮ ᱠᱚ ᱦᱟᱹᱴᱤᱧᱮᱫ ᱠᱟᱱᱟ᱾ ᱚᱱᱟ ᱛᱟᱭᱱᱚᱢ ᱮᱛᱚᱦᱚᱵᱚᱜᱼᱟ ᱟᱫᱚ ᱮᱯᱮᱢ ᱪᱟᱯᱟᱞ᱾ ᱜᱚᱱᱚᱝ ᱴᱟᱠᱟ, ᱯᱮᱭᱟ ᱠᱷᱟᱸᱰᱟ ᱞᱩᱜᱽᱲᱤᱡ, ᱞᱚᱞᱚ ᱫᱟᱜ ᱵᱟᱥᱟᱝ ᱫᱟᱜ 3 ᱴᱟᱠᱟ 19 ᱯᱚᱭᱥᱟ, ᱢᱟᱱᱟᱜ ᱢᱮᱨᱚᱢ, ᱥᱤᱸᱫᱩᱨ ᱞᱩᱜᱽᱲᱤᱡ, ᱡᱚᱜᱽ ᱢᱟᱹᱡᱷᱤ ᱥᱤᱨᱯᱟᱹ, ᱵᱟᱞᱟ ᱱᱟᱹᱠᱤᱡ, ᱵᱟᱞᱟ ᱟᱨᱥᱤ, ᱵᱟᱞᱟ ᱪᱟᱹᱨᱤᱡ, ᱵᱟᱞᱟ ᱪᱩᱠᱟᱹᱜ ᱥᱩᱱᱩᱢ, ᱵᱟᱨ ᱴᱩᱣᱟᱹᱜ ᱠᱤᱭᱟᱹ ᱥᱤᱸᱫᱩᱨ, ᱱᱚᱣᱟ ᱠᱚ ᱪᱟᱯᱟᱞ ᱦᱩᱭ ᱞᱮᱱᱠᱷᱟᱱ ᱜᱮ ᱵᱟᱱᱟᱨ ᱢᱟᱹᱡᱷᱤ ᱠᱤᱱ ᱛᱤ ᱛᱤ ᱥᱟᱯᱟᱵ ᱠᱟᱛᱮ ᱜᱚᱰ ᱡᱚᱦᱟᱨ ᱛᱟᱞᱟᱛᱮ ᱚᱱᱟ ᱠᱟᱹᱢᱤ ᱫᱚ ᱟᱫᱚ ᱠᱚ ᱪᱩᱠᱟᱹᱣᱟ᱾ ᱤᱱᱟᱹ ᱛᱟᱭᱚᱢ ᱚᱱᱟ ᱠᱚᱫᱚ ᱟᱫᱚ ᱠᱩᱲᱤ ᱚᱲᱟᱜ ᱛᱮ ᱚᱱᱟ ᱫᱟᱹᱣᱲᱟᱹ ᱛᱮᱠᱚ ᱛᱩᱞ ᱥᱟᱢᱵᱟᱣᱟ᱾ ᱚᱱᱟ ᱫᱚᱠᱚ ᱢᱮᱛᱟᱜ ᱠᱟᱱᱟ ᱢᱟᱹᱰᱞᱟᱹ ᱠᱷᱟᱹᱲ᱾ ᱤᱱᱟᱹ ᱠᱟᱹᱢᱤ ᱥᱟᱹᱛ ᱮᱱ ᱠᱷᱟᱱ ᱜᱮ ᱡᱟᱶᱟᱭ ᱵᱟᱹᱵᱩ ᱯᱟᱦᱴᱟ ᱨᱮᱱ ᱯᱩᱱ ᱦᱚᱲ ᱜᱟᱱ ᱵᱟᱹᱦᱩ ᱛᱩᱞ ᱩᱰᱩᱠ ᱞᱟᱹᱜᱤᱫ ᱛᱮ ᱵᱟᱹᱦᱩ ᱚᱲᱟᱜ ᱛᱮᱠᱚ ᱵᱚᱞᱚᱱᱟ᱾ ᱵᱟᱹᱦᱩ ᱛᱩᱛᱩᱞ ᱫᱚ ᱡᱟᱶᱟᱭ ᱨᱮᱱ ᱫᱟᱫᱟ ᱞᱮᱠᱟᱱ ᱦᱚᱲ ᱠᱚ ᱵᱚᱞᱚᱱᱟ᱾ ᱵᱟᱹᱦᱩ ᱛᱩᱛᱩᱞ ᱠᱚ ᱵᱚᱞᱚᱱ ᱟᱠᱟᱱ ᱦᱚᱲ ᱠᱚᱫᱚ ᱚᱲᱟᱜ ᱵᱷᱤᱛᱨᱤ ᱨᱮ ᱫᱟᱜ ᱠᱚᱠᱚ ᱧᱩ ᱦᱚᱪᱚ ᱠᱚᱣᱟ, ᱢᱮᱱᱮᱛ ᱫᱚ ᱦᱟᱺᱰᱤ ᱠᱚᱠᱚ ᱮᱢᱟ ᱠᱚᱣᱟ ᱟᱨ ᱚᱱᱟ ᱥᱟᱶᱛᱮ ᱯᱮᱸᱫᱟ ᱠᱚᱨᱮ ᱥᱟᱥᱟᱝ ᱠᱚᱠᱚ ᱞᱟᱥᱨᱟᱣ ᱟᱠᱚᱣᱟ᱾ ᱵᱟᱦᱨᱮ ᱥᱮᱫ ᱨᱮ ᱩᱱ ᱚᱠᱛᱚ ᱵᱟᱹᱨᱭᱟᱹᱛ ᱠᱚ ᱥᱮᱨᱮᱧᱟ᱾ ᱱᱚᱣᱟ ᱥᱮᱨᱮᱧ ᱫᱚ ᱦᱟᱱᱮ ᱵᱟᱹᱦᱩ ᱡᱟᱶᱟᱭ ᱵᱤᱫᱟᱹᱭ ᱚᱠᱛᱚ ᱵᱟᱹᱨᱭᱟᱹᱛ ᱠᱚᱠᱚ ᱥᱮᱨᱮᱧ ᱜᱮᱭᱟ᱾ ᱥᱮᱨᱮᱧ ᱨᱮᱱᱟᱜ ᱠᱟᱛᱷᱟ ᱠᱚᱫᱚ ᱦᱩᱭᱩᱜ ᱠᱟᱱᱟ, ᱫᱮᱱᱤ ᱛᱟᱞᱮ ᱵᱟᱹᱦᱩ ᱛᱟᱞᱮ, ᱜᱟᱢᱪᱷᱟ ᱨᱮᱞᱮ ᱟᱛᱟᱝ ᱮᱭᱟ, ᱡᱷᱤᱱᱤᱠ ᱡᱷᱤᱯᱤᱨ ᱪᱟᱛᱚᱢ ᱛᱮᱞᱮ ᱩᱢᱩᱞ ᱩᱰᱩᱠᱮ, ᱠᱟᱯᱤᱞ ᱜᱟᱹᱭ ᱪᱟᱣᱟᱨ ᱛᱮᱞᱮ ᱮᱣᱮᱨ ᱩᱰᱩᱠᱮ᱾ ᱱᱤᱛᱚᱜ ᱫᱚᱵᱚᱱ ᱟᱸᱡᱚᱢ ᱞᱮᱜᱮ ᱤᱛᱩᱫ ᱥᱤᱸᱫᱩᱨ ᱠᱟᱹᱢᱤ ᱦᱚᱨᱟ᱾ ᱥᱤᱸᱫᱩᱨ ᱞᱩᱜᱽᱲᱤᱡ ᱛᱮ ᱵᱟᱸᱫᱮ ᱦᱚᱪᱚ ᱠᱟᱛᱮ ᱫᱟᱹᱣᱲᱟᱹ ᱪᱮᱛᱟᱱ ᱨᱮ ᱫᱩᱲᱩᱵ ᱦᱚᱪᱚ ᱠᱟᱛᱮ ᱚᱲᱟᱜ ᱵᱷᱤᱛᱨᱤ ᱠᱷᱚᱱ ᱵᱟᱹᱦᱩ ᱫᱚᱠᱚ ᱛᱩᱞ ᱩᱰᱩᱠᱮᱭᱟ᱾ ᱩᱰᱩᱠ ᱚᱠᱛᱚ ᱫᱩᱣᱟᱹᱨ ᱪᱮᱛᱟᱱ ᱥᱟᱛᱮ ᱥᱟᱹᱲᱤᱢ ᱴᱷᱮᱱ ᱜᱟᱢᱪᱷᱟ ᱠᱚ ᱟᱨᱣᱟᱞᱟ᱾ ᱡᱟᱶᱟᱭ ᱵᱟᱹᱵᱩ ᱥᱟᱫᱚᱢ ᱪᱮᱛᱟᱱ ᱨᱮ ᱫᱮᱡ ᱠᱟᱛᱮ ᱥᱟᱯᱲᱟᱜ ᱟᱭ᱾ ᱫᱷᱩᱛᱤ ᱫᱚ ᱚᱱᱟ ᱥᱤᱸᱫᱩᱨ ᱞᱩᱜᱽᱲᱤᱡ ᱛᱮᱜᱮ ᱫᱷᱩᱛᱤ ᱠᱚᱜᱼᱟ᱾ ᱵᱟᱱᱟᱨ ᱯᱟᱦᱴᱟ ᱨᱮᱜᱮ ᱵᱟᱨ ᱦᱚᱲ ᱥᱟᱹᱜᱩᱱ ᱴᱷᱤᱞᱤ ᱨᱮ ᱫᱟᱜ ᱠᱤᱱ ᱫᱤᱯᱤᱞᱟ, ᱠᱚᱲᱟ ᱯᱟᱦᱴᱟ ᱠᱩᱲᱤ ᱯᱟᱦᱴᱟ᱾ ᱫᱟᱜ ᱴᱷᱤᱞᱤ ᱨᱮ ᱛᱟᱦᱮᱱᱟ ᱢᱚᱬᱮ ᱜᱚᱴᱟᱝ ᱥᱟᱠᱟᱢ ᱢᱮᱥᱟ ᱩᱞ ᱰᱷᱟᱹᱨᱟᱹᱜ᱾ ᱵᱟᱱᱟ ᱦᱚᱲᱟᱜ ᱜᱚᱪᱷᱟ ᱨᱮᱜᱮ ᱛᱟᱦᱮᱱᱟ ᱚᱱᱮ ᱨᱟᱢᱲᱟ ᱡᱟᱝ ᱢᱮᱥᱟ ᱪᱟᱣᱞᱮ ᱡᱟᱝ᱾ ᱢᱚᱬᱮ ᱵᱮᱲᱦᱟ ᱠᱚ ᱟᱹᱪᱩᱨ ᱠᱤᱱᱟ᱾ ᱩᱱ ᱚᱠᱛᱚ ᱪᱟᱣᱞᱮ ᱡᱟᱝ ᱛᱮᱠᱤᱱ ᱮᱯᱮᱨᱟ ᱟᱨ ᱥᱟᱹᱜᱩᱱ ᱴᱷᱤᱞᱤ ᱨᱮᱱᱟᱜ ᱫᱟᱜ ᱩᱞ ᱰᱷᱟᱹᱨᱟᱹᱜ ᱛᱮᱠᱤᱱ ᱤᱨᱪᱤᱭᱟ᱾ ᱱᱩᱭ ᱫᱚ ᱦᱟᱹᱱᱤ ᱤᱨᱪᱤᱭᱟᱭᱟ ᱟᱨ ᱦᱟᱹᱱᱤ ᱫᱚ ᱱᱩᱭᱮ ᱤᱨᱪᱤᱭᱟᱭᱟ᱾ ᱚᱱᱟ ᱛᱟᱭᱚᱢ ᱵᱟᱱᱟ ᱦᱚᱲ ᱟᱫᱚ ᱠᱚ ᱥᱟᱢᱟᱝ ᱠᱤᱱᱟ᱾ ᱡᱟᱶᱟᱭ ᱠᱚᱲᱟ ᱯᱚᱪᱷᱤᱢ ᱥᱮᱫ ᱠᱚ ᱥᱟᱢᱟᱝ ᱦᱚᱪᱚᱭᱮᱭᱟ ᱟᱨ ᱵᱟᱹᱦᱩ ᱠᱩᱲᱤ ᱫᱚ ᱯᱩᱵ ᱥᱮᱫ᱾ ᱵᱟᱹᱦᱩ ᱠᱩᱲᱤ ᱫᱚ ᱚᱱᱟ ᱫᱟᱹᱣᱲᱟᱹ ᱪᱮᱛᱟᱱ ᱨᱮᱜᱮ ᱟᱨ ᱡᱟᱶᱟᱭ ᱵᱟᱹᱵᱩ ᱫᱚ ᱜᱷᱚᱲᱟ ᱨᱮ ᱛᱟᱦᱮᱱ ᱛᱮ ᱰᱟᱸᱰᱟ ᱨᱮ ᱨᱮᱵᱮᱫ ᱠᱟᱜ ᱥᱟᱨᱡᱚᱢ ᱥᱟᱠᱟᱢ ᱨᱮᱱᱟᱜ ᱨᱮᱫ ᱥᱤᱸᱫᱩᱨ ᱟᱨ ᱢᱮᱲᱦᱮᱫ ᱥᱟᱠᱚᱢᱮ ᱩᱰᱩᱠᱟ᱾ ᱥᱟᱨᱡᱚᱢ ᱥᱟᱠᱟᱢ ᱨᱮᱱᱟᱜ ᱨᱮᱫ ᱥᱤᱸᱫᱩᱨ ᱚᱛ ᱨᱮ ᱯᱮ ᱫᱷᱟᱣ ᱥᱤᱧ ᱵᱚᱸᱜᱟ, ᱢᱟᱨᱟᱝ ᱵᱩᱨᱩ ᱟᱨ ᱡᱟᱦᱮᱨ ᱮᱨᱟ ᱧᱩᱛᱩᱢ ᱠᱟᱛᱮ ᱜᱤᱰᱤᱭᱟ᱾ ᱢᱮᱲᱦᱮᱫ ᱥᱟᱠᱚᱢ ᱨᱮᱦᱚᱸ ᱩᱱᱠᱩ ᱧᱩᱢ ᱠᱟᱛᱮ ᱯᱮ ᱫᱷᱟᱣ ᱥᱤᱸᱫᱩᱨᱟᱜ ᱛᱮ ᱵᱟᱹᱦᱩ ᱠᱩᱲᱤᱭᱟᱜ ᱞᱮᱸᱜᱟ ᱛᱤ ᱨᱮ ᱦᱚᱨᱚᱜ ᱟᱭᱟ᱾ ᱚᱱᱟ ᱛᱟᱭᱚᱢ ᱵᱟᱹᱦᱩ ᱠᱩᱲᱤᱭᱟᱜ ᱵᱚᱦᱚᱜ ᱴᱩᱴᱤ ᱨᱮ ᱞᱩᱜᱽᱲᱤ ᱥᱟᱦᱟ ᱠᱟᱛᱮ ᱥᱤᱵ ᱠᱟᱹᱴᱩᱵ ᱟᱨ ᱮᱸᱜᱟ ᱠᱟᱹᱴᱩᱵ ᱛᱮ ᱥᱤᱸᱫᱩᱨ ᱥᱟᱵ ᱨᱟᱠᱟᱵ ᱠᱟᱛᱮ ᱢᱚᱞᱚᱝ ᱦᱚᱨᱟᱥᱤ ᱨᱮ ᱜᱷᱟᱥᱟᱣᱟᱭᱟᱭ᱾ ᱱᱚᱝᱠᱟ ᱞᱮᱠᱟ ᱯᱮ ᱫᱷᱟᱣ ᱜᱷᱟᱥᱟᱣᱟ, ᱮᱱᱠᱷᱟᱱ ᱜᱮ ᱢᱚᱬᱮ ᱢᱟᱯᱟᱡᱤ ᱠᱚᱦᱚᱸ ᱦᱚᱨᱤᱵᱚᱞ ᱢᱮᱱ ᱠᱟᱛᱮ ᱯᱮ ᱫᱷᱟᱣ ᱠᱚ ᱞᱟᱹᱭᱟᱹᱜᱼᱟ᱾ ᱤᱛᱩᱫ ᱥᱤᱸᱫᱩᱨ ᱚᱠᱛᱚ ᱵᱷᱮᱱᱰᱨᱟ ᱰᱟᱹᱨ ᱵᱟᱝᱠᱷᱟᱱ ᱫᱟᱛᱨᱚᱢ ᱢᱚᱪᱚᱝ ᱨᱮ ᱵᱮᱸᱫᱷᱟᱣ ᱜᱮᱸᱫᱽᱨᱮᱡ ᱨᱮ ᱥᱩᱫᱽᱫᱷᱚ ᱥᱮᱸᱜᱮᱞ ᱠᱚ ᱫᱷᱚᱨᱟᱣ ᱠᱟᱜᱼᱟ᱾ ᱚᱱᱟ ᱥᱩᱫᱽᱫᱷᱚ ᱥᱮᱸᱜᱮᱞ ᱫᱚ ᱥᱤᱧ ᱵᱚᱸᱜᱟ ᱩᱭᱦᱟᱹᱨ ᱠᱟᱛᱮ ᱥᱟᱹᱠᱷᱤ ᱫᱚᱦᱚ ᱦᱩᱭᱮᱱᱟ᱾ ᱚᱱᱟ ᱥᱩᱫᱽᱫᱷᱚ ᱥᱮᱸᱜᱮᱞ ᱫᱚ ᱡᱟᱶᱟᱭ ᱵᱟᱹᱵᱩ ᱨᱮᱱ ᱢᱟᱢᱚᱛ ᱛᱮᱫ ᱮ ᱥᱟᱵ ᱠᱟᱜᱼᱟ᱾ ᱩᱱ ᱚᱠᱛᱚ ᱜᱮ ᱠᱩᱲᱤ ᱨᱮᱱ ᱮᱸᱜᱟᱛ ᱦᱟᱹᱨᱤᱛ ᱫᱚ ᱛᱷᱟᱹᱨᱤ ᱨᱮ ᱢᱤᱫᱴᱟᱝ ᱯᱷᱩᱲᱩᱜ ᱨᱮ ᱢᱤᱫ ᱰᱷᱮᱞᱟᱠ ᱥᱟᱥᱟᱝ ᱥᱟᱶᱛᱮ ᱯᱮᱭᱟ ᱜᱩᱨᱤᱡ ᱰᱷᱩᱢᱵᱟᱹᱜ ᱟᱨ ᱯᱮᱭᱟ ᱦᱚᱞᱚᱝ ᱰᱚᱸᱵᱚᱜ ᱮ ᱥᱟᱶ ᱛᱚᱨᱟ ᱠᱟᱜᱼᱟ᱾ ᱛᱷᱟᱹᱨᱤ ᱨᱮᱫᱚ ᱟᱫᱣᱟ ᱪᱟᱣᱞᱮ, ᱫᱷᱩᱵᱤ ᱜᱷᱟᱥ, ᱥᱩᱞᱛᱟᱹ ᱥᱮᱸᱜᱮᱞ ᱥᱟᱱᱟᱢᱟᱜ ᱜᱮ ᱛᱟᱦᱮᱱᱟ᱾ ᱟᱫᱚ ᱚᱱᱮ ᱡᱟᱸᱜᱟ ᱠᱚ ᱟᱹᱨᱩᱵ ᱯᱩᱨᱟᱹᱣ ᱠᱟᱛᱮ ᱩᱱᱤ ᱟᱭᱳ ᱦᱚᱲ ᱫᱚ ᱢᱤᱫ ᱢᱤᱫ ᱛᱮ ᱥᱟᱫᱚᱢ, ᱚᱱᱟ ᱛᱟᱭᱚᱢ ᱡᱟᱶᱟᱭ ᱜᱚᱢᱠᱮᱛ ᱟᱨ ᱦᱚᱯᱚᱱ ᱮᱨᱟ ᱫᱚ ᱢᱤᱫ ᱢᱩᱪᱟᱹᱫ ᱨᱮ ᱞᱩᱢᱛᱤ ᱚᱱᱟ ᱛᱷᱟᱹᱨᱤ ᱨᱮ ᱢᱮᱱᱟᱜ ᱟᱱ ᱥᱟᱱᱟᱢ ᱠᱚ ᱥᱟᱶ ᱠᱟᱛᱮ ᱟᱫᱚ ᱠᱚ ᱪᱩᱢᱟᱹᱲᱟ ᱟᱠᱚᱣᱟ᱾ ᱪᱩᱢᱟᱹᱲᱟ ᱫᱚ ᱦᱟᱱᱮ ᱥᱩᱱᱩᱢ ᱥᱟᱥᱟᱝ ᱚᱡᱚᱜ ᱚᱠᱛᱚ ᱛᱮᱛᱨᱮ ᱠᱩᱲᱤ ᱠᱚ ᱚᱠᱟ ᱞᱮᱠᱟ ᱠᱚ ᱪᱩᱢᱟᱹᱲᱟᱭᱟ ᱚᱱᱠᱟ᱾ ᱩᱱᱨᱮ ᱫᱷᱩᱵᱤ ᱜᱷᱟᱥ ᱟᱨ ᱟᱫᱣᱟ ᱪᱟᱣᱞᱮ ᱦᱚᱸ ᱛᱷᱟᱹᱨᱤ ᱨᱮ ᱫᱚᱦᱚ ᱠᱟᱛᱮ ᱦᱟᱱᱮ ᱥᱩᱱᱩᱢ ᱥᱟᱥᱟᱝ ᱚᱡᱚᱜ ᱴᱷᱮᱱ ᱚᱠᱟ ᱞᱮᱠᱟ ᱛᱟᱭᱚᱢ ᱥᱮᱫ ᱠᱚ ᱪᱟᱯᱟᱫ ᱯᱟᱨᱚᱢ ᱞᱮᱫᱟ, ᱩᱱᱤ ᱟᱭᱳ ᱦᱚᱲ ᱦᱚᱸ ᱚᱱᱠᱟ ᱜᱮ ᱪᱟᱯᱟᱫ ᱯᱟᱨᱚᱢᱟ᱾ ᱚᱱᱟ ᱛᱟᱭᱚᱢ ᱡᱚᱦᱟᱨ ᱥᱟᱥᱟᱝ ᱮ ᱞᱟᱜᱟᱣ ᱟᱠᱚᱣᱟ ᱟᱨ ᱩᱱᱠᱩ ᱦᱚᱸ ᱟᱡ ᱚᱱᱟ ᱯᱷᱩᱲᱩᱜ ᱨᱮᱱᱟᱜ ᱥᱟᱥᱟᱝ ᱱᱟᱥᱮᱱᱟᱜ ᱠᱚ ᱞᱟᱜᱟᱣ ᱨᱩᱣᱟᱹᱲᱟᱭᱟ᱾ ᱛᱷᱚᱛᱱᱟ ᱡᱚᱦᱟᱨ ᱨᱮ ᱦᱚᱯᱚᱱ ᱮᱨᱟ ᱟᱨ ᱡᱟᱶᱟᱭ ᱜᱚᱢᱠᱮᱛ ᱥᱟᱥᱟᱝ ᱮ ᱞᱟᱜᱟᱣ ᱟᱹᱠᱤᱱ ᱛᱟᱭᱚᱢ ᱢᱤᱫᱴᱟᱝ ᱠᱟᱛᱮ ᱜᱩᱨᱤᱡ ᱰᱷᱮᱞᱟᱠ ᱟᱨ ᱦᱚᱞᱚᱝ ᱰᱚᱸᱵᱚᱜ ᱩᱱᱠᱤᱱᱟᱜ ᱞᱟᱦᱟ ᱥᱮᱫ, ᱛᱟᱭᱚᱢ ᱥᱮᱫ ᱟᱨ ᱩᱱᱠᱤᱱᱟᱜ ᱮᱛᱚᱢ ᱥᱮᱫ ᱮ ᱪᱟᱯᱟᱫ ᱜᱚᱜ ᱠᱟᱜᱼᱟ᱾ ᱤᱱᱟᱹ ᱛᱟᱭᱚᱢ ᱫᱚ ᱥᱟᱶ ᱨᱮᱠᱚ ᱛᱟᱦᱮᱱᱟ ᱩᱱᱠᱩ ᱵᱚᱝᱥᱚ ᱨᱮᱱ ᱟᱭᱳ ᱦᱚᱲ ᱛᱟᱠᱚ ᱵᱟᱹᱦᱩ ᱡᱟᱶᱟᱭ ᱠᱤᱱᱟᱜ ᱥᱟᱢᱟᱝ ᱨᱮ ᱢᱤᱫᱴᱟᱝ ᱚᱦᱚᱡ ᱨᱮ ᱥᱮᱸᱜᱮᱞ ᱟᱝᱜᱽᱨᱟ ᱫᱚᱦᱚ ᱠᱟᱛᱮ ᱚᱱᱟ ᱫᱚ ᱡᱟᱭᱛᱩᱠ ᱦᱟᱯᱟ ᱛᱮᱠᱚ ᱥᱚᱵᱚᱜ ᱜᱮᱡᱮᱨᱟ᱾ ᱱᱮᱭᱟᱢ ᱫᱚ ᱱᱚᱝᱠᱟ, ᱡᱟᱭᱛᱩᱠ ᱦᱟᱯᱟ ᱵᱟᱨ ᱛᱤ ᱛᱮᱠᱚ ᱥᱟᱵᱟ, ᱚᱱᱟ ᱚᱦᱚᱡ ᱨᱮᱱᱟᱜ ᱮᱛᱚᱢ ᱠᱷᱚᱱ ᱠᱚᱧᱮ ᱥᱮᱫ ᱤᱫᱤ ᱠᱟᱛᱮ ᱚᱛ ᱨᱮ ᱴᱷᱚᱲᱚᱜ ᱠᱟᱛᱮ ᱜᱮ ᱮᱛᱚᱢ ᱛᱤ ᱢᱚᱞᱚᱝ ᱨᱮ ᱵᱷᱤᱲᱟᱹᱣ ᱠᱟᱛᱮ ᱜᱚᱸᱰ, ᱚᱱᱠᱟ ᱜᱮ ᱠᱚᱧᱮ ᱠᱷᱚᱱ ᱮᱛᱚᱢ ᱥᱮᱫ ᱤᱫᱤ ᱠᱟᱛᱮ ᱚᱛ ᱨᱮ ᱴᱷᱚᱲᱚᱜ ᱠᱟᱛᱮ ᱠᱚᱧᱮ ᱛᱤ ᱢᱚᱞᱚᱝ ᱨᱮ ᱵᱷᱤᱲᱟᱹᱣ ᱠᱟᱛᱮ ᱜᱚᱸᱰ, ᱱᱚᱝᱠᱟ ᱜᱮ ᱟᱨᱦᱚᱸ ᱮᱛᱚᱢ ᱠᱷᱚᱱ ᱠᱚᱧᱮ ᱦᱩᱭ ᱞᱮᱱᱠᱷᱟᱱ ᱜᱮ ᱟᱫᱚ ᱚᱱᱟ ᱡᱟᱭᱛᱩᱠ ᱚᱱᱟ ᱚᱦᱚᱡ ᱟᱝᱜᱽᱨᱟ ᱠᱚ ᱥᱚᱵᱚᱜ ᱜᱮᱡᱮᱨ ᱜᱚᱫ ᱠᱟᱜᱼᱟ᱾ ᱤᱱᱟᱹ ᱛᱟᱭᱚᱢ ᱟᱫᱚ ᱞᱚᱴᱟ ᱫᱟᱜ ᱛᱮ ᱚᱱᱟ ᱥᱮᱸᱜᱮᱞ ᱫᱚᱠᱚ ᱫᱩᱞ ᱤᱲᱤᱡᱟ᱾ ᱱᱚᱣᱟ ᱫᱚᱠᱚ ᱢᱮᱛᱟᱜᱼᱟ ᱵᱟᱹᱦᱩ ᱡᱟᱶᱟᱭ ᱯᱟᱹᱲᱪᱷᱟᱹᱣ ᱟᱫᱮᱨ᱾ ᱠᱚᱲᱟ ᱚᱲᱟᱜ ᱨᱮᱱ ᱚᱱᱟ ᱡᱟᱭᱛᱩᱠ ᱚᱦᱚᱡ ᱥᱮᱸᱜᱮᱞ ᱥᱚᱵᱚᱜ ᱜᱮᱡᱮᱨ ᱫᱚ ᱡᱟᱶᱟᱭ ᱵᱟᱹᱵᱩ ᱨᱮᱱ ᱢᱤᱥᱨᱟ ᱠᱚᱠᱚ ᱠᱟᱹᱢᱤᱭᱟ᱾ ᱚᱸᱰᱮ ᱫᱚ ᱚᱱᱟ ᱫᱚᱠᱚ ᱧᱩᱛᱩᱢ ᱟᱠᱟᱫᱟ ᱯᱚᱛᱟᱢ ᱴᱷᱩ᱾ ᱚᱱᱟ ᱠᱟᱹᱢᱤ ᱠᱚ ᱪᱩᱠᱟᱹᱣᱮᱱ ᱨᱮᱜᱮ ᱡᱚᱜᱽ ᱢᱟᱹᱡᱷᱤ ᱮᱨᱟ ᱫᱚ ᱩᱱᱠᱤᱱ ᱵᱟᱹᱦᱩ ᱡᱟᱶᱟᱭ ᱚᱱᱮ ᱠᱤᱱ ᱫᱷᱩᱛᱤ ᱵᱟᱸᱫᱮ ᱟᱠᱟᱱ, ᱚᱱᱟ ᱞᱩᱜᱽᱲᱤᱡ ᱟᱧᱪᱟᱨ ᱜᱟᱹᱰ ᱢᱤᱫ ᱛᱟᱹᱠᱤᱱᱟ᱾ ᱱᱚᱣᱟ ᱨᱮᱱᱟᱜ ᱛᱮᱛᱮᱫ ᱛᱮᱫ ᱨᱮᱫᱚ ᱠᱚ ᱞᱟᱹᱭ ᱟᱠᱟᱫᱼᱟ, ᱚᱱᱮ ᱛᱟᱦᱮᱸ ᱠᱟᱱ ᱛᱟᱹᱠᱤᱱᱟ ᱩᱱᱠᱤᱱᱟᱜ ᱮᱥᱠᱟᱨ ᱜᱮ ᱵᱷᱮᱜᱟᱨ ᱵᱷᱮᱜᱟᱨ ᱢᱚᱱᱮ ᱡᱤᱣᱤ᱾ ᱚᱱᱟ ᱫᱚ ᱢᱚᱬᱮ ᱦᱚᱲ ᱥᱟᱢᱟᱝ ᱨᱮᱜᱮ ᱛᱚᱞ ᱩᱨᱤᱡ ᱜᱟᱹᱴ ᱩᱨᱤᱡ ᱥᱮ ᱡᱚᱲᱟᱣ ᱵᱷᱤᱲᱟᱹᱣ ᱢᱤᱫ ᱮᱱᱟ᱾ ᱟᱫᱚ ᱵᱟᱹᱦᱩ ᱠᱩᱲᱤ ᱨᱮᱱ ᱮᱸᱜᱟᱛ ᱟᱯᱟᱛ ᱠᱤᱱ ᱫᱚ ᱩᱱᱠᱤᱱ ᱵᱟᱹᱦᱩ ᱡᱟᱶᱟᱭ ᱟᱠᱟᱱ ᱠᱤᱱ ᱵᱟᱱᱟ ᱦᱚᱲ ᱜᱮ ᱦᱮᱢᱮ ᱠᱟᱛᱮ ᱚᱲᱟᱜ ᱵᱷᱤᱛᱟᱹᱨ ᱛᱮᱠᱤᱱ ᱤᱫᱤ ᱠᱤᱱᱟ᱾ ᱟᱭᱳᱣᱟᱜ ᱦᱮᱢᱮ ᱨᱮᱫᱚ ᱡᱟᱶᱟᱭ ᱟᱨ ᱵᱟᱵᱟᱣᱟᱜ ᱦᱮᱢᱮ ᱨᱮᱫᱚ ᱛᱟᱦᱮᱱᱟᱭ ᱩᱱᱤ ᱡᱟᱶᱟᱭ ᱠᱟᱱᱮ ᱟᱡᱤᱡ ᱩᱱᱤ ᱠᱩᱲᱤ ᱜᱤᱫᱽᱨᱟᱹ᱾ ᱚᱲᱟᱜ ᱵᱷᱤᱛᱤᱨ ᱨᱮᱠᱚ ᱦᱮᱢᱮ ᱠᱷᱟᱹᱲ ᱞᱮᱠᱤᱱ ᱠᱷᱟᱱ ᱜᱮ ᱡᱚᱜᱽ ᱢᱟᱹᱡᱷᱤ ᱮᱨᱟ ᱫᱚ ᱟᱹᱠᱤᱱᱟᱜ ᱚᱱᱟ ᱜᱟᱹᱴ ᱟᱠᱟᱫ ᱮ ᱞᱩᱜᱽᱲᱤᱡ ᱟᱧᱪᱟᱨ ᱫᱚ ᱨᱟᱲᱟ ᱠᱟᱜ ᱛᱟᱹᱠᱤᱱᱟ᱾ ᱚᱱᱟ ᱵᱟᱵᱚᱫ ᱛᱮ ᱩᱱᱤ ᱫᱚ 5 ᱥᱤᱠᱟᱹ ᱠᱟᱹᱣᱰᱤ ᱧᱟᱢᱟ᱾ ᱚᱱᱠᱟ ᱜᱮ ᱟᱫᱚ ᱚᱲᱟᱜ ᱵᱷᱤᱛᱤᱨ ᱨᱮ ᱵᱟᱹᱦᱩ ᱡᱟᱶᱟᱭ ᱠᱚ ᱠᱷᱟᱹᱲ ᱠᱮᱫ ᱠᱤᱱ ᱠᱷᱟᱱ ᱜᱮ ᱯᱟᱱᱛᱮ ᱛᱮ ᱟᱫᱚ ᱠᱚ ᱫᱩᱲᱩᱵ ᱠᱤᱱᱟ᱾ ᱫᱩᱲᱩᱵ ᱨᱮᱜᱮ ᱢᱤᱫᱴᱟᱝ ᱵᱟᱹᱴᱤ ᱛᱟᱱᱟᱜ ᱨᱮ ᱛᱤ ᱠᱚ ᱟᱹᱨᱩᱵ ᱯᱷᱟᱨᱪᱟ ᱦᱚᱪᱚ ᱠᱤᱱ ᱛᱮ ᱫᱟᱠᱟ ᱠᱚ ᱥᱳᱨ ᱟᱹᱠᱤᱱᱟ᱾ ᱩᱱ ᱚᱠᱛᱚ ᱫᱚ ᱜᱩᱲ ᱛᱟᱵᱮᱱ ᱦᱚᱸᱠᱚ ᱡᱚᱢ ᱦᱚᱪᱚ ᱠᱚᱜᱮᱭᱟ᱾ ᱵᱟᱹᱦᱩ ᱚᱲᱟᱜ ᱛᱮ ᱡᱟᱶᱟᱭ ᱠᱚ ᱠᱷᱟᱹᱲ ᱠᱮᱫᱮ ᱠᱷᱟᱱ ᱜᱮ ᱩᱱ ᱞᱮᱠᱟᱛᱮ ᱚᱱᱟ ᱠᱟᱹᱢᱤ ᱠᱚ ᱪᱩᱠᱟᱹᱭᱮᱱ ᱨᱮᱫᱚ ᱚᱱᱟ ᱟᱛᱳ ᱨᱮᱱ ᱱᱟᱪᱚᱱᱤᱭᱟᱹ ᱠᱚ ᱥᱟᱶ ᱵᱟᱹᱨᱭᱟᱹᱛ ᱠᱚᱲᱟ ᱠᱚ ᱢᱚᱬᱮ ᱟᱠᱷᱲᱟ ᱫᱚᱝ ᱮᱱᱮᱡ ᱟᱫᱚ ᱠᱚ ᱡᱚᱲᱟᱣᱟ᱾ ᱚᱱᱟ ᱠᱚ ᱢᱩᱪᱟᱹᱫ ᱞᱮᱱᱠᱷᱟᱱ ᱜᱮ, ᱢᱮᱱᱮᱛ ᱫᱚ ᱢᱚᱬᱮ ᱟᱠᱷᱲᱟ ᱮᱱᱮᱡ ᱥᱮᱨᱮᱧ ᱯᱩᱨᱟᱹᱣ ᱞᱮᱱᱠᱷᱟᱱ ᱜᱮ ᱵᱟᱹᱨᱭᱟᱹᱛ ᱠᱚ ᱟᱫᱚ ᱟᱠᱚᱣᱟᱜ ᱛᱩᱢᱫᱟᱹᱜ ᱴᱟᱢᱟᱠ ᱟᱠᱚᱣᱟᱜ ᱰᱮᱨᱟ ᱥᱮᱫ ᱠᱚ ᱟᱹᱜᱩᱭ ᱛᱟᱠᱚᱣᱟ᱾ ᱵᱟᱰᱟᱭ ᱨᱮ ᱛᱟᱦᱮᱱ ᱢᱟ, ᱤᱛᱩᱫ ᱥᱤᱸᱫᱩᱨ ᱠᱟᱹᱢᱤ ᱟᱹᱣᱨᱤ ᱦᱩᱭᱩᱜ ᱦᱟᱹᱵᱤᱡ ᱵᱟᱱᱟᱨ ᱯᱟᱦᱴᱟ ᱨᱮᱱ ᱮᱸᱜᱟ ᱟᱯᱟ ᱜᱮ ᱩᱯᱟᱹᱥ ᱨᱮᱠᱚ ᱛᱟᱦᱮᱱᱟ᱾ ᱚᱱᱟ ᱠᱟᱹᱢᱤ ᱪᱩᱠᱟᱹᱣ ᱞᱮᱱ ᱱᱟ, ᱩᱱᱠᱩ ᱫᱚ ᱫᱟᱜ ᱠᱚᱠᱚ ᱧᱩᱭᱟ ᱥᱮ ᱡᱟᱦᱟᱱᱟᱜ ᱠᱚᱠᱚ ᱡᱚᱢᱟ᱾ ᱱᱚᱣᱟ ᱚᱠᱛᱚ ᱫᱚ ᱠᱩᱲᱤ ᱚᱲᱟᱜ ᱯᱟᱦᱴᱟ ᱨᱤᱱᱤᱡ ᱜᱟᱹᱞᱤᱢ ᱚᱱᱮ ᱟᱡᱟᱜ ᱟᱛᱳ ᱨᱮᱱ ᱢᱟᱹᱡᱷᱤ ᱜᱚᱰᱮᱛ ᱟᱛᱮ ᱠᱚᱲᱟ ᱯᱟᱦᱴᱟ ᱨᱮᱱ ᱢᱟᱹᱡᱷᱤ ᱜᱚᱰᱮᱛ ᱥᱟᱶᱛᱮ ᱚᱱᱮ ᱵᱟᱞᱟᱛᱮᱫ, ᱢᱮᱱᱮᱫ ᱫᱚ ᱠᱚᱲᱟ ᱨᱮᱱ ᱟᱯᱟᱛᱮ ᱦᱚᱦᱚ ᱟᱹᱜᱩ ᱦᱚᱪᱚ ᱠᱚᱣᱟ᱾ ᱨᱟᱪᱟ ᱨᱮ ᱦᱚᱦᱚ ᱟᱹᱜᱩ ᱠᱟᱛᱮ ᱢᱟᱹᱱ ᱥᱟᱞᱟᱜ ᱫᱩᱲᱩᱵ ᱴᱷᱟᱶ ᱠᱚ ᱮᱢᱟ ᱠᱚᱣᱟ᱾ ᱞᱚᱴᱟ ᱫᱟᱜ ᱥᱩᱨ ᱟᱠᱚ ᱛᱮᱠᱚ ᱜᱚᱰ ᱡᱚᱦᱟᱨ ᱟᱠᱚᱣᱟ᱾ ᱚᱱᱟ ᱛᱟᱭᱚᱢ ᱩᱱᱤ ᱫᱚ ᱢᱟᱹᱡᱷᱤ ᱜᱚᱰᱮᱛ ᱥᱟᱶᱛᱮ ᱵᱟᱞᱟᱛᱮᱫ ᱦᱚᱸ ᱥᱟᱱᱟᱢ ᱠᱚᱜᱮ ᱠᱚ ᱚᱱᱮ ᱵᱷᱤᱛᱨᱤ ᱚᱲᱟᱜ ᱛᱮ ᱦᱚᱦᱚ ᱠᱷᱟᱹᱲ ᱠᱚᱣᱟ᱾ ᱩᱱᱨᱮ ᱵᱟᱞᱟ ᱠᱤᱱ ᱫᱚ ᱥᱳᱨ ᱥᱳᱨ ᱠᱤᱱ ᱫᱩᱲᱩᱵ ᱮᱱᱟ᱾ ᱢᱟᱹᱡᱷᱤ ᱜᱚᱰᱮᱛ ᱠᱚᱦᱚᱸ ᱯᱟᱱᱛᱮ ᱛᱮᱠᱚ ᱫᱩᱲᱩᱵ ᱮᱱᱟ᱾ ᱚᱱᱟ ᱛᱟᱭᱚᱢ ᱥᱟᱱᱟᱢ ᱠᱚᱜᱮ ᱜᱩᱲ ᱠᱷᱟᱹᱡᱟᱹᱲᱤ ᱠᱚ ᱥᱟᱶᱛᱮ ᱦᱟᱺᱰᱤ ᱠᱚ ᱥᱳᱨ ᱟᱠᱚᱣᱟ᱾ ᱚᱱᱟ ᱠᱚ ᱡᱚᱢ ᱧᱩ ᱥᱟᱶᱛᱮ ᱢᱟᱹᱡᱷᱤ ᱜᱚᱰᱮᱛ ᱠᱚ ᱢᱟᱹᱱ ᱛᱟᱞᱟᱛᱮ ᱵᱟᱞᱟ ᱠᱤᱱᱟᱜ ᱩᱯᱟᱹᱥ ᱦᱚᱸ ᱟᱫᱚ ᱨᱟᱹᱯᱩᱫᱚᱜᱼᱟ᱾ ᱵᱟᱹᱦᱩ ᱡᱟᱶᱟᱭ ᱵᱤᱫᱟᱹᱭ ᱠᱚ ᱚᱠᱛᱚ ᱨᱮᱱᱟᱜ ᱠᱟᱛᱷᱟ ᱟᱨ ᱠᱟᱹᱢᱤ ᱠᱚ᱾ ᱵᱟᱹᱦᱩ ᱨᱮᱱ ᱟᱯᱟᱛ ᱛᱮᱫ ᱫᱚ ᱟᱡᱤᱡ ᱠᱩᱲᱤ ᱜᱤᱫᱽᱨᱟᱹ ᱢᱤᱫ ᱞᱚᱴᱟ ᱟᱨ ᱢᱤᱫᱴᱟᱝ ᱵᱟᱹᱴᱤ ᱠᱳᱞᱟᱭᱟᱭ᱾ ᱫᱟᱲᱮᱭᱟᱜ ᱨᱮᱫᱚ ᱢᱤᱫᱴᱟᱝ ᱛᱷᱟᱹᱨᱤ, ᱢᱤᱫᱴᱟᱝ ᱜᱮᱞᱟᱥ ᱟᱨ ᱢᱤᱫᱴᱟᱝ ᱴᱟᱹᱴᱭᱟᱹᱭ ᱠᱳᱞ ᱫᱟᱲᱮᱭᱟᱭᱟ᱾ ᱛᱳᱯᱳ ᱨᱟᱠᱟᱵ ᱠᱟᱛᱮ ᱟᱹᱡᱟᱹᱲᱤ ᱞᱟᱹᱜᱤᱫ ᱛᱮ ᱢᱤᱫᱴᱟᱝ ᱥᱟᱹᱲᱤ, ᱢᱤᱫᱴᱟᱝ ᱥᱟᱭᱟ ᱟᱨ ᱢᱤᱫᱴᱟᱝ ᱜᱟᱢᱪᱷᱟᱭ ᱠᱳᱞᱟᱭᱟ᱾ ᱚᱱᱟ ᱠᱚ ᱵᱮᱜᱚᱨ ᱡᱟᱶᱟᱭ ᱚᱲᱟᱜ ᱮ ᱪᱟᱞᱟᱜ ᱠᱟᱱ ᱨᱮᱫᱚ ᱟᱡᱤᱡ ᱠᱩᱲᱤ ᱜᱤᱫᱽᱨᱟᱹ ᱤᱛᱟᱹ ᱨᱟᱹᱱᱩᱭ ᱜᱷᱮᱴ ᱜᱚᱫ ᱟᱭᱟ᱾ ᱚᱱᱟ ᱫᱚ ᱦᱩᱭᱩᱜ ᱠᱟᱱᱟ ᱢᱤᱫ ᱯᱟᱹᱭᱞᱟᱹ ᱦᱳᱲᱳ, ᱚᱱᱟ ᱜᱮᱠᱚ ᱢᱮᱛᱟᱜ ᱠᱟᱱᱟ ᱜᱚᱪᱷᱟ ᱡᱟᱱᱟᱲᱤ᱾ ᱠᱩᱲᱤ ᱜᱤᱫᱽᱨᱟᱹ ᱨᱮᱱ ᱜᱟᱛᱮ ᱠᱩᱲᱤ ᱠᱚᱫᱚ ᱟᱠᱚᱭᱤᱡ ᱩᱱᱤ ᱪᱟᱞᱟᱜ ᱠᱟᱱ ᱜᱟᱛᱮ ᱛᱟᱠᱚ ᱫᱚ ᱠᱷᱟᱹᱡᱟᱹᱲᱤ ᱠᱚ ᱜᱚᱪᱷᱟ ᱜᱚᱫ ᱟᱭᱟ᱾ ᱚᱱᱟ ᱫᱚᱠᱚ ᱢᱮᱛᱟᱜ ᱠᱟᱱᱟ ᱜᱚᱪᱷᱟ ᱠᱷᱟᱹᱡᱟᱹᱲᱤ᱾ ᱱᱤᱭᱟᱹ ᱠᱚ ᱵᱮᱜᱚᱨ ᱠᱷᱮᱨᱣᱟᱞ ᱥᱟᱶᱛᱟ ᱨᱮᱱᱟᱜ ᱵᱤᱦᱟᱹ ᱵᱟᱯᱞᱟ ᱨᱮ ᱮᱴᱟᱜ ᱡᱟᱦᱟᱱᱟᱜ ᱠᱚ ᱮᱢ ᱠᱟᱛᱮ ᱠᱩᱲᱤ ᱜᱤᱫᱽᱨᱟᱹ ᱠᱚ ᱡᱟᱶᱟᱭ ᱚᱲᱟᱜ ᱛᱮ ᱠᱳᱞ ᱟᱠᱚ ᱫᱚ ᱮᱠᱟᱞ ᱜᱮ ᱪᱚᱞ ᱵᱟᱹᱱᱩᱜ ᱟᱠᱟᱫᱼᱟ᱾ ᱵᱟᱰᱟᱭ ᱨᱮ ᱛᱟᱦᱮᱱ ᱢᱟ, ᱱᱚᱜᱼᱚᱭ ᱞᱟᱦᱟᱨᱮ ᱞᱟᱹᱭᱮᱱ ᱱᱚᱣᱟ ᱠᱚᱜᱮ ᱢᱚᱬᱮ ᱢᱟᱯᱟᱡᱤ ᱠᱚ ᱥᱟᱹᱠᱷᱤ ᱟᱛᱮ ᱠᱩᱲᱤ ᱜᱤᱫᱽᱨᱟᱹ ᱮᱢ ᱠᱟᱛᱮ ᱡᱟᱶᱟᱭ ᱚᱲᱟᱜ ᱛᱮᱠᱚ ᱠᱳᱞᱮᱭᱟ᱾ ᱮᱱᱠᱷᱟᱱ ᱜᱮ ᱠᱩᱲᱤ ᱜᱤᱫᱽᱨᱟᱹ ᱨᱮᱱ ᱮᱸᱜᱟᱛ ᱛᱮᱫ ᱫᱚ ᱟᱡᱤᱡ ᱦᱚᱯᱚᱱ ᱮᱨᱟᱛ ᱢᱤᱫ ᱞᱚᱴᱟ ᱫᱟᱜ ᱮ ᱥᱩᱨᱟᱭ ᱛᱮ ᱢᱮᱛᱟᱭᱟᱭ, "ᱮ ᱢᱟᱹᱭ, ᱫᱩ ᱱᱚᱣᱟ ᱞᱚᱴᱟ ᱫᱟᱜ ᱵᱷᱤᱛᱟᱹᱨ ᱚᱲᱟᱜ ᱨᱮ ᱫᱚᱲᱚᱢ ᱠᱟᱛᱮ ᱦᱟᱯᱲᱟᱢ ᱠᱚ ᱥᱟᱶᱛᱮ ᱚᱲᱟᱜ ᱨᱮᱱ ᱵᱚᱸᱜᱟ ᱵᱩᱨᱩ ᱠᱚ ᱜᱚᱱ ᱦᱚᱴᱚ ᱟᱠᱚ ᱢᱮ᱾" ᱠᱩᱲᱤ ᱜᱤᱫᱽᱨᱟᱹ ᱦᱚᱸ ᱮᱸᱜᱟᱛ ᱛᱮᱫ ᱟᱜ ᱠᱟᱛᱷᱟ ᱞᱮᱠᱟᱛᱮ ᱞᱚᱴᱟ ᱫᱟᱜ ᱵᱷᱤᱛᱟᱹᱨ ᱚᱲᱟᱜ ᱨᱮ ᱫᱚᱲᱚᱢ ᱠᱟᱛᱮ ᱜᱚᱱ ᱦᱚᱴᱚ ᱠᱟᱛᱮ ᱩᱰᱩᱠ ᱦᱤᱡᱩᱜ ᱟᱭ᱾ ᱩᱰᱩᱠ ᱠᱟᱛᱮ ᱟᱡᱨᱮᱱ ᱮᱸᱜᱟᱛ ᱟᱯᱟᱛ ᱮ ᱜᱚᱸᱰ ᱟᱹᱠᱤᱱᱟ᱾ ᱚᱱᱟ ᱛᱟᱭᱱᱚᱢ ᱚᱲᱟᱜ ᱨᱮᱱ ᱯᱮᱲᱟ ᱯᱟᱹᱲᱦᱟᱹ ᱥᱟᱱᱟᱢ ᱠᱚ ᱜᱚᱰ ᱡᱚᱦᱟᱨ ᱯᱩᱨᱟᱹᱣ ᱠᱟᱛᱮ ᱡᱟᱶᱟᱭ ᱚᱲᱟᱜ ᱛᱮ ᱪᱟᱞᱟᱜ ᱞᱟᱹᱜᱤᱫ ᱮ ᱥᱟᱹᱛᱚᱜᱼᱟ᱾ ᱵᱟᱹᱦᱩ ᱡᱟᱶᱟᱭ ᱵᱟᱱᱟ ᱦᱚᱲ ᱦᱮᱢᱮ ᱠᱟᱛᱮ ᱠᱩᱞᱦᱤ ᱢᱩᱪᱟᱹᱫ ᱨᱮᱠᱚ ᱥᱮᱴᱮᱨ ᱠᱤᱱᱟ᱾ ᱚᱱᱟ ᱫᱚᱠᱚ ᱢᱮᱛᱟᱜᱼᱟ ᱢᱟᱛᱠᱚᱢ ᱵᱩᱴᱟᱹ᱾ ᱵᱤᱫᱟᱹᱭ ᱚᱠᱛᱚ ᱟᱭᱳ ᱦᱚᱲ ᱠᱚ ᱨᱟᱜ ᱦᱤᱡᱩᱜᱼᱟ᱾ ᱠᱩᱞᱦᱤ ᱢᱩᱪᱟᱹᱫ ᱢᱟᱛᱠᱚᱢ ᱵᱩᱴᱟᱹ ᱨᱮ ᱢᱤᱫ ᱞᱚᱴᱟ ᱫᱟᱜ ᱠᱚ ᱫᱚᱦᱚᱭᱟ᱾ ᱞᱚᱴᱟ ᱫᱟᱜ ᱫᱚ ᱥᱟᱢᱟᱝ ᱨᱮ ᱛᱟᱦᱮᱱᱟ, ᱚᱱᱠᱟ ᱞᱮᱠᱟ ᱯᱚᱪᱷᱤᱢ ᱥᱮᱫ ᱥᱟᱢᱟᱝ ᱦᱚᱪᱚ ᱠᱟᱛᱮ ᱯᱟᱱᱛᱮ ᱛᱮᱠᱚ ᱫᱩᱲᱩᱵ ᱠᱤᱱᱟ᱾ ᱚᱸᱰᱮ ᱢᱟᱹᱡᱷᱤ ᱵᱟᱵᱟᱭ ᱠᱩᱞᱤ ᱠᱮᱴᱮᱡ ᱠᱤᱱᱟ ᱱᱟᱯᱟᱭ ᱢᱚᱱᱮᱛᱮ ᱛᱚᱯᱚᱞ ᱢᱤᱫᱚᱜ ᱨᱮᱱᱟᱜ ᱠᱟᱛᱷᱟ ᱠᱚ᱾ ᱩᱱᱠᱤᱱ ᱦᱚᱸᱠᱤᱱ ᱞᱟᱹᱭ ᱠᱮᱜᱼᱟ, "ᱦᱳᱭ, ᱱᱟᱯᱟᱭ ᱜᱮ᱾" ᱤᱱᱟᱹ ᱠᱷᱟᱱ ᱜᱮ ᱦᱟᱸᱰᱮᱱ ᱢᱟᱯᱟᱡᱤ ᱟᱨ ᱱᱚᱰᱮᱱ ᱢᱟᱯᱟᱡᱤ ᱠᱚᱠᱚ ᱜᱟᱞᱢᱟᱨᱟᱣ ᱯᱟᱥᱱᱟᱣᱟ᱾ ᱵᱟᱹᱦᱩ ᱡᱟᱶᱟᱭ ᱠᱤᱱ ᱦᱚᱸ ᱞᱩᱛᱩᱨ ᱨᱮ ᱵᱟᱪᱚᱠ ᱠᱟᱛᱷᱟ ᱠᱚᱠᱚ ᱚᱝ ᱟᱸᱡᱚᱢ ᱟᱹᱠᱤᱱᱟ᱾ ᱚᱱᱟ ᱞᱟᱦᱟᱨᱮ ᱱᱟᱭᱠᱮ ᱚᱱᱟ ᱢᱟᱛᱠᱚᱢ ᱵᱩᱴᱟᱹ ᱨᱮ ᱢᱤᱫ ᱵᱟᱹᱴᱤ ᱵᱚᱰᱚᱡ ᱦᱟᱺᱰᱤ ᱟᱨ ᱞᱚᱴᱟ ᱫᱟᱜ ᱵᱟᱝᱠᱷᱟᱱ ᱫᱚ ᱯᱟᱹᱣᱨᱟᱹᱭ ᱵᱚᱸᱜᱟ ᱞᱟᱦᱟᱭᱟ᱾ ᱱᱤᱛᱚᱜ ᱫᱚᱵᱚᱱ ᱟᱸᱡᱚᱢ ᱞᱮᱜᱮ ᱢᱟᱯᱟᱡᱤ ᱠᱚᱣᱟᱜ ᱜᱟᱞᱢᱟᱨᱟᱣ᱾ ᱠᱩᱲᱤ ᱯᱟᱦᱴᱟ ᱨᱤᱱᱤᱡ ᱢᱟᱹᱡᱷᱤ ᱵᱟᱵᱟᱭ ᱞᱟᱹᱭᱟ, "ᱢᱟ ᱮᱱᱠᱷᱟᱱ ᱵᱟᱹᱨᱭᱟᱹᱛ ᱠᱚ ᱵᱟᱯᱫᱷᱚᱱ ᱠᱚ, ᱛᱮᱦᱮᱧ ᱫᱚ ᱥᱤᱧ ᱵᱚᱸᱜᱟ ᱢᱟᱨᱟᱝ ᱵᱩᱨᱩ ᱢᱚᱬᱮ ᱢᱟᱯᱟᱡᱤ ᱠᱚ ᱫᱩᱲᱩᱵ ᱠᱟᱛᱮ ᱡᱤᱭᱚᱱ ᱥᱤᱠᱲᱤ ᱵᱚᱱ ᱡᱚᱲᱟᱣ ᱢᱤᱫ ᱛᱚᱞ ᱢᱤᱫ ᱠᱮᱜᱼᱟ᱾ ᱥᱟᱱᱟᱢᱟᱜ ᱜᱮᱵᱚᱱ ᱥᱟᱨ ᱠᱮᱫ ᱥᱟᱹᱜᱩᱱ ᱠᱮᱜᱼᱟ᱾ ᱛᱮᱦᱮᱧ ᱠᱷᱚᱱ ᱫᱚ ᱵᱟᱯᱫᱷᱚᱱ ᱡᱟᱶᱟᱭ ᱥᱮᱫ ᱨᱮᱭᱟᱜ ᱚᱲᱟᱜ ᱫᱚ ᱵᱟᱹᱦᱩᱭ ᱧᱟᱢ ᱠᱮᱜᱼᱟ ᱟᱨ ᱵᱟᱹᱦᱩ ᱥᱮᱫᱟᱜ ᱚᱲᱟᱜ ᱫᱚ ᱡᱟᱶᱟᱭ ᱧᱟᱢ ᱠᱮᱜᱼᱟ᱾ ᱱᱚᱣᱟ ᱫᱚ ᱥᱟᱱᱟᱢ ᱠᱚᱛᱮ ᱜᱮᱵᱚᱱ ᱩᱪᱟᱹᱨ ᱱᱟᱪᱟᱨ ᱠᱮᱜᱼᱟ᱾ ᱵᱟᱯᱫᱷᱚᱱ ᱥᱮᱸᱫᱽᱨᱟ ᱠᱟᱨᱠᱟ ᱯᱮ ᱪᱟᱞᱟᱜᱼᱟ, ᱦᱟᱴ ᱵᱟᱴ ᱯᱮ ᱫᱟᱬᱟᱱᱟ, ᱱᱚᱢᱮᱱ ᱫᱤᱱ ᱫᱚ ᱵᱟᱝ ᱵᱟᱰᱟᱭ ᱠᱟᱛᱮ ᱦᱟᱸᱰᱮ ᱱᱟᱰᱮ ᱥᱩᱡ ᱫᱟᱜ ᱰᱟᱹᱰᱤ ᱫᱟᱜ ᱠᱚᱯᱮ ᱧᱩ ᱞᱮᱜᱼᱟ᱾ ᱛᱮᱦᱮᱧ ᱠᱷᱚᱱᱟᱜ ᱫᱚ ᱟᱫᱚ ᱟᱞᱚᱯᱮ ᱮᱛᱚᱢ ᱠᱚᱸᱭᱮ ᱛᱟᱵᱚᱱᱟ᱾ ᱠᱤᱨᱤᱧ ᱟᱠᱟᱫ ᱚᱲᱟᱜ ᱨᱮᱜᱮ ᱢᱤᱫ ᱵᱟᱥᱱᱟ ᱫᱟᱜ ᱟᱨ ᱜᱚᱲᱟ ᱩᱢᱩᱞ ᱜᱮ ᱵᱟᱲᱮ ᱦᱮᱡ ᱟᱜ ᱯᱮ᱾ ᱴᱷᱩᱠᱤᱭᱟᱹ ᱵᱟᱹᱡᱤᱭᱟᱹ ᱠᱟᱛᱮ ᱠᱩᱝᱠᱟᱹᱞ ᱴᱩᱠᱩᱡ ᱯᱮ ᱵᱟᱪᱷᱟᱣ ᱦᱟᱛᱟᱣ ᱠᱮᱜᱼᱟ᱾ ᱟᱫᱚ ᱵᱟᱯ ᱫᱷᱚᱱ, ᱛᱮᱦᱮᱧ ᱠᱷᱚᱱ ᱱᱚᱣᱟ ᱫᱚ ᱨᱟᱹᱯᱩᱫ ᱨᱚᱪᱚᱫ ᱠᱷᱮᱸᱫᱚ ᱵᱩᱪᱟᱹ ᱚᱱᱟ ᱨᱮᱭᱟᱜ ᱫᱟᱭᱵᱷᱟᱨ ᱫᱚ ᱥᱟᱱᱟᱢᱟᱜ ᱜᱮ ᱟᱯᱮᱭᱟᱜ ᱠᱟᱱ ᱜᱮᱭᱟ᱾ ᱠᱟᱛᱷᱟ ᱨᱮᱠᱚ ᱞᱟᱹᱭ ᱟᱠᱟᱫᱼᱟ, ᱚᱲᱟᱜ ᱜᱩᱱ ᱦᱚᱲ ᱠᱚ ᱵᱮᱱᱟᱣᱟ ᱟᱨ ᱜᱚᱲᱟ ᱜᱩᱱ ᱜᱟᱹᱭ ᱠᱚ ᱵᱮᱱᱟᱣᱟ᱾ ᱵᱟᱯ ᱫᱷᱚᱱ, ᱜᱚᱱᱚᱝ ᱴᱟᱠᱟ ᱦᱚᱸᱞᱮ ᱡᱚᱢ ᱠᱮᱜᱼᱟ ᱟᱨ ᱛᱮᱦᱮᱧ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱞᱮ ᱟᱹᱠᱷᱨᱤᱧ ᱟᱠᱟᱫ ᱯᱮᱭᱟ᱾ ᱢᱮᱱᱠᱷᱟᱱ ᱵᱚᱦᱚᱜ ᱢᱟᱭᱟᱝ ᱟᱨ ᱞᱩᱛᱩᱨ ᱢᱟᱭᱟᱝ ᱫᱚ ᱤᱱᱟᱹ ᱫᱚ ᱵᱟᱝᱞᱮ ᱟᱹᱠᱷᱨᱤᱧ ᱟᱠᱟᱫ ᱯᱮᱭᱟ᱾ ᱮᱱᱠᱷᱟᱱ ᱚᱱᱟ ᱫᱚᱞᱮ ᱯᱟᱸᱡᱟᱭ ᱜᱮᱭᱟ᱾ ᱮᱱᱠᱷᱟᱱ ᱵᱟᱯ ᱫᱷᱚᱱ, ᱢᱤᱫ ᱫᱤᱱ ᱥᱮ ᱛᱟᱨᱟ ᱫᱤᱱ ᱫᱟᱠᱟ ᱨᱚᱸᱜᱚ ᱩᱛᱩ ᱨᱚᱸᱜᱚ ᱚᱱᱟ ᱫᱚ ᱥᱟᱦᱟᱣ ᱞᱟᱦᱟᱣ ᱠᱟᱛᱮ ᱟᱯᱮ ᱜᱮ ᱥᱤᱠᱟᱹᱣ ᱯᱟᱲᱦᱟᱣ ᱮ ᱯᱮ᱾ ᱛᱟᱣ ᱵᱟᱝ ᱜᱟᱱ ᱨᱮᱫᱚ ᱢᱤᱫ ᱦᱚᱲ ᱵᱟᱲᱮ ᱠᱳᱞ ᱟᱞᱮ ᱯᱮ᱾ ᱦᱚᱲ ᱵᱟᱭ ᱧᱟᱢ ᱞᱮᱱᱠᱷᱟᱱ ᱢᱤᱫᱴᱟᱝ ᱞᱟᱰᱮ ᱴᱷᱮᱸᱜᱟ ᱵᱟᱲᱮ ᱠᱳᱞ ᱟᱞᱮ ᱯᱮ᱾ ᱟᱨ ᱚᱱᱟ ᱦᱚᱸ ᱵᱟᱝ ᱧᱟᱢ ᱞᱮᱱᱠᱷᱟᱱ ᱢᱤᱫᱴᱟᱝ ᱥᱮᱛᱟ ᱠᱳᱞ ᱟᱞᱮ ᱯᱮ᱾ ᱩᱱ ᱫᱚ ᱥᱟᱱᱟᱢ ᱠᱚᱛᱮ ᱜᱮᱵᱚᱱ ᱪᱮᱯᱮᱫᱚᱜᱼᱟ᱾ ᱱᱚᱣᱟ ᱵᱷᱤᱰᱤᱭᱳ ᱫᱚ ᱱᱚᱰᱮ ᱜᱮ ᱛᱷᱩᱠᱩᱢ ᱦᱟᱛᱟᱲ ᱦᱩᱭᱩᱜ ᱠᱟᱱᱟ᱾ ᱢᱟ ᱮᱱᱠᱷᱟᱱ ᱛᱟᱭᱚᱢ ᱫᱟᱨᱟᱢ ᱨᱮ ᱵᱟᱯᱞᱟ ᱤᱫᱤ ᱠᱟᱛᱮ ᱠᱟᱛᱷᱟ ᱫᱚ ᱫᱚᱥᱟᱨ ᱵᱷᱤᱰᱤᱭᱳ ᱨᱮ ᱥᱮ ᱯᱟᱨᱴ 2 ᱨᱮ ᱵᱚᱱ ᱟᱸᱡᱚᱢ ᱯᱩᱨᱟᱹᱣᱟ᱾ ᱤᱱᱟᱹ ᱜᱷᱟᱹᱲᱤᱡ ᱱᱟᱭ ᱵᱟᱲᱮ ᱱᱟᱯᱟᱭ ᱵᱟᱲᱮ ᱛᱟᱦᱮᱸ ᱠᱚᱜ ᱢᱟᱵᱚᱱ᱾ ᱢᱟ ᱛᱚᱵᱮ ᱥᱟᱱᱟᱢ ᱠᱚᱜᱮ ᱡᱚᱦᱟᱨ᱾